ᱡᱚᱲᱟᱣ ᱠᱟᱱᱟ ᱯᱮ ᱫᱚ᱾ ᱟᱹᱰᱤ ᱱᱟᱯᱟᱭ, ᱟᱹᱰᱤ ᱢᱚᱡᱽ᱾ ᱤᱥᱚᱨ ᱥᱟᱨᱦᱟᱣᱮ ᱞᱟᱹᱜᱤᱫ ᱛᱮ ᱱᱚᱣᱟ ᱥᱮᱨᱮᱧ ᱵᱚᱱ ᱟᱸᱡᱚᱢ ᱠᱮᱫᱟ᱾ ᱟᱫᱚ ᱱᱤᱛᱚᱜ ᱥᱚᱢᱚᱭ ᱦᱮᱱᱟᱜᱼᱟ, ᱯᱟᱥᱴᱚᱨ ᱡᱚᱱ ᱫᱟᱥ ᱥᱚᱢᱚᱭ ᱤᱧ ᱮᱢᱟᱣᱟᱭᱟ ᱛᱤᱦᱤᱧ ᱤᱥᱚᱨᱟᱜ ᱠᱟᱛᱷᱟ ᱟᱸᱡᱚᱢ ᱞᱟᱹᱜᱤᱫ ᱛᱮ᱾ ᱚᱠᱚᱭ ᱟᱵᱚ ᱛᱟᱞᱟᱨᱮ ᱥᱯᱤᱠᱟᱨ ᱠᱟᱱᱟᱭ, ᱩᱱᱤ ᱵᱟᱵᱚᱛ ᱨᱮ ᱛᱷᱚᱲᱟ ᱜᱟᱱᱮ ᱞᱟᱹᱭ ᱟᱵᱚᱱᱟ, ᱟᱨ ᱤᱱᱟᱹ ᱠᱟᱛᱮ ᱤᱥᱚᱨᱟᱜ ᱠᱟᱛᱷᱟ ᱥᱮᱫ ᱵᱚᱱ ᱞᱟᱦᱟᱜᱼᱟ᱾ ᱡᱚᱛᱚ ᱠᱚ ᱤᱧ ᱥᱮᱫ ᱠᱷᱚᱱ ᱫᱩᱞᱟᱹᱲ ᱡᱚᱦᱟᱨ᱾ ᱟᱫᱚ ᱱᱤᱭᱟᱹ ᱚᱠᱛᱮ ᱛᱮ ᱟᱹᱰᱤ ᱟᱹᱰᱤ ᱥᱟᱨᱦᱟᱣ ᱟᱯᱮ ᱡᱚᱛᱚ ᱠᱚᱜᱮ᱾ ᱟᱨ ᱱᱚᱣᱟ ᱡᱩᱢ ᱨᱮᱵᱚᱱ ᱡᱟᱨᱣᱟ ᱟᱠᱟᱱ ᱟᱯᱮ ᱥᱟᱱᱟᱢ ᱠᱚ ᱤᱧ ᱥᱮᱫ ᱠᱷᱚᱱ ᱡᱮ ᱢᱟᱹᱥᱤ ᱠᱤ᱾ ᱛᱮᱦᱮᱧ ᱫᱚ ᱟᱵᱚᱨᱮᱱ ᱥᱯᱤᱠᱟᱨ ᱟᱨ ᱩᱱᱤᱭᱟᱜ ᱛᱷᱚᱲᱟ ᱜᱟᱱᱤᱧ ᱞᱟᱹᱭᱟ᱾ ᱛᱮᱦᱮᱧ ᱫᱚ ᱟᱵᱚᱨᱮᱱ ᱥᱯᱤᱠᱟᱨ ᱫᱚ ᱥᱮᱯᱷᱟᱱᱩᱭᱮᱞ ᱥᱚᱨᱮᱱ, ᱡᱮᱞᱟ ᱨᱮᱱ ᱠᱟᱱᱟᱭ, ᱢᱚᱦᱮᱥᱯᱩᱨ ᱯᱨᱚᱠᱷᱚᱸᱰ ᱨᱮᱱ᱾ ᱟᱨ ᱩᱱᱤ ᱥᱟᱶᱛᱮ ᱤᱧᱟᱹᱜ ᱧᱮᱯᱮᱞ ᱫᱚ ᱛᱤᱨᱮ ᱳᱭ ᱢᱤᱰᱤᱭᱟ ᱨᱮᱧ ᱛᱟᱦᱮᱸ ᱠᱟᱱ, ᱩᱱ ᱡᱚᱠᱷᱮᱡ ᱦᱩᱭ ᱞᱮᱱᱟ᱾ ᱩᱱᱤ ᱫᱚ ᱟᱞᱮ ᱠᱷᱚᱱ ᱢᱤᱫ ᱵᱮᱪ ᱪᱮᱛᱟᱱ ᱨᱮ ᱛᱟᱦᱮᱸ ᱠᱟᱱᱟ᱾ ᱟᱨ ᱟᱹᱰᱤ ᱢᱚᱡᱽ ᱢᱤᱫ ᱥᱟᱶᱛᱮ, ᱩᱱᱠᱩ ᱫᱚ ᱢᱤᱫ ᱵᱮᱪ ᱞᱟᱦᱟᱨᱮ ᱩᱱᱠᱩᱣᱟᱜ ᱜᱨᱮᱡᱩᱭᱮᱥᱚᱱ ᱦᱩᱭ ᱞᱮᱱᱟ, ᱟᱨ ᱤᱧ ᱫᱚ ᱩᱱᱠᱩ ᱠᱷᱚᱱ ᱢᱤᱫ ᱵᱮᱪ ᱛᱟᱭᱚᱢ ᱨᱤᱧ ᱛᱟᱦᱮᱸ ᱠᱟᱱ᱾ ᱢᱮᱱᱠᱷᱟᱱ ᱩᱱ ᱡᱚᱠᱷᱮᱡ ᱟᱹᱰᱤ ᱢᱚᱡᱽ ᱢᱤᱫ ᱛᱮᱞᱮ ᱛᱟᱦᱮᱱ ᱠᱟᱱ ᱛᱟᱦᱮᱱᱟ, ᱟᱨ ᱤᱥᱚᱨᱟᱜ ᱠᱟᱹᱢᱤ ᱫᱮᱵᱟ ᱥᱮᱵᱟ ᱨᱮ ᱟᱹᱰᱤ ᱠᱟᱡᱟᱠ ᱞᱮ ᱞᱟᱦᱟ ᱵᱟᱲᱟᱭᱮᱫ ᱠᱟᱱ ᱛᱟᱦᱮᱱᱟ᱾ ᱟᱨ ᱢᱚᱡᱽ ᱜᱮ ᱢᱤᱫᱴᱮᱡ ᱩᱯᱨᱩᱢ ᱦᱚᱸ ᱛᱟᱦᱮᱸ ᱠᱟᱱᱟ᱾ ᱡᱟᱣᱜᱮ ᱡᱟᱦᱟᱸ ᱨᱮᱜᱮ ᱤᱥᱚᱨᱟᱜ ᱠᱟᱹᱢᱤ ᱞᱟᱹᱜᱤᱫ ᱥᱮ ᱚᱱᱠᱟ ᱢᱤᱴᱤᱝ ᱥᱤᱴᱤᱝ ᱠᱚ ᱦᱩᱭᱩᱜ ᱠᱟᱱ ᱛᱟᱦᱮᱱᱟ, ᱚᱸᱰᱮ ᱢᱤᱫ ᱛᱮᱞᱮ ᱠᱟᱹᱢᱤ ᱞᱟᱹᱜᱤᱫ ᱞᱮ ᱪᱟᱞᱟᱜ ᱠᱟᱱ ᱛᱟᱦᱮᱱᱟ᱾ ᱟᱨ ᱩᱱ ᱚᱠᱛᱮ ᱨᱮ ᱢᱤᱫᱴᱮᱡ ᱡᱤᱱᱤᱥ ᱤᱧ ᱟᱴᱠᱟᱨ ᱞᱮᱫᱟ ᱥᱮᱧ ᱧᱮᱞ ᱞᱮᱫᱮᱭᱟ, ᱵᱚᱞᱮ ᱤᱥᱚᱨ ᱵᱟᱵᱟ ᱫᱚ ᱟᱹᱰᱤ ᱠᱟᱡᱟᱠ ᱮ ᱞᱟᱲ ᱪᱟᱲᱮ ᱠᱟᱱ ᱛᱟᱦᱮᱱᱟ᱾ ᱵᱷᱚᱨᱫᱟᱱ ᱠᱚ ᱥᱮ ᱱᱤᱛ ᱦᱚᱸ ᱯᱟᱥᱮ ᱚᱱᱟ ᱢᱮᱱᱟᱜ ᱜᱮᱭᱟ᱾ ᱟᱨ ᱤᱥᱚᱨ ᱵᱟᱵᱟᱭ ᱞᱟᱲ ᱪᱟᱲᱮ ᱠᱟᱱᱟ ᱟᱭᱢᱟ ᱡᱟᱭᱜᱟ ᱨᱮ ᱤᱥᱚᱨᱟᱜ ᱜᱚᱦᱟ ᱥᱮ ᱤᱥᱚᱨᱟᱜ ᱠᱟᱛᱷᱟ ᱞᱟᱹᱭ ᱞᱟᱹᱜᱤᱫ᱾ ᱟᱨ ᱵᱷᱚᱨᱫᱟᱱ ᱛᱮ ᱯᱮᱨᱮᱡ, ᱟᱭᱢᱟ ᱞᱮᱠᱟᱱᱟᱜ ᱫᱟᱲᱮ ᱥᱟᱢᱚᱨᱛᱷ ᱣᱟᱞᱟ ᱠᱟᱹᱢᱤ ᱠᱚᱭ ᱠᱟᱹᱢᱤ ᱫᱟᱲᱮᱭᱟᱜᱼᱟ᱾ ᱤᱥᱚᱨ ᱵᱟᱵᱟ ᱩᱱᱤᱭᱮ ᱞᱟᱲ ᱪᱟᱲᱮᱭᱟ᱾ ᱟᱨ ᱢᱚᱡᱽ ᱜᱮ ᱤᱥᱚᱨ ᱵᱟᱵᱟ ᱩᱱᱤ ᱥᱟᱶᱛᱮ ᱛᱟᱦᱮᱱᱟᱭ᱾ ᱱᱤᱛᱚᱜ ᱫᱚ ᱚᱭᱮᱢ ᱨᱮᱫᱚ ᱵᱟᱹᱱᱩᱭᱟ, ᱢᱮᱱᱠᱷᱟᱱ ᱟᱭᱟᱜ ᱪᱷᱮᱛᱨᱚ ᱨᱮ ᱛᱟᱦᱮᱸ ᱠᱟᱛᱮ ᱜᱮ ᱤᱥᱚᱨᱟᱜ ᱮ ᱠᱟᱹᱢᱤᱭᱮᱫᱟᱭ᱾ ᱵᱟᱯᱞᱟᱣ ᱠᱟᱱᱟᱭ ᱟᱨ ᱵᱟᱨᱭᱟ ᱜᱤᱫᱽᱨᱟᱹ ᱢᱮᱱᱟᱜ ᱛᱟᱹᱠᱤᱱᱟ᱾ ᱢᱤᱫᱴᱮᱡ ᱫᱚ ᱠᱟᱹᱴᱤᱡ ᱜᱮᱭᱟᱭ, ᱟᱨ ᱵᱟᱞᱮ ᱜᱮᱭᱟ ᱱᱤᱛᱚᱜ ᱫᱚ, ᱟᱨ ᱢᱤᱫᱴᱮᱡ ᱛᱷᱚᱲᱟ ᱜᱟᱱ ᱥᱮᱬᱟ ᱢᱟᱪᱷᱟ ᱢᱮᱱᱟᱭᱟ᱾ ᱟᱨ ᱱᱤᱛ ᱦᱚᱸ ᱤᱥᱚᱨᱟᱜ ᱥᱮᱵᱟ ᱨᱮᱜᱮ ᱢᱮᱱᱟᱭᱟ᱾ ᱟᱫᱚ ᱫᱮᱞᱟ ᱩᱱᱤ ᱵᱚᱱ ᱟᱛᱟᱝ ᱫᱟᱨᱟᱢᱮᱭᱟ ᱟᱨ ᱤᱥᱚᱨᱟᱜ ᱠᱟᱛᱷᱟ ᱞᱟᱹᱭ ᱞᱟᱹᱜᱤᱫ ᱩᱱᱤ ᱵᱚᱱ ᱱᱮᱣᱛᱟᱭᱮᱭᱟ᱾ ᱯᱟᱥᱴᱚᱨ ᱥᱮᱯᱷᱟᱱᱤᱭᱮᱞ ᱥᱚᱨᱮᱱ᱾ ᱢᱟᱲᱟᱝ ᱨᱮ ᱤᱥᱚᱨ ᱵᱟᱵᱟᱧ ᱜᱩᱱ ᱢᱟᱱᱟᱣ ᱥᱟᱨᱦᱟᱣ ᱫᱮ ᱠᱟᱱᱟ᱾ ᱚᱠᱚᱭ ᱤᱥᱚᱨ ᱫᱚ ᱟᱵᱚ ᱢᱤᱢᱤᱫ ᱠᱚ ᱱᱤᱛ ᱦᱟᱹᱵᱤᱡ ᱮ ᱡᱚᱜᱟᱲ ᱡᱚᱛᱚᱱ ᱟᱠᱟᱫ ᱵᱚᱱ, ᱚᱠᱚᱭ ᱤᱥᱚᱨ ᱫᱚ ᱡᱟᱣᱜᱮ ᱟᱵᱚᱭᱮ ᱜᱚᱫᱟ ᱥᱟᱶᱦᱟᱭᱮᱫ ᱵᱚᱱ ᱠᱟᱱ, ᱚᱠᱚᱭ ᱤᱥᱚᱨ ᱫᱚ ᱡᱤᱣᱮᱫ ᱥᱟᱶᱦᱮᱫ ᱟᱵᱚ ᱴᱷᱮᱱ ᱠᱷᱚᱱ ᱵᱟᱭ ᱨᱮᱡ ᱨᱩᱣᱟᱹᱲ ᱟᱠᱟᱫ ᱵᱚᱱ, ᱩᱱᱤ ᱯᱨᱚᱵᱷᱩ ᱚᱠᱚᱭ ᱫᱚ ᱟᱵᱚᱭᱮ ᱵᱮᱱᱟᱣ ᱟᱠᱟᱫ ᱵᱚᱱ, ᱩᱱᱤᱧ ᱥᱟᱨᱦᱟᱣ ᱫᱮ ᱠᱟᱱᱟ, ᱩᱱᱤᱧ ᱢᱚᱦᱤᱢᱟᱣᱟᱭ ᱠᱟᱱᱟ᱾ ᱮᱱᱛᱮ ᱱᱚᱝᱠᱟᱱᱟᱜ ᱚᱠᱛᱮ ᱟᱨ ᱥᱚᱢᱚᱭ ᱟᱵᱚ ᱢᱤᱢᱤᱫ ᱠᱚᱭᱮ ᱮᱢ ᱟᱠᱟᱫ ᱵᱚᱱᱟ ᱡᱮ ᱯᱮᱱᱮ ᱫᱤᱥᱚᱢ ᱨᱮᱱ ᱦᱚᱲ ᱵᱚᱱ ᱜᱩᱜᱚᱞ ᱢᱤᱴ ᱦᱚᱛᱮ ᱛᱮᱵᱚᱱ ᱡᱟᱨᱣᱟ ᱫᱟᱲᱮ ᱠᱟᱣᱫᱟ᱾ ᱥᱚᱸᱜᱮ ᱛᱮ ᱵᱚᱭᱦᱟ ᱡᱚᱱ ᱫᱟᱥ, ᱟᱹᱰᱤᱧ ᱥᱟᱨᱦᱟᱣ ᱫᱮ ᱠᱟᱱᱟ᱾ ᱮᱱᱛᱮ ᱱᱚᱝᱠᱟᱱᱟᱜ ᱯᱚᱨᱤᱪᱚᱭ ᱩᱯᱨᱩᱢ ᱟᱯᱮ ᱴᱷᱮᱱᱮ ᱞᱟᱹᱭ ᱥᱚᱫᱚᱨ ᱠᱮᱫᱟ᱾ ᱛᱤᱱᱨᱮ ᱚᱭᱚᱢ ᱨᱮᱞᱤᱧ ᱛᱟᱦᱮᱸ ᱠᱟᱱᱟ, ᱚᱱᱟ ᱥᱚᱢᱚᱭ ᱨᱮ ᱥᱟᱹᱨᱤᱜᱮ ᱤᱥᱚᱨ ᱵᱟᱵᱟ ᱫᱚ ᱟᱹᱞᱤᱧᱮ ᱧᱟᱯᱟᱢ ᱦᱚᱪᱚ ᱠᱮᱫ ᱞᱤᱧᱟ ᱟᱨ ᱤᱥᱚᱨᱟᱜ ᱢᱚᱦᱤᱢᱟ ᱟᱨ ᱴᱷᱚᱱᱚᱠᱮ ᱥᱚᱫᱚᱨ ᱞᱮᱫᱟ᱾ ᱱᱤᱛᱚᱜ ᱦᱚᱸ ᱩᱱᱤ ᱤᱥᱚᱨ ᱛᱷᱚᱲᱟ ᱜᱟᱱ ᱱᱮᱴᱣᱟᱨᱠ ᱤᱥᱩ ᱦᱩᱭᱱᱟ᱾ ᱦᱮᱞᱳ, ᱟᱸᱡᱚᱢᱚᱜ ᱠᱟᱱ ᱜᱮᱭᱟ? ᱦᱮᱸ, ᱟᱸᱡᱚᱢᱚᱜ ᱠᱟᱱ ᱜᱮᱭᱟ᱾ ᱦᱮᱸ, ᱢᱟ ᱥᱮ, ᱟᱸᱡᱚᱢᱚᱜ ᱠᱟᱱᱟ᱾ ᱳᱠᱮ᱾ ᱛᱚᱵᱮ ᱤᱥᱚᱨ ᱵᱟᱵᱟᱧ ᱥᱟᱨᱦᱟᱣ ᱫᱮ ᱠᱟᱱᱟ᱾ ᱛᱷᱚᱲᱟ ᱜᱟᱱ ᱱᱮᱴᱣᱟᱨᱠ ᱨᱮᱭᱟᱜ ᱤᱥᱩ ᱦᱩᱭᱩᱜ ᱠᱟᱱᱟ, ᱢᱮᱱᱠᱷᱟᱱ ᱤᱥᱚᱨ ᱵᱟᱵᱟᱭ ᱜᱚᱲᱚ ᱟᱵᱚᱱᱟ᱾ ᱮᱱᱛᱮᱫ ᱤᱥᱚᱨ ᱴᱷᱮᱱ ᱵᱚᱱ ᱠᱚᱭ ᱡᱚᱝ ᱠᱟᱫᱟ᱾ ᱛᱚᱵᱮ ᱛᱤᱦᱤᱧ ᱚᱠᱟ ᱵᱚᱱ ᱡᱟᱨᱣᱟ ᱟᱠᱟᱱ, ᱚᱱᱟ ᱫᱚ ᱵᱤᱥᱮᱥ ᱠᱟᱭᱛᱮ ᱡᱚᱱ ᱯᱟᱥᱴᱚᱨᱮ ᱢᱮᱱ ᱠᱮᱫ ᱞᱮᱠᱟ ᱡᱮ ᱟᱵᱚ ᱫᱚ ᱠᱚᱭ ᱡᱚᱝ ᱞᱟᱹᱜᱤᱫ ᱵᱚᱱ ᱡᱟᱨᱣᱟ ᱟᱠᱟᱱᱟ᱾ ᱟᱫᱚ ᱚᱱᱟ ᱠᱚᱭ ᱡᱚᱝ ᱵᱤᱥᱚᱭ ᱛᱮᱜᱮ ᱛᱤᱦᱤᱧ ᱫᱚ ᱢᱤᱫ ᱵᱟᱨ ᱠᱟᱛᱷᱟ ᱵᱚᱱ ᱟᱹᱨᱤ ᱵᱟᱸᱫᱷᱤᱭᱟ, ᱢᱤᱫ ᱵᱟᱨ ᱠᱟᱛᱷᱟ ᱵᱚᱱ ᱦᱩᱫᱤᱥ ᱜᱟᱱᱰᱚᱱᱟ, ᱚᱠᱟ ᱫᱚ ᱡᱤᱣᱮᱫ ᱤᱥᱚᱨ ᱵᱟᱵᱟ ᱟᱵᱚ ᱢᱤᱢᱤᱫ ᱠᱚ ᱞᱟᱹᱜᱤᱫ ᱮ ᱫᱚᱦᱚ ᱟᱠᱟᱫ᱾ ᱟᱫᱚ ᱫᱮᱞᱟ ᱵᱟᱭᱵᱮᱞ ᱠᱷᱚᱱ ᱵᱚᱱ ᱚᱴᱟᱜᱟ ᱡᱮ ᱠᱚᱭ ᱡᱚᱝ ᱥᱮ ᱤᱥᱚᱨ ᱵᱟᱵᱟ ᱪᱮᱫ ᱮ ᱢᱮᱛᱟᱣᱟᱵᱚᱱ ᱠᱟᱱᱟ ᱟᱨ ᱠᱚᱭ ᱡᱚᱝ ᱫᱚ ᱪᱮᱫ ᱠᱟᱱᱟ ᱢᱮᱱᱛᱮ ᱟᱵᱚ ᱵᱚᱱ ᱵᱟᱰᱟᱭ ᱜᱮᱭᱟ, ᱡᱚᱛᱚ ᱤᱥᱚᱨ ᱨᱮᱱ ᱜᱩᱛᱤ ᱠᱟᱱᱟ ᱵᱚᱱ, ᱡᱮ ᱠᱚᱭ ᱡᱚᱝ ᱫᱚ ᱤᱥᱚᱨ ᱵᱟᱵᱟ ᱥᱚᱸᱜᱮ ᱛᱮ ᱢᱤᱫᱴᱮᱱ ᱡᱚᱲᱟᱣ ᱫᱚᱦᱚ, ᱠᱚᱭ ᱡᱚᱝ ᱫᱚ ᱢᱤᱫᱴᱮᱱ ᱤᱥᱚᱨ ᱵᱟᱵᱟ ᱥᱚᱸᱜᱮ ᱛᱮ ᱜᱟᱞᱢᱟᱨᱟᱣ, ᱠᱚᱭ ᱡᱚᱝ ᱫᱚ ᱢᱤᱫᱴᱮᱱ ᱥᱟᱶᱦᱮᱫ ᱠᱟᱱ ᱛᱟᱵᱚᱱᱟ, ᱚᱠᱟ ᱥᱮᱫ ᱞᱮᱠᱟᱛᱮ ᱟᱛᱢᱟ ᱡᱤᱭᱚᱱ ᱨᱮ ᱟᱵᱚ ᱡᱤᱣᱮᱫ ᱵᱚᱱ ᱛᱟᱦᱮᱸ ᱫᱟᱲᱮ ᱠᱚ, ᱚᱱᱟ ᱵᱤᱥᱚᱭ ᱛᱮ ᱫᱮᱞᱟ ᱵᱚᱱ ᱧᱮᱞᱟ᱾ ᱥᱮᱨᱮᱧ ᱠᱚ ᱚᱱᱟ ᱨᱮᱭᱟᱜ 55 ᱟᱨ ᱚᱱᱟ ᱨᱮᱭᱟᱜ 16 ᱟᱨ 17 ᱠᱟᱹᱞᱤᱧ ᱯᱟᱲᱦᱟᱣᱮᱫ ᱠᱟᱱᱟ, ᱚᱸᱰᱮ ᱠᱷᱚᱡ ᱵᱚᱱ ᱮᱦᱚᱵ ᱮᱫ ᱠᱟᱱᱟ᱾ ᱥᱮᱨᱮᱧ ᱠᱚ, ᱫᱟᱣᱩᱫ ᱥᱮᱨᱮᱧ ᱠᱚ, ᱚᱱᱟ ᱨᱮᱭᱟᱜ 55, ᱚᱱᱟ ᱨᱮᱭᱟᱜ 16 ᱟᱨ 17 ᱠᱟᱹᱞᱤᱧ ᱯᱟᱲᱦᱟᱣᱮᱫ ᱠᱟᱱᱟ᱾ ᱢᱮᱱᱠᱷᱟᱱ ᱤᱧ ᱫᱚ ᱤᱥᱚᱨ ᱜᱤᱧ ᱦᱚᱦᱚᱭᱟ ᱟᱨ ᱯᱨᱚᱵᱷᱩ ᱫᱚ ᱤᱧᱮ ᱵᱟᱧᱪᱟᱣᱤᱧᱟ᱾ ᱟᱹᱭᱩᱵ ᱟᱨ ᱥᱮᱛᱟᱜ ᱟᱨ ᱛᱤᱠᱤᱱ ᱦᱟᱭ ᱦᱟᱭᱚᱜ ᱟᱨᱤᱧ ᱠᱟᱹᱣᱨᱟᱹᱜᱼᱟ ᱟᱨ ᱩᱱᱤ ᱫᱚ ᱤᱧᱟᱜ ᱟᱲᱟᱝ ᱮ ᱟᱸᱡᱚᱢ ᱛᱤᱧᱟᱹ᱾ ᱫᱮᱞᱟ ᱦᱩᱰᱤᱧ ᱢᱟᱨᱟᱝ ᱵᱚᱱ ᱠᱚᱭᱡᱚᱝ ᱞᱟᱹᱜᱤᱫ ᱤᱥᱚᱨᱟᱜ ᱛᱤ ᱨᱮᱵᱚᱱ ᱥᱩᱯᱨᱩᱫ ᱞᱮᱱ ᱜᱮ᱾ ᱥᱮᱨᱢᱟ ᱵᱟᱵᱟ, ᱟᱹᱰᱤ ᱞᱮ ᱜᱩᱱ ᱢᱟᱱᱟᱣ ᱡᱚᱦᱟᱨᱟᱢ ᱠᱟᱱᱟ ᱡᱤᱣᱮᱫ ᱤᱥᱚᱨ ᱵᱟᱵᱟ᱾ ᱛᱮᱦᱮᱧᱟᱜ ᱱᱚᱣᱟ ᱥᱮᱛᱟᱜ ᱵᱮᱞᱟ, ᱮ ᱯᱨᱚᱵᱷᱩ, ᱛᱮᱦᱮᱧ ᱱᱚᱣᱟ ᱫᱷᱟᱹᱨᱛᱤ ᱨᱮ ᱟᱢᱮᱢ ᱛᱟᱦᱮᱸ ᱠᱟᱱ ᱡᱚᱠᱷᱮ ᱨᱮ ᱤᱥᱚᱨ ᱵᱟᱵᱟ, ᱮ ᱯᱨᱚᱵᱷᱩ, ᱟᱢ ᱫᱚ ᱛᱮᱦᱮᱧ ᱠᱚ ᱫᱟᱞ ᱞᱮᱫ ᱢᱮᱭᱟ, ᱛᱮᱦᱮᱧ ᱠᱚ ᱜᱚᱡ ᱞᱮᱫ ᱢᱮᱭᱟ᱾ ᱮ ᱯᱨᱚᱵᱷᱩ, ᱚᱱᱟ ᱫᱤᱱ ᱨᱮ, ᱵᱷᱟᱹᱜᱤ ᱥᱚᱱᱚᱛ ᱫᱤᱱ ᱨᱮ ᱤᱥᱚᱨ ᱵᱟᱵᱟ, ᱱᱚᱣᱟ ᱜᱩᱜᱚᱞ ᱢᱤᱴ ᱦᱚᱛᱮ ᱛᱮᱞᱮ ᱡᱟᱨᱣᱟ ᱫᱟᱲᱮ ᱠᱟᱣᱫᱟ᱾ ᱟᱨ ᱤᱥᱚᱨ ᱵᱟᱵᱟ, ᱟᱢᱟᱜ ᱠᱟᱛᱷᱟ ᱞᱮ ᱟᱸᱡᱚᱢ ᱞᱟᱹᱜᱤᱫᱚᱜ ᱠᱟᱱᱟ᱾ ᱥᱚᱱᱚᱛ ᱟᱛᱢᱟ ᱨᱮᱭᱟᱜ ᱫᱟᱲᱮ ᱮᱢᱟᱣ ᱞᱮᱢᱮ᱾ ᱥᱚᱱᱚᱛ ᱟᱛᱢᱟ ᱥᱮᱫ ᱞᱮᱠᱟᱛᱮ ᱚᱱᱛᱚᱨ ᱟᱛᱢᱟ ᱠᱚ ᱡᱷᱤᱡ ᱠᱟᱛᱟ ᱞᱮᱢᱮ ᱤᱥᱚᱨ ᱵᱟᱵᱟ, ᱡᱮᱢᱚᱱ ᱯᱨᱚᱵᱷᱩ ᱟᱢᱟᱜ ᱠᱟᱛᱷᱟ ᱞᱮ ᱟᱸᱡᱚᱢ ᱫᱟᱲᱮᱭᱟᱜ, ᱟᱢᱟᱜ ᱠᱟᱛᱷᱟ ᱞᱮ ᱟᱛᱮᱱ ᱫᱟᱲᱮᱭᱟᱜ, ᱟᱨ ᱚᱱᱟ ᱞᱮᱠᱟ ᱞᱮ ᱪᱟᱞᱟᱣ ᱫᱟᱲᱮᱭᱟᱜ᱾ ᱜᱚᱲᱚ ᱟᱞᱮ ᱢᱮ, ᱵᱷᱚᱨ ᱟᱞᱮ ᱢᱮ᱾ ᱥᱟᱭᱛᱟᱱᱟᱜ ᱡᱚᱛᱚ ᱞᱮᱠᱟᱱᱟᱜ ᱰᱤᱥᱴᱟᱨᱵᱮᱱᱥ ᱨᱮᱱ ᱟᱛᱢᱟ, ᱟᱠᱚᱴᱟᱜ ᱨᱮᱱ ᱟᱛᱢᱟ, ᱭᱮᱥᱩ ᱢᱟᱥᱤ ᱧᱩᱛᱩᱢ ᱛᱮᱞᱮ ᱫᱷᱟᱢᱠᱟᱣ ᱫᱮ ᱠᱟᱱᱟ᱾ ᱱᱤᱛᱚᱜ ᱮ ᱵᱟᱵᱟ, ᱟᱞᱮ ᱥᱚᱸᱜᱮ ᱛᱮ ᱛᱟᱦᱮᱱ ᱢᱮ᱾ ᱮᱦᱚᱵ ᱠᱷᱚᱱ ᱢᱩᱪᱟᱹᱫ ᱦᱟᱹᱵᱤᱡ ᱮᱢ ᱪᱟᱞᱟᱣ ᱵᱚᱱᱟ᱾ ᱟᱢ ᱨᱮᱱ ᱜᱩᱛᱤ ᱟᱢᱟᱜ ᱫᱟᱲᱮ ᱨᱮᱱᱟᱜ ᱛᱤ ᱨᱮᱧ ᱥᱩᱯᱨᱩᱛᱚᱜ ᱠᱟᱱᱟ᱾ ᱮ ᱯᱨᱚᱵᱷᱩ, ᱤᱧᱟᱜ ᱢᱚᱪᱟ ᱠᱷᱚᱱ ᱟᱢ ᱜᱮ ᱟᱲᱟᱝ ᱢᱮ ᱤᱥᱚᱨ ᱵᱟᱵᱟ, ᱚᱠᱟ ᱫᱚ ᱟᱢᱟᱜ ᱠᱟᱛᱷᱟ ᱟᱢ ᱤᱧᱟᱜ ᱚᱱᱛᱚᱨ ᱨᱮᱢ ᱮᱢ ᱟᱠᱟᱫ᱾ ᱠᱚᱭ ᱠᱟᱫᱟᱹᱧ, ᱠᱚᱭᱮᱢ ᱟᱸᱡᱚᱢ ᱟᱠᱟᱫ ᱛᱤᱧ ᱥᱟᱨᱦᱟᱣ ᱢᱮᱭᱟ᱾ ᱱᱚᱣᱟ ᱦᱩᱰᱤᱧ ᱱᱮᱦᱚᱨ ᱵᱟᱹᱯᱲᱤ ᱠᱚ ᱟᱸᱡᱚᱢ ᱢᱮ ᱡᱤᱥᱩ ᱢᱟᱥᱤ ᱧᱩᱛᱩᱢ ᱛᱮ, ᱟᱢᱮᱱ᱾ ᱟᱫᱚ ᱢᱟᱱᱚᱛᱟᱱ ᱠᱚ, ᱱᱚᱰᱮ ᱵᱚᱱ ᱯᱟᱲᱦᱟᱣ ᱠᱮᱫᱟ ᱫᱟᱣᱩᱫ ᱥᱮᱨᱮᱧ ᱠᱚᱨᱮ, ᱫᱟᱣᱩᱫ ᱮ ᱠᱚᱭᱡᱚᱝ ᱠᱟᱱᱟ ᱤᱥᱚᱨ ᱵᱟᱵᱟ ᱴᱷᱮᱱ᱾ ᱪᱮᱫ ᱮ ᱢᱮᱱᱫᱟ? ᱢᱮᱱᱫᱟᱭ, "ᱤᱧ ᱫᱚ ᱤᱥᱚᱨ ᱜᱤᱧ ᱦᱚᱦᱚᱭᱟ ᱟᱵᱚ ᱵᱚᱱ ᱟᱹᱨᱤᱵᱟᱸᱫᱤ ᱞᱮᱠᱷᱟᱱ ᱟᱨ ᱵᱚᱱ ᱧᱮᱞ ᱞᱮᱠᱷᱟᱱ, ᱫᱟᱣᱩᱫᱟᱜ ᱡᱤᱭᱚᱱ ᱨᱮ ᱟᱹᱰᱤ ᱟᱭᱢᱟ ᱨᱚᱠᱚᱢᱟᱜ ᱢᱩᱥᱠᱤᱞᱟᱜ ᱦᱮᱡ ᱮᱱᱟ᱾ ᱟᱹᱰᱤ ᱟᱭᱢᱟ ᱦᱚᱲ ᱩᱱᱤ ᱵᱤᱨᱩᱫᱷ ᱠᱚ ᱛᱤᱸᱜᱩᱭᱮᱱᱟ᱾ ᱢᱮᱱᱠᱷᱟᱱ ᱚᱱᱟ ᱥᱚᱢᱚᱭ ᱨᱮ ᱡᱟᱦᱟᱸᱭ ᱢᱟᱱᱣᱟ ᱴᱷᱮᱱ ᱫᱚ ᱵᱟᱭ ᱵᱷᱚᱨᱥᱟ ᱞᱮᱱᱟ, ᱢᱮᱱᱠᱷᱟᱱᱮ ᱵᱷᱚᱨᱥᱟᱭᱮᱱᱟ ᱚᱠᱚᱭ ᱫᱚ ᱥᱤᱥᱤᱨᱡᱟᱹᱣᱤᱡ ᱠᱟᱱᱟᱭ, ᱚᱠᱚᱭ ᱫᱚ ᱵᱟᱵᱟᱧᱪᱟᱣᱤᱡ ᱠᱟᱱᱟᱭ, ᱩᱱᱤ ᱤᱥᱚᱨ ᱴᱷᱮᱱᱮ ᱵᱷᱚᱨᱥᱟᱭᱮᱱᱟ᱾ ᱟᱨ ᱱᱤᱛᱚᱜ ᱫᱚᱭ ᱢᱮᱱᱮᱫ ᱠᱟᱱᱟ ᱡᱮ ᱤᱧ ᱫᱚ ᱯᱨᱚᱵᱷᱩ ᱜᱮ ᱤᱧ ᱦᱚᱦᱚᱣᱟᱭᱟ ᱟᱨ ᱯᱨᱚᱵᱷᱩ ᱫᱚ ᱤᱧᱮ ᱵᱟᱧᱪᱟᱣᱤᱧᱟᱹ᱾ ᱢᱟᱱᱚᱛᱟᱱ ᱠᱚ, ᱱᱚᱰᱮ ᱫᱟᱣᱩᱫ ᱚᱠᱟ ᱚᱠᱟ ᱥᱚᱢᱚᱭ ᱨᱮ ᱠᱚᱭ ᱡᱚᱝ ᱠᱟᱱᱟ, ᱱᱚᱰᱮ ᱵᱚᱱ ᱧᱮᱞᱮᱫ ᱠᱟᱱᱟ᱾ ᱟᱹᱭᱩᱵ ᱟᱨ ᱥᱮᱛᱟᱜ ᱟᱨ ᱛᱤᱠᱤᱱ ᱪᱮᱫ ᱞᱮᱠᱟᱭ ᱠᱚᱭᱮᱫ ᱠᱟᱱᱟ? ᱥᱤᱢᱯᱚᱞ ᱥᱟᱫᱷᱟᱨᱚᱱ ᱫᱚ ᱵᱟᱝ, ᱢᱮᱱᱠᱷᱟᱱ ᱱᱚᱰᱮ ᱨᱟᱜ ᱡᱚᱝ ᱟᱛᱮ, ᱢᱮᱫ ᱫᱟᱜ ᱡᱚᱨᱚ ᱡᱚᱨᱚ ᱛᱮᱭᱮ ᱠᱚᱭ ᱡᱚᱝ ᱠᱟᱱᱟ᱾ ᱱᱚᱰᱮ ᱵᱚᱱ ᱧᱮᱞ ᱞᱮᱠᱷᱟᱱ ᱟᱹᱭᱩᱵ ᱟᱨ ᱥᱮᱛᱟᱜ ᱟᱨ ᱛᱤᱠᱤᱱ ᱦᱟᱭ ᱦᱟᱭᱚ ᱟᱨᱤᱧ ᱠᱟᱹᱣᱟᱹ ᱨᱩᱣᱟᱹᱜ ᱠᱟᱱᱟ᱾ ᱱᱚᱰᱮ ᱚᱱᱟ ᱠᱟᱹᱣᱟᱹ ᱨᱩᱣᱟᱹ ᱟᱭᱟᱜ ᱚᱱᱛᱚᱨ ᱨᱮ ᱨᱟᱹᱯᱩᱫ ᱮᱫ ᱠᱟᱱ ᱛᱟᱭᱟ᱾ ᱫᱩᱞᱟᱹᱲᱤᱭᱟᱹ ᱠᱚ, ᱚᱱᱟ ᱛᱤᱱᱨᱮ ᱵᱟᱭᱵᱮᱞᱮ ᱢᱮᱱᱮᱫ ᱠᱟᱱᱟ ᱡᱮ ᱨᱟᱹᱯᱩᱫ ᱢᱚᱱᱟᱱ ᱠᱚ ᱥᱩᱨ ᱨᱮᱜᱮ ᱯᱨᱚᱵᱷᱩ ᱫᱚᱭ ᱛᱟᱦᱮᱱ ᱠᱟᱱᱟ᱾ ᱡᱩᱫᱤ ᱵᱚᱱ ᱧᱮᱞ ᱞᱮᱠᱷᱟᱱ ᱫᱟᱣᱩᱫ ᱥᱮᱨᱮᱧ ᱠᱚ ᱚᱱᱟ ᱨᱮᱭᱟᱜ 34 ᱨᱮ ᱡᱩᱫᱤ ᱵᱚᱱ ᱟᱹᱨᱤ ᱵᱟᱸᱫᱷᱤ ᱞᱮᱠᱷᱟᱱ, ᱚᱸᱰᱮ ᱵᱟᱭᱵᱮᱞᱮ ᱢᱮᱱᱮᱫ ᱠᱟᱱᱟ ᱡᱮ ᱚᱠᱚᱭ ᱠᱚ ᱨᱟᱹᱯᱩᱫ ᱮᱫ ᱠᱟᱱ ᱟᱠᱚᱣᱟᱜ ᱢᱚᱱᱮ ᱟᱨ ᱠᱚ ᱛᱟᱞᱜᱟ ᱛᱟᱹᱣᱟᱹᱜ ᱠᱟᱱ ᱛᱟᱠᱚ᱾ ᱫᱟᱣᱩᱫ ᱥᱮᱨᱮᱧ ᱠᱚ ᱚᱱᱟ ᱨᱮᱭᱟᱜ 34 ᱟᱨ 18 ᱠᱟᱹᱞᱤ ᱨᱮ ᱱᱚᱝᱠᱟ ᱞᱮᱠᱟᱭ ᱢᱮᱱᱮᱫ ᱠᱟᱱᱟ, ᱯᱨᱚᱵᱷᱩ ᱫᱚ ᱨᱟᱹᱯᱩᱫ ᱢᱚᱱᱟᱱ ᱠᱚ ᱥᱩᱨ ᱨᱮ ᱢᱮᱱᱟᱭᱟ ᱟᱨ ᱛᱟᱞᱜᱟ ᱛᱟᱹᱣᱟᱹᱜ ᱡᱤᱣᱤᱭᱟᱱ ᱠᱚᱭ ᱵᱟᱧᱪᱟᱣᱮᱫ ᱠᱚᱣᱟ᱾ ᱫᱩᱞᱟᱹᱲᱤᱭᱟᱹ ᱠᱚ ᱟᱨ ᱢᱟᱱᱚᱛᱟᱱ ᱠᱚ, ᱱᱚᱰᱮ ᱫᱟᱣᱩᱫ ᱫᱚ ᱟᱹᱰᱤ ᱠᱟᱡᱟᱠ ᱨᱟᱹᱯᱩᱫ ᱮᱱ ᱛᱟᱭᱟ ᱢᱚᱱᱮ, ᱤᱥᱚᱨ ᱥᱩᱨ ᱨᱮ ᱟᱹᱜᱩ ᱠᱮᱫᱟ᱾ ᱟᱨ ᱚᱠᱟ ᱚᱠᱟ ᱥᱚᱢᱚᱭ ᱨᱮ ᱠᱚᱭ ᱡᱚᱝ ᱠᱟᱱᱟ? ᱯᱮ ᱥᱚᱢᱚᱭ᱾ ᱯᱮ ᱥᱚᱢᱚᱭ ᱫᱚ ᱟᱹᱭᱩᱵ, ᱵᱟᱭᱵᱮᱞᱮ ᱢᱮᱱᱮᱫ ᱠᱟᱱᱟ, ᱥᱮᱨᱮᱧ ᱠᱚ 55 ᱟᱨ ᱚᱱᱟ ᱨᱮᱭᱟᱜ 17 ᱠᱟᱹᱞᱤ ᱨᱮ, ᱟᱹᱭᱩᱵ ᱟᱨ ᱥᱮᱛᱟᱜ ᱟᱨ ᱛᱤᱠᱤᱱ᱾ ᱚᱱᱟ ᱠᱷᱚᱱ ᱡᱩᱫᱤ ᱮᱴᱟᱜ ᱥᱮᱫ ᱵᱚᱱ ᱪᱟᱞᱟᱣ ᱞᱮᱱᱠᱷᱟᱱ, ᱟᱵᱚ ᱵᱚᱱ ᱧᱮᱞ ᱞᱮᱠᱷᱟᱱ ᱡᱮ ᱫᱟᱱᱤᱭᱮᱞᱟᱜ ᱯᱩᱛᱷᱤ ᱨᱮ ᱫᱟᱱᱤᱭᱮᱞ ᱦᱚᱸ ᱟᱡᱟᱜ ᱡᱤᱭᱚᱱ ᱨᱮ ᱯᱮ ᱫᱷᱟᱢᱮ ᱠᱚᱭ ᱡᱚᱝ ᱠᱟᱱ ᱛᱟᱦᱮᱱᱟ᱾ ᱚᱱᱟ ᱡᱩᱫᱤ ᱵᱚᱱ ᱧᱮᱞ ᱞᱮᱠᱷᱟᱱ ᱟᱨ ᱵᱚᱱ ᱯᱟᱲᱦᱟᱣ ᱞᱮᱠᱷᱟᱱ, ᱫᱟᱱᱤᱭᱮᱞ ᱚᱠᱟ ᱞᱮᱠᱟᱭ ᱠᱚᱭ ᱡᱚᱝ ᱠᱟᱱᱟ, ᱚᱸᱰᱮ ᱵᱚᱱ ᱧᱟᱢ ᱫᱟᱲᱮ ᱠᱮᱭᱟ ᱡᱮ ᱫᱟᱱᱤᱭᱮᱞ ᱫᱚ ᱯᱮ ᱫᱷᱟᱢᱮ ᱠᱚᱭ ᱡᱚᱝ ᱠᱟᱱᱟ᱾ ᱫᱟᱱᱤᱭᱮᱞᱟᱜ ᱯᱩᱛᱷᱤ ᱚᱱᱟ ᱨᱮᱭᱟᱜ 6 ᱟᱨ 10 ᱠᱟᱹᱞᱤ ᱨᱮ ᱡᱮ ᱱᱚᱸᱰᱮᱭ ᱢᱮᱱᱮᱫ ᱠᱟᱱᱟ, ᱠᱚᱭ ᱡᱚᱝ ᱥᱮᱫ ᱞᱮᱠᱟ ᱛᱮᱜᱮ ᱩᱱᱤ ᱫᱚ ᱚᱱᱟ ᱠᱩᱞ ᱢᱚᱪᱟᱭ ᱵᱚᱱᱫ ᱠᱮᱫ ᱛᱟᱠᱚᱣᱟ᱾ ᱟᱵᱚ ᱢᱟᱵᱚᱱ ᱵᱟᱰᱟᱭ ᱜᱮ, ᱤᱥᱚᱨ ᱨᱮᱱ ᱵᱟᱪᱷᱟᱣ ᱦᱚᱲ ᱠᱟᱱᱟ ᱵᱚᱱ᱾ ᱤᱥᱚᱨᱮ ᱵᱷᱮᱜᱟᱨ ᱟᱠᱟᱫ ᱵᱚᱱᱟ ᱫᱷᱟᱹᱨᱛᱤ ᱠᱷᱚᱱ ᱟᱡ ᱟᱜ ᱠᱟᱹᱢᱤ ᱞᱟᱹᱜᱤᱫ ᱛᱮ᱾ ᱚᱱᱠᱟᱱ ᱠᱟᱛᱷᱟ ᱫᱚ ᱵᱟᱝ ᱠᱟᱱᱟ ᱢᱟᱱᱚᱛᱟᱱ ᱠᱚ, ᱡᱮ ᱟᱵᱚᱣᱟᱜ ᱡᱤᱭᱚᱱ ᱨᱮ ᱢᱩᱥᱠᱤᱞᱟᱜ ᱵᱟᱝ ᱦᱤᱡᱩᱜᱼᱟ᱾ ᱢᱮᱱᱠᱷᱟᱱ ᱛᱤᱱᱨᱮ ᱨᱟᱜ ᱟᱛᱮ, ᱤᱠᱷᱲᱩᱢ ᱟᱛᱮ ᱤᱥᱚᱨ ᱥᱩᱨ ᱨᱮᱵᱚᱱ ᱦᱤᱡᱩᱜ ᱠᱟᱱᱟ, ᱤᱥᱚᱨ ᱫᱚ ᱟᱵᱚᱣᱟᱜ ᱟᱲᱟᱝ ᱩᱱᱤ ᱦᱤᱛᱟᱣᱟᱜ ᱠᱟᱱᱟ ᱟᱨ ᱟᱸᱡᱚᱢᱮᱫ ᱠᱟᱱᱟ᱾ ᱮᱱᱛᱮ ᱥᱚᱥᱛᱚᱨ ᱠᱟᱛᱷᱟᱭ ᱢᱮᱱᱮᱫ ᱠᱟᱱᱟ, ᱚᱠᱚᱭ ᱠᱚ ᱦᱚᱦᱚᱣᱟᱹᱧ ᱠᱟᱱ ᱩᱱᱠᱩᱣᱟᱜ ᱟᱲᱟᱝ ᱤᱧ ᱟᱸᱡᱚᱢᱮᱫ ᱠᱟᱱᱟ᱾ ᱡᱟᱦᱟᱸ ᱛᱤᱱᱟᱹᱜ ᱜᱟᱹᱨ ᱢᱩᱦᱤᱢ, ᱫᱩᱠ ᱛᱟᱠᱞᱤᱯ, ᱢᱩᱦᱤᱢ ᱢᱩᱥᱠᱤᱞ ᱦᱮᱡ ᱦᱚᱪᱚᱣᱟᱱ, ᱚᱱᱟ ᱠᱚ ᱠᱷᱚᱱ ᱩᱱᱠᱩ ᱤᱧ ᱨᱩᱠᱷᱤᱭᱟᱹᱮᱫ ᱠᱚᱣᱟ᱾ ᱦᱟᱞᱮᱞᱩᱭᱟ, ᱦᱟᱞᱮᱞᱩᱭᱟ᱾ ᱤᱥᱚᱨ ᱵᱟᱵᱟᱣᱟᱜ ᱥᱟᱨᱦᱟᱣ ᱦᱩᱭᱩᱜ ᱢᱟᱱᱚᱛᱟᱱ ᱠᱚ᱾ ᱱᱤᱭᱟᱹ ᱚᱠᱛᱮ ᱨᱮᱵᱚᱱ ᱯᱟᱲᱦᱟᱣ ᱠᱮᱭᱟ ᱫᱟᱱᱤᱭᱮᱞ ᱚᱱᱟ ᱨᱮᱭᱟᱜ 6 ᱟᱨ 10 ᱠᱟᱹᱞᱤ ᱨᱮ ᱱᱚᱝᱠᱟᱭ ᱢᱮᱱᱮᱫ ᱠᱟᱱᱟ ᱡᱮ, ᱢᱮᱱᱠᱷᱟᱱ ᱫᱟᱱᱤᱭᱮᱞ ᱚᱞᱟᱜ ᱥᱩᱦᱤᱭᱮᱱᱮ ᱢᱮᱱᱛᱮ ᱵᱟᱰᱟᱭ ᱠᱮᱫ ᱠᱷᱟᱱ ᱟᱡᱟᱜ ᱚᱲᱟᱜ ᱛᱮᱭ ᱪᱟᱞᱟᱣᱱᱟ᱾ ᱛᱤᱱᱨᱮ ᱫᱟᱱᱤᱭᱮᱞ ᱩᱯᱚᱨ ᱛᱮ, ᱫᱟᱱᱤᱭᱮᱞ ᱵᱤᱥᱚᱭ ᱛᱮ ᱩᱱᱤ ᱞᱟᱹᱜᱤᱫ ᱢᱤᱫᱴᱮᱱ ᱪᱤᱴᱷᱤ ᱚᱞ ᱞᱮᱱᱟ, ᱟᱵᱚ ᱵᱚᱱ ᱵᱟᱰᱟᱭ ᱜᱮᱭᱟ ᱱᱚᱣᱟ ᱠᱟᱹᱦᱱᱤ᱾ ᱩᱱᱤ ᱵᱤᱨᱩᱫᱷ ᱚᱠᱚᱭ ᱴᱷᱮᱡ ᱦᱚᱸ ᱵᱟᱭ ᱪᱟᱞᱟᱣ ᱞᱮᱱᱟ, ᱚᱠᱚᱭ ᱴᱷᱮᱡ ᱦᱚᱸ ᱵᱟᱭ ᱪᱟᱞᱟᱣ ᱞᱮᱱᱟ, ᱮᱠᱮᱱ ᱢᱤᱫ ᱦᱚᱲ ᱴᱷᱮᱱᱮ ᱪᱟᱞᱟᱣ ᱞᱮᱱᱟ᱾ ᱟᱨ ᱩᱱᱤ ᱫᱚ ᱯᱨᱚᱵᱷᱩ ᱤᱥᱚᱨ᱾ ᱟᱨ ᱱᱚᱰᱮ ᱢᱮᱱᱮᱫ ᱠᱟᱱᱟ, ᱚᱱᱮ ᱚᱱᱟ ᱨᱮᱭᱟᱜ ᱪᱚᱴ ᱠᱟᱸᱫᱷᱟ ᱨᱮ ᱟᱨ ᱡᱮᱨᱩᱥᱟᱞᱮᱢ ᱥᱮᱫ ᱥᱟᱢᱟᱝ ᱟᱠᱟᱱ ᱠᱷᱤᱲᱠᱤ ᱫᱩᱣᱟᱹᱨ ᱠᱚ ᱛᱟᱦᱮᱸ ᱠᱟᱱ, ᱟᱨ ᱩᱱᱤ ᱫᱚ ᱫᱤᱱᱟᱹᱢ ᱜᱮ ᱯᱮ ᱫᱷᱚᱢᱮ ᱤᱠᱷᱲᱩᱢᱚᱜ ᱛᱮᱭᱮ ᱠᱚᱭ ᱡᱚᱝᱟ ᱟᱨ ᱟᱡ ᱨᱮᱱ ᱤᱥᱚᱨᱮ ᱥᱟᱨᱦᱟᱣᱮᱭᱟ, ᱞᱟᱦᱟ ᱛᱮᱭᱮ ᱠᱟᱹᱢᱤ ᱟᱹᱜᱩᱭᱮᱫ ᱛᱟᱦᱮᱸ ᱠᱟᱱ ᱞᱮᱠᱟ᱾ ᱪᱮᱫ ᱵᱚᱱ ᱦᱩᱫᱤᱥ ᱠᱮᱭᱟ ᱡᱮ ᱫᱟᱱᱤᱭᱮᱞ ᱫᱚ ᱥᱟᱫᱷᱟᱨᱚᱱ ᱦᱚᱲᱮ ᱛᱟᱦᱮᱸ ᱠᱟᱱᱟ? ᱩᱱᱟᱹᱜ ᱵᱮᱥᱛᱚ ᱛᱟᱦᱮᱱ ᱛᱩᱞᱩᱡ ᱨᱮᱦᱚᱸ ᱤᱥᱚᱨ ᱵᱟᱵᱟ ᱥᱟᱨᱦᱟᱣ ᱞᱟᱹᱜᱤᱫ ᱥᱚᱢᱚᱭ ᱩᱰᱩᱠᱮᱫ ᱠᱟᱱ ᱛᱟᱦᱮᱱᱟ᱾ ᱤᱥᱚᱨ ᱵᱟᱵᱟ ᱴᱷᱮᱱ ᱠᱚᱭ ᱡᱚᱝ ᱞᱟᱹᱜᱤᱫ ᱥᱚᱢᱚᱭ ᱩᱰᱩᱠᱮᱫ ᱠᱟᱱ ᱛᱟᱦᱮᱱᱟ᱾ ᱟᱹᱰᱤ ᱟᱭᱢᱟ ᱫᱷᱚᱢ ᱤᱧᱟᱹᱜ ᱡᱤᱭᱚᱱ ᱨᱮᱧ ᱟᱴᱠᱟᱨ ᱠᱟᱫᱟ᱾ ᱤᱥᱚᱨᱟᱜ ᱠᱟᱹᱢᱤ ᱨᱮ ᱟᱹᱰᱤ ᱵᱷᱤᱲ ᱤᱧ ᱛᱟᱦᱮᱱᱟ, ᱟᱹᱰᱤ ᱵᱷᱤᱲ ᱤᱧ ᱛᱟᱦᱮᱱᱟ᱾ ᱤᱧᱤᱧ ᱢᱮᱱᱮᱫ ᱠᱟᱱᱟ, ᱮ ᱯᱨᱚᱵᱷᱩ, ᱟᱢᱟᱜ ᱢᱟᱧ ᱠᱟᱹᱢᱤᱭᱮᱫ ᱠᱟᱱ ᱴᱷᱤᱠ ᱜᱮ, ᱢᱮᱱᱠᱷᱟᱱ ᱪᱮᱫ ᱤᱧ ᱟᱢ ᱞᱟᱹᱜᱤᱫ ᱥᱚᱢᱚᱭ ᱵᱮᱠᱛᱤᱜᱚᱛ ᱨᱩᱯ ᱨᱮᱧ ᱩᱰᱩᱠ ᱫᱟᱲᱮᱭᱟᱜ ᱠᱟᱱᱟ ᱥᱮ ᱵᱟᱝ? ᱟᱵᱚ ᱤᱥᱚᱨ ᱨᱮᱱ ᱜᱩᱛᱤ ᱠᱟᱱᱟ ᱵᱚᱱ᱾ ᱟᱭᱢᱟ ᱢᱤᱫ ᱵᱟᱨ ᱤᱥᱚᱨ ᱨᱮᱱ ᱜᱩᱛᱤᱧ ᱵᱟᱰᱟᱭ ᱟᱠᱟᱫ ᱠᱚᱣᱟ ᱡᱮ ᱥᱟᱯᱲᱟᱣ ᱦᱚᱸ ᱵᱟᱝ, ᱪᱮᱫ ᱦᱚᱸ ᱵᱟᱝ, ᱪᱟᱞᱟᱣ ᱮᱱᱟᱭ, ᱠᱚᱭᱡᱚᱝ ᱡᱤᱭᱚᱱ ᱦᱚᱸ ᱵᱟᱝ᱾ ᱢᱮᱱᱠᱷᱟᱱ ᱱᱚᱰᱮ ᱠᱚᱭᱡᱚᱝ ᱡᱤᱭᱚᱱ ᱡᱩᱫᱤ ᱵᱚᱱ ᱧᱮᱞ ᱞᱮᱠᱷᱟᱱ ᱫᱟᱱᱤᱭᱮᱞᱟᱜ ᱡᱤᱭᱚᱱ ᱨᱮ, ᱡᱮ ᱫᱟᱱᱤᱭᱮᱞ ᱫᱚ ᱯᱮ ᱫᱷᱟᱢᱮ ᱠᱚᱭᱡᱚᱝ ᱠᱟᱱ ᱛᱟᱦᱮᱸᱫ᱾ ᱟᱨ ᱚᱱᱟ ᱤᱭᱟᱹ ᱛᱮᱜᱮ ᱛᱤᱱᱟᱹᱜ ᱩᱱᱤᱭᱟᱜ ᱡᱤᱭᱚᱱ ᱨᱮ ᱢᱩᱥᱠᱤᱞᱟᱜ ᱦᱮᱡ ᱮᱱ, ᱚᱱᱟ ᱢᱩᱥᱠᱤᱞᱟᱜ ᱫᱚ ᱯᱨᱚᱵᱷᱩ ᱟᱡ ᱨᱮᱱ ᱥᱮᱨᱢᱟ ᱜᱩᱰᱤᱛᱮ ᱠᱩᱞ ᱠᱟᱛᱮ ᱮ ᱨᱩᱠᱷᱤᱭᱟᱹ ᱠᱮᱫᱮᱭᱟ ᱚᱱᱟ ᱠᱷᱚᱱ᱾ ᱛᱮᱦᱮᱧ ᱟᱢ ᱟᱨ ᱤᱧ ᱫᱟᱱᱤᱭᱮᱞ ᱞᱮᱠᱟ ᱠᱚᱭᱡᱚᱝ ᱡᱟᱹᱨᱩᱲ ᱛᱟᱞᱟᱝᱟ᱾ ᱛᱚᱵᱮ ᱭᱟᱱᱛᱮ ᱚᱠᱟ ᱟᱵᱚ ᱢᱤᱫᱴᱮᱱ ᱠᱩᱠᱢᱩ ᱵᱚᱱ ᱧᱮᱞᱮᱫ ᱠᱟᱱ, ᱦᱚᱲ ᱦᱚᱯᱚᱱ ᱠᱚ ᱟᱵᱚ ᱚᱱᱟ ᱧᱩᱛ ᱠᱷᱚᱱ ᱢᱟᱨᱥᱟᱞ ᱛᱮ ᱟᱹᱜᱩ ᱠᱚ, ᱜᱩᱞᱟᱢ ᱠᱷᱚᱱ ᱚᱠᱟ ᱠᱚ ᱜᱩᱞᱟᱢ ᱟᱠᱟᱱ ᱩᱱᱠᱩ ᱵᱚᱱ ᱥᱟᱹᱫᱷᱤᱱ ᱠᱚ, ᱮᱠᱮᱱ ᱢᱤᱫᱴᱮᱱ ᱜᱮ ᱦᱟᱛᱭᱟᱨ ᱢᱮᱱᱟᱜᱼᱟ ᱢᱟᱱᱚᱛᱟᱱ ᱠᱚ, ᱚᱱᱟ ᱫᱚ ᱠᱚᱭᱡᱚᱝ᱾ ᱛᱤᱱ ᱨᱮ ᱟᱵᱚ ᱵᱚᱱ ᱠᱚᱭᱡᱚᱝᱮᱫ ᱠᱟᱱᱟ, ᱚᱠᱟ ᱟᱠᱚᱴᱟᱜ ᱢᱮᱱᱟᱜᱼᱟ, ᱚᱱᱟ ᱫᱚ ᱪᱟᱵᱟᱜ ᱠᱟᱱᱟ᱾ ᱚᱠᱟ ᱟᱠᱚᱴᱟᱜ ᱢᱮᱱᱟᱜᱼᱟ, ᱚᱱᱟ ᱫᱚ ᱥᱟᱭᱤᱰᱚᱜ ᱠᱟᱱᱟ᱾ ᱚᱠᱟ ᱛᱚᱱᱚᱞ ᱢᱮᱱᱟᱜᱼᱟ, ᱚᱱᱟ ᱫᱚ ᱨᱟᱲᱟᱜ ᱠᱟᱱᱟ᱾ ᱛᱚᱵᱮ ᱡᱩᱫᱤ ᱟᱨᱦᱚᱸ ᱵᱚᱱ ᱧᱮᱞ ᱞᱮᱠᱷᱟᱱ, ᱠᱚᱭᱡᱚᱝ ᱡᱮ ᱡᱤᱥᱩ ᱢᱟᱹᱥᱤ ᱚᱠᱟ ᱠᱚ ᱥᱚᱢᱚᱭᱮ ᱠᱚᱭᱡᱚᱝ ᱞᱮᱫᱟ, ᱢᱟᱨᱮ ᱱᱤᱭᱚᱢ ᱨᱮᱢᱟ ᱵᱚᱱ ᱧᱮᱞ ᱠᱮᱫ ᱡᱮ ᱫᱟᱣᱩᱫ ᱮ ᱠᱚᱭᱡᱚᱝ ᱠᱮᱫᱟ, ᱨᱟᱹᱯᱩᱫ ᱢᱚᱱ ᱥᱟᱞᱟᱜ ᱛᱮ ᱮᱠᱫᱚᱢ ᱛᱟᱞᱜᱟ ᱛᱩᱣᱟᱹᱜ ᱢᱚᱱᱮ ᱭᱟᱱᱛᱮ᱾ ᱤᱱᱟᱹ ᱛᱟᱭᱚᱢ ᱵᱚᱱ ᱧᱮᱞᱮ ᱠᱟᱱᱟ ᱫᱟᱱᱤᱭᱮᱞ ᱮ ᱠᱚᱭᱡᱚᱝ ᱠᱟᱱᱟ ᱟᱭᱟᱜ ᱡᱤᱭᱚᱱ ᱞᱟᱹᱜᱤᱫ ᱛᱮ᱾ ᱤᱱᱟᱹ ᱛᱟᱭᱚᱢ ᱡᱩᱫᱤ ᱵᱚᱱ ᱧᱮᱞ ᱞᱮᱠᱷᱟᱱ ᱡᱮ ᱱᱟᱦᱮᱢᱤᱭᱟ ᱮ ᱠᱚᱭᱡᱚᱝ ᱠᱟᱱᱟ, ᱱᱟᱦᱮᱢᱤᱭᱟ ᱪᱮᱫ ᱞᱮᱠᱟᱭ ᱠᱚᱭᱡᱚᱝ ᱠᱟᱱᱟ? ᱡᱩᱫᱤ ᱵᱚᱱ ᱧᱮᱞ ᱞᱮᱠᱷᱟᱱ ᱱᱟᱦᱮᱢᱤᱭᱟ ᱚᱱᱟ ᱨᱮᱭᱟᱜ 1 ᱟᱨ 4 ᱠᱷᱚᱱ ᱞᱟᱦᱟ ᱥᱮᱫ ᱡᱩᱫᱤ ᱵᱚᱱ ᱟᱹᱨᱤ ᱵᱟᱸᱫᱷᱤ ᱞᱮᱠᱷᱟᱱ, ᱱᱟᱦᱮᱢᱤᱭᱟᱭ ᱠᱚᱭᱡᱚᱝ ᱠᱟᱱᱟ, ᱪᱮᱫ ᱮ ᱢᱮᱱᱮᱫ ᱠᱟᱱᱟ? ᱚᱱᱟ ᱠᱚ ᱠᱟᱛᱷᱟ, ᱚᱠᱟ ᱠᱚ ᱠᱟᱛᱷᱟ ᱟᱡ ᱨᱮᱱ ᱡᱟᱹᱛ ᱠᱚ ᱵᱤᱥᱚᱭ ᱛᱮᱭ ᱟᱸᱡᱚᱢ ᱠᱮᱫᱟ, ᱵᱟᱹᱲᱤᱡ ᱦᱟᱞᱚᱛ ᱨᱮ ᱢᱮᱱᱟᱜ ᱠᱚᱣᱟ, ᱟᱨ ᱱᱤᱛᱚᱜ ᱫᱚ ᱩᱱᱤᱭᱮ ᱠᱚᱭᱡᱚᱝ ᱠᱟᱱᱟ᱾ ᱚᱱᱟ ᱠᱚ ᱠᱟᱛᱷᱟᱧ ᱟᱸᱡᱚᱢ ᱠᱮᱫ ᱠᱷᱟᱱᱤᱧ ᱫᱩᱲᱩᱵ ᱦᱟᱹᱯᱤᱭᱮᱱᱟ, ᱟᱨᱤᱧ ᱨᱟᱜ ᱠᱮᱫᱟ, ᱟᱨ ᱵᱟᱨᱥᱤᱧ ᱤᱧ ᱦᱚᱢᱚᱨ ᱦᱟᱞᱟᱝ ᱠᱮᱫᱟ, ᱟᱨ ᱥᱮᱨᱢᱟ ᱨᱮᱱ ᱤᱥᱚᱨ ᱥᱟᱢᱟᱝ ᱨᱮ ᱩᱯᱟᱹᱥ ᱟᱨᱤᱧ ᱠᱚᱭᱡᱚᱝ ᱠᱟᱱ ᱛᱟᱦᱮᱸ ᱠᱟᱱᱟ᱾ ᱢᱤᱫᱴᱮᱱ ᱥᱮᱨᱮᱧ ᱢᱮᱱᱟᱜᱼᱟ, ᱠᱚᱭᱡᱚᱝ ᱨᱮᱫᱚ ᱫᱟᱲᱮ ᱢᱮᱱᱟᱜ, ᱠᱚᱭᱡᱚᱝ ᱨᱮᱫᱚ ᱡᱤᱛᱟᱹᱣ ᱢᱮᱱᱟᱜ, ᱠᱚᱭᱡᱚᱝ ᱨᱮᱫᱚ ᱵᱩᱜᱤ ᱢᱮᱱᱟᱜ, ᱵᱟᱧᱪᱟᱣ ᱢᱮᱱᱟᱜ, ᱠᱚᱭᱡᱚᱝ ᱨᱮᱫᱚ ᱡᱤᱭᱚᱱ ᱨᱮᱭᱟᱜ ᱟᱸᱥ ᱢᱮᱱᱟᱜ᱾ ᱫᱩᱞᱟᱹᱲᱤᱭᱟᱹ, ᱡᱩᱫᱤ ᱚᱱᱟ ᱡᱤᱭᱚᱱ ᱨᱮᱭᱟᱜ ᱟᱸᱥ ᱟᱵᱚ ᱵᱚᱱ ᱠᱚᱭᱚᱜ ᱦᱚᱨᱮᱫ ᱠᱟᱱ ᱠᱷᱟᱡ, ᱮᱠᱮᱱ ᱢᱤᱫᱴᱮᱱ ᱜᱮ ᱢᱮᱱᱟᱜᱼᱟ, ᱡᱮ ᱠᱚᱭᱡᱚᱝ᱾ ᱠᱚᱭᱡᱚᱝ ᱠᱟᱱ ᱠᱷᱟᱡ ᱵᱚᱱ ᱫᱟᱲᱮ ᱢᱮᱱᱟᱜᱼᱟ᱾ ᱱᱚᱰᱮ ᱱᱟᱦᱮᱢᱤᱭᱟᱭ ᱠᱚᱭᱡᱚᱝ ᱠᱟᱱᱟ, ᱟᱨ ᱪᱮᱫ ᱞᱮᱠᱟᱭ ᱠᱚᱭᱡᱚᱝ ᱮᱫ ᱠᱟᱱᱟ? ᱡᱮ ᱩᱯᱟᱹᱥ ᱠᱟᱛᱮ ᱮ ᱠᱚᱭᱡᱚᱝ ᱮᱫ ᱠᱟᱱᱟ᱾ ᱮᱥᱮ ᱥᱟᱫᱷᱟᱨᱚᱱ ᱠᱚᱭᱡᱚᱝ ᱫᱚ ᱵᱟᱝ, ᱩᱯᱟᱹᱥ ᱠᱟᱛᱮ, ᱤᱠᱷᱲᱩᱢ ᱠᱟᱛᱮ᱾ ᱛᱮᱦᱮᱧ ᱢᱟ ᱟᱵᱚ ᱢᱟ ᱱᱚᱣᱟ ᱥᱚᱢᱚᱭ ᱚᱱᱠᱟ ᱜᱮ ᱦᱮᱡ ᱟᱠᱟᱱ ᱛᱟᱵᱚᱱᱟ ᱡᱮ ᱟᱨᱟᱢ ᱛᱮ ᱟᱹᱰᱤ ᱢᱚᱡᱽ ᱵᱚᱱ ᱠᱚᱭᱡᱚᱝ᱾ ᱢᱮᱱᱠᱷᱟᱱ ᱚᱱᱟ ᱥᱚᱢᱚᱭ ᱨᱮ ᱱᱟᱦᱮᱢᱤᱭᱟ, ᱡᱩᱫᱤ ᱵᱚᱱ ᱩᱱᱤᱭᱟᱜ ᱦᱤᱥᱴᱨᱤ ᱵᱚᱱ ᱧᱮᱞ ᱞᱮᱠᱷᱟᱱ, ᱠᱟᱹᱦᱱᱤ ᱵᱚᱱ ᱧᱮᱞ ᱞᱮᱠᱷᱟᱱ, ᱥᱟᱫᱷᱟᱨᱚᱱ ᱦᱚᱲ ᱵᱟᱭ ᱛᱟᱦᱮᱸ ᱠᱟᱱᱟ᱾ ᱪᱮᱫ ᱨᱮᱭᱟᱜ ᱚᱠᱩᱞᱟᱹᱱᱟ ᱦᱚᱸ ᱵᱟᱝ ᱛᱟᱦᱮᱸ ᱠᱟᱱ ᱛᱟᱭᱟ᱾ ᱡᱚᱛᱚᱣᱟᱜ ᱛᱮ ᱵᱷᱤᱨᱯᱩᱨ ᱮ ᱛᱟᱦᱮᱸ ᱠᱟᱱᱟ, ᱢᱮᱱᱠᱷᱟᱱ ᱮᱱ ᱨᱮᱦᱚᱸ ᱟᱡᱨᱮᱱ ᱡᱟᱹᱛ ᱠᱚ ᱞᱟᱹᱜᱤᱫ ᱩᱱᱤ ᱮ ᱠᱚᱭᱡᱚᱝ ᱠᱟᱱᱟ᱾ ᱛᱮᱦᱮᱧ ᱟᱵᱚ ᱚᱠᱟ ᱱᱚᱣᱟ ᱥᱟᱱᱛᱷᱟᱞ ᱤᱱᱤᱥᱤᱭᱮᱴᱤᱵᱷ ᱚᱠᱟ ᱵᱚᱱ ᱨᱮ ᱢᱮᱱᱟᱜ ᱵᱚᱱ, ᱚᱱᱟ ᱥᱟᱱᱛᱷᱟᱞ ᱤᱱᱤᱥᱤᱭᱮᱴᱤᱵᱷ ᱟᱜ ᱢᱤᱫᱴᱮᱱ ᱚᱱᱟ ᱢᱚᱱᱮ ᱢᱮᱱᱟᱜᱼᱟ, ᱡᱮᱢᱚᱱ ᱦᱚᱲ ᱦᱚᱯᱚᱱ ᱠᱚᱠᱚ ᱥᱟᱹᱫᱷᱤᱱᱚᱜ, ᱩᱱᱠᱩᱣᱟᱜ ᱫᱩᱨᱫᱟᱥᱟ ᱚᱠᱟ ᱠᱟᱱ, ᱚᱱᱟ ᱠᱷᱚᱱ ᱠᱚ ᱥᱟᱹᱫᱷᱤᱱᱚᱜ, ᱚᱱᱟ ᱠᱟᱱ ᱛᱟᱵᱚᱱ ᱜᱮᱭᱟ᱾ ᱟᱨ ᱱᱚᱰᱮ ᱱᱟᱦᱮᱢᱤᱭᱟ ᱠᱚᱭᱡᱚᱝ ᱠᱟᱱᱟ, ᱩᱯᱟᱹᱥ ᱠᱟᱛᱮ ᱮᱠᱫᱚᱢᱮ ᱛᱟᱞᱜᱟ ᱛᱟᱹᱣ ᱠᱟᱱᱟ᱾ ᱟᱵᱚ ᱢᱤᱢᱤᱫ ᱠᱚᱦᱚᱸ ᱫᱮ ᱫᱮᱞᱟ, ᱱᱩᱠᱩ ᱚᱠᱚᱭ ᱵᱚᱱ ᱧᱮᱞᱮᱫ ᱠᱚ, ᱩᱱᱠᱩᱣᱟᱜ ᱜᱩᱱ ᱟᱵᱚᱣᱟᱜ ᱡᱤᱭᱚᱱ ᱨᱮᱵᱚᱱ ᱟᱹᱜᱩᱭ, ᱟᱢᱨᱮᱱ ᱡᱟᱹᱛ ᱠᱚ ᱞᱟᱹᱜᱤᱫ, ᱟᱢᱨᱮᱱ ᱯᱮᱲᱟ ᱠᱚ ᱞᱟᱹᱜᱤᱫ᱾ ᱟᱫᱚ ᱫᱮᱞᱟ, ᱡᱤᱥᱩ ᱢᱟᱹᱥᱤᱭᱟᱜ ᱠᱚᱭᱡᱚᱝ ᱚᱠᱟ ᱚᱠᱟ ᱥᱚᱢᱚᱭ ᱨᱮ ᱠᱚᱭᱡᱚᱝ ᱞᱮᱫ, ᱚᱱᱟ ᱦᱚᱸ ᱱᱟᱥᱮᱭᱟᱜ ᱵᱚᱱ ᱟᱹᱨᱤ ᱵᱟᱸᱫᱤᱭᱟ, ᱡᱮ ᱡᱤᱥᱩ ᱫᱚ ᱚᱠᱟ ᱞᱮᱠᱟᱭ ᱠᱚᱭᱡᱚᱝ ᱞᱮᱫᱟ, ᱪᱮᱫ ᱞᱮᱠᱟᱭ ᱠᱚᱭᱡᱚᱝ ᱞᱮᱫᱟ, ᱚᱠᱟ ᱥᱚᱢᱚᱭ ᱨᱮ ᱠᱚᱭᱡᱚᱝ ᱞᱮᱫᱟ᱾ ᱢᱟᱨᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ ᱯᱟᱹᱦᱤᱞ ᱦᱟᱹᱴᱤᱧ 35 ᱠᱟᱹᱞᱤ ᱵᱚᱱ ᱧᱮᱞᱟ᱾ ᱢᱟᱨᱠ ᱮ ᱚᱞ ᱟᱠᱟᱫ ᱵᱷᱟᱜᱮ ᱥᱚᱢᱵᱟᱫ, ᱢᱟᱨᱠ ᱵᱷᱟᱜᱮ ᱥᱚᱢᱵᱟᱫ ᱯᱟᱹᱦᱤᱞ ᱦᱟᱹᱴᱤᱧ, ᱚᱱᱟ ᱨᱮᱭᱟᱜ 35ᱟᱜ ᱵᱚᱱ ᱧᱮᱞᱮᱫ ᱠᱟᱱᱟ᱾ ᱪᱮᱫ ᱵᱟᱭᱵᱮᱞ ᱮ ᱞᱟᱹᱭᱮᱫ ᱠᱟᱱᱟ ᱡᱤᱥᱩ ᱢᱟᱹᱥᱤ ᱵᱤᱥᱚᱭ ᱛᱮ, ᱡᱮ ᱡᱤᱥᱩ ᱢᱟᱹᱥᱤ ᱫᱚ ᱚᱠᱟ ᱥᱚᱢᱚᱭᱮ ᱠᱚᱭᱡᱚᱝ ᱞᱮᱫᱟ? ᱩᱱᱤ ᱠᱟᱱ ᱜᱮ ᱟᱵᱚᱨᱮᱱ ᱦᱤᱨᱳ ᱫᱚ, ᱩᱱᱤ ᱠᱟᱱ ᱜᱮ ᱟᱵᱚᱨᱮᱱ ᱱᱟᱢᱩᱱᱟ ᱫᱚ, ᱩᱱᱤ ᱜᱮᱵᱚᱱ ᱯᱟᱸᱡᱟ ᱤᱫᱤᱭᱟ᱾ ᱟᱫᱚ ᱚᱱᱟ ᱤᱭᱟᱹᱛᱮ ᱫᱮᱞᱟ ᱩᱱᱤᱭᱟᱜ ᱚᱱᱟ ᱡᱤᱭᱚᱱ ᱥᱮᱫ ᱱᱟᱥᱮᱭᱟᱜ ᱵᱚᱱ ᱦᱮᱡ ᱞᱮᱱ ᱜᱮ ᱟᱨ ᱵᱚᱱ ᱧᱮᱞ ᱞᱮᱛᱟᱭ ᱜᱮ᱾ ᱱᱚᱰᱮ ᱢᱮᱱᱮᱫ ᱠᱟᱱᱟ, ᱢᱟᱨᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ ᱯᱟᱹᱦᱤᱞ ᱦᱟᱹᱴᱤᱧ ᱟᱨ 35 ᱠᱟᱹᱞᱤ ᱨᱮ, ᱢᱟᱨᱠ ᱵᱷᱟᱜᱮ ᱥᱚᱢᱵᱟᱫ, ᱚᱱᱟ ᱨᱮᱭᱟᱜ ᱯᱟᱹᱦᱤᱞ ᱟᱨ 35, 35 ᱠᱟᱹᱞᱤ᱾ ᱟᱫᱚ ᱟᱹᱰᱤ ᱥᱮᱛᱟᱜ ᱨᱮ ᱧᱩᱛ ᱛᱟᱦᱮᱸ ᱠᱟᱱ ᱨᱮᱜᱮ ᱵᱮᱨᱮᱫ ᱠᱟᱛᱮ ᱮ ᱩᱰᱩᱠ ᱪᱟᱞᱟᱣ ᱮᱱᱟ ᱟᱨ ᱢᱤᱫᱴᱮᱱ ᱦᱟᱦᱟᱝᱠᱟᱨ ᱡᱟᱭᱜᱟ ᱛᱮ ᱥᱮᱱ ᱠᱟᱛᱮ ᱚᱸᱰᱮᱭᱮ ᱠᱚᱭᱡᱚᱝ ᱠᱟᱱ ᱛᱟᱦᱮᱸ ᱠᱟᱱᱟ᱾ ᱫᱩᱞᱟᱹᱲᱤᱭᱟᱹ ᱠᱚ, ᱥᱚᱨᱤ, ᱱᱚᱜᱼᱚᱭ ᱡᱤᱥᱩ ᱢᱟᱹᱥᱤ ᱵᱚᱱ ᱧᱮᱞᱮ ᱠᱟᱱᱟ, ᱟᱹᱰᱤ ᱥᱮᱛᱟᱜ ᱨᱮᱭ ᱵᱮᱨᱮᱫ ᱠᱟᱱ ᱛᱟᱦᱮᱱᱟ᱾ ᱯᱟᱭᱟᱝ ᱯᱤᱭᱟᱝ ᱚᱠᱛᱮ ᱨᱮ ᱡᱩᱫᱤ ᱟᱵᱚ ᱡᱟᱱᱟᱢ ᱯᱩᱛᱷᱤ ᱥᱮᱫ ᱵᱚᱱ ᱦᱮᱡ ᱞᱮᱱᱠᱷᱟᱱ ᱟᱨ ᱚᱸᱰᱮ ᱵᱚᱱ ᱧᱮᱞ ᱞᱮᱠᱷᱟᱱ, ᱟᱹᱰᱤ ᱥᱮᱛᱟᱜ ᱨᱮ ᱤᱥᱚᱨ ᱵᱟᱵᱟ ᱫᱚ ᱟᱫᱚᱢ ᱟᱨ ᱦᱟᱣᱟ ᱴᱷᱮᱱᱮ ᱦᱤᱡᱩᱜ ᱠᱟᱱ ᱛᱟᱦᱮᱱᱟ ᱧᱟᱯᱟᱢᱚᱜ ᱞᱟᱹᱜᱤᱫ᱾ ᱟᱨ ᱚᱱᱟᱜᱮ ᱡᱤᱥᱩ ᱢᱟᱹᱥᱤ ᱫᱚ ᱱᱚᱰᱮ ᱟᱹᱰᱤ ᱥᱮᱛᱟᱜ ᱨᱮ ᱤᱥᱚᱨ ᱵᱟᱵᱟ ᱥᱚᱸᱜᱮ ᱛᱮ ᱧᱟᱯᱟᱢᱚᱜ ᱞᱟᱹᱜᱤᱫ ᱚᱱᱠᱟᱱ ᱡᱟᱭᱜᱟ ᱛᱮᱭᱮ ᱪᱟᱞᱟᱜ ᱠᱟᱱ ᱛᱟᱦᱮᱱᱟ᱾ ᱚᱱᱠᱟᱱ ᱡᱟᱭᱜᱟ ᱛᱮ ᱦᱟᱦᱟᱝᱠᱟᱨ, ᱦᱤᱱᱫᱤ ᱵᱟᱭᱵᱮᱞ ᱨᱮ, ᱤᱧᱟᱹᱜ ᱵᱟᱭᱵᱮᱞ ᱨᱮ ᱱᱚᱝᱠᱟᱭ ᱢᱮᱱᱮᱫ ᱠᱟᱱᱟ, ᱡᱟᱝᱞᱤ ᱥᱛᱷᱟᱱ, ᱚᱠᱟᱴᱟᱜ ᱫᱚ ᱚᱠᱚᱭ ᱦᱚᱸ ᱵᱟᱠᱚ ᱪᱟᱞᱟᱣ ᱫᱟᱲᱮᱭᱟᱜ, ᱚᱠᱟ ᱴᱷᱮᱱ ᱫᱚ ᱚᱠᱚᱭ ᱦᱚᱸ ᱵᱟᱠᱚ ᱰᱤᱥᱴᱟᱨᱵ, ᱚᱱᱠᱟᱱ ᱡᱟᱭᱜᱟ ᱨᱮ᱾ ᱛᱮᱦᱮᱧ ᱫᱚ ᱦᱩᱭ ᱫᱟᱲᱮᱭᱟᱜᱼᱟ ᱟᱵᱚ ᱴᱷᱮᱱ ᱚᱱᱟ ᱡᱟᱝᱞᱤ ᱥᱛᱷᱟᱱ ᱛᱮ ᱵᱟᱵᱚᱱ ᱪᱟᱞᱟᱣ ᱫᱟᱲᱮᱭᱟᱜᱼᱟ, ᱢᱮᱱᱠᱷᱟᱱ ᱚᱠᱟ ᱟᱵᱚᱣᱟᱜ ᱯᱨᱮᱭᱟᱨ ᱨᱩᱢ ᱠᱟᱱᱟ, ᱚᱸᱰᱮ ᱤᱥᱚᱨ ᱵᱟᱵᱟ ᱥᱚᱸᱜᱮ ᱛᱮ ᱟᱵᱚ ᱚᱱᱟ ᱠᱚᱢᱤᱭᱩᱱᱤᱠᱮᱥᱚᱱ ᱡᱚᱲᱟᱣ ᱵᱚᱱ ᱫᱚᱦᱚ ᱫᱟᱲᱮᱭᱟᱜᱼᱟ ᱠᱚᱭᱡᱚᱝ ᱦᱚᱛᱮᱛᱮ᱾ ᱪᱮᱫ ᱞᱮᱠᱟ ᱡᱤᱥᱩ ᱢᱟᱹᱥᱤ ᱫᱚ ᱱᱚᱰᱮ ᱠᱚᱭᱡᱚᱝ ᱞᱟᱹᱜᱤᱫ ᱟᱭᱟᱜ ᱚᱱᱛᱚᱨ ᱛᱟᱨᱥᱟᱜ ᱠᱟᱱ ᱛᱟᱭ ᱛᱟᱦᱮᱱᱟ, ᱡᱮ ᱟᱹᱰᱤ ᱥᱮᱛᱟᱜ ᱨᱮ ᱤᱥᱚᱨ ᱵᱟᱵᱟ ᱥᱚᱸᱜᱮ ᱚᱱᱟ ᱡᱚᱲᱟᱣ ᱮ ᱫᱚᱦᱚᱭᱮᱫ ᱛᱟᱦᱮᱱᱟ᱾ ᱯᱟᱹᱦᱤᱞᱟᱜ ᱟᱵᱚ ᱵᱚᱱ ᱧᱮᱞ ᱠᱮᱫᱟ ᱫᱟᱣᱩᱫ ᱥᱮᱨᱮᱧ ᱠᱚᱨᱮ, ᱚᱸᱰᱮ ᱦᱚᱸᱭ ᱢᱮᱱᱮᱫ ᱠᱟᱱᱟ ᱥᱮᱛᱟᱜ ᱨᱮ᱾ ᱟᱨ ᱤᱱᱟᱹ ᱛᱟᱭᱚᱢ ᱵᱚᱱ ᱧᱮᱞᱮᱫ ᱠᱟᱱᱟ ᱡᱮ ᱡᱤᱥᱩ ᱢᱟᱹᱥᱤ ᱥᱮᱛᱟᱜ ᱨᱮᱢᱟᱭ ᱠᱚᱭᱡᱚᱝ ᱠᱟᱱ ᱛᱟᱦᱮᱸ ᱠᱟᱱ ᱦᱟᱦᱟᱝᱠᱟᱨ ᱡᱟᱭᱜᱟ ᱨᱮ᱾ ᱤᱱᱟᱹ ᱛᱟᱭᱚᱢ ᱡᱩᱫᱤ ᱵᱚᱱ ᱧᱮᱞ ᱞᱮᱠᱷᱟᱱ ᱡᱤᱥᱩ ᱢᱟᱹᱥᱤ ᱟᱨ ᱪᱮᱫ ᱞᱮᱠᱟᱭ ᱠᱚᱭᱡᱚᱝ ᱠᱟᱱᱟ, ᱚᱠᱟ ᱥᱚᱢᱚᱭᱮ ᱠᱚᱭᱡᱚᱝ ᱠᱟᱱᱟ? ᱞᱩᱠᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 6ᱟᱜ ᱦᱟᱹᱴᱤᱧ 12 ᱠᱟᱹᱞᱤ ᱨᱮ᱾ ᱞᱩᱠᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 6ᱟᱜ ᱦᱟᱹᱴᱤᱧ ᱟᱨ 12 ᱠᱟᱹᱞᱤ ᱨᱮ᱾ ᱟᱨ ᱚᱱᱟ ᱠᱚ ᱫᱤᱱ ᱨᱮ ᱠᱚᱭᱡᱚᱝ ᱞᱟᱹᱜᱤᱫ ᱵᱩᱨᱩ ᱛᱮᱭᱮ ᱩᱰᱩᱠ ᱪᱟᱞᱟᱣ ᱮᱱᱟ ᱟᱨ ᱢᱤᱫ ᱧᱤᱫᱟᱹ ᱤᱥᱚᱨ ᱴᱷᱮᱱᱮ ᱠᱚᱭ ᱟᱸᱜᱟ ᱠᱮᱫᱟ᱾ ᱜᱚᱴᱟ ᱧᱤᱫᱟᱹᱭ ᱠᱚᱭᱡᱚᱝ ᱠᱟᱱ ᱛᱟᱦᱮᱱᱟ᱾ ᱟᱨ ᱛᱤᱱᱨᱮ ᱜᱚᱴᱟ ᱧᱤᱫᱟᱹᱭ ᱠᱚᱭᱡᱚᱝ ᱠᱟᱱ ᱛᱟᱦᱮᱱᱟ, ᱚᱱᱟ ᱤᱭᱟᱹ ᱛᱮᱜᱮ ᱤᱥᱚᱨ ᱵᱟᱵᱟᱣᱟᱜ ᱫᱟᱲᱮ ᱩᱱᱤ ᱨᱮ ᱦᱤᱡᱩᱜ ᱠᱟᱱ ᱛᱟᱦᱮᱱᱟ᱾ ᱤᱥᱚᱨᱟᱜ ᱠᱟᱛᱷᱟ ᱫᱟᱲᱮ ᱥᱮᱞᱮᱫ ᱛᱮ ᱯᱨᱚᱪᱟᱨ ᱟᱠᱚ ᱠᱟᱱ ᱛᱟᱦᱮᱱᱟ᱾ ᱤᱥᱚᱨᱟᱜ ᱠᱟᱛᱷᱟ ᱨᱮ ᱫᱚᱢ ᱛᱟᱦᱮᱸ ᱠᱟᱱᱟ᱾ ᱥᱚᱭᱛᱟᱱ ᱵᱟᱹᱲᱤᱡ ᱡᱤᱣᱤ ᱠᱚᱠᱚ ᱩᱰᱩᱠᱚᱜ ᱠᱟᱱ ᱛᱟᱦᱮᱱᱟ ᱮᱠᱮᱱ ᱢᱤᱫᱴᱮᱱ ᱥᱮᱫ ᱞᱮᱠᱟᱛᱮ᱾ ᱜᱚᱴᱟ ᱧᱤᱫᱟᱹ ᱠᱚᱡᱚᱝ ᱨᱮ ᱧᱤᱫᱟᱹᱭ ᱠᱷᱮᱢᱟᱣᱮᱫ ᱛᱟᱦᱮᱱᱟ᱾ ᱟᱵᱚ ᱤᱥᱚᱨ ᱨᱮᱱ ᱜᱩᱛᱤ ᱛᱤᱱᱟᱹᱜ ᱢᱮᱱᱟᱜ ᱵᱚᱱ? ᱠᱩᱠᱞᱤ ᱫᱚ ᱱᱚᱣᱟ ᱠᱟᱱᱟ, ᱪᱮᱫ ᱟᱢ ᱜᱚᱴᱟ ᱧᱤᱫᱟᱹᱢ ᱠᱚᱭᱡᱚᱝ ᱠᱟᱱᱟ? ᱪᱮᱫ ᱤᱧ ᱜᱚᱴᱟ ᱧᱤᱫᱟᱹᱧ ᱠᱚᱭᱡᱚᱝ ᱠᱟᱱᱟ? ᱪᱮᱫ ᱥᱮᱛᱟᱜ ᱟᱹᱰᱤ ᱨᱮ ᱤᱥᱚᱨ ᱵᱟᱵᱟ ᱥᱚᱸᱜᱮ ᱛᱮ ᱠᱚᱭᱡᱚᱝ ᱞᱟᱹᱜᱤᱫ ᱩᱱᱤ ᱥᱚᱸᱜᱮ ᱛᱮ ᱥᱚᱢᱚᱭ ᱠᱷᱮᱢᱟᱣᱮᱫ ᱠᱟᱹᱱᱟᱹᱧ? ᱚᱱᱟ ᱫᱚ ᱤᱧ ᱞᱟᱹᱜᱤᱫ ᱠᱩᱠᱞᱤ ᱠᱟᱱᱟ᱾ ᱯᱟᱹᱦᱤᱞ ᱡᱤᱥᱩ ᱢᱟᱹᱥᱤ ᱢᱟᱭ ᱠᱚᱭᱡᱚᱝ ᱠᱮᱫ ᱥᱮᱛᱟᱜ ᱨᱮ, ᱫᱚᱥᱟᱨᱟᱜ ᱡᱤᱥᱩ ᱢᱟᱹᱥᱤ ᱠᱚᱭᱡᱚᱝ ᱠᱟᱱᱟ ᱜᱚᱴᱟ ᱧᱤᱫᱟᱹ ᱟᱡ ᱢᱚᱛᱚ ᱮᱥᱠᱟᱨ ᱨᱮ᱾ ᱟᱫᱚᱢ ᱥᱚᱢᱚᱭ ᱵᱩᱨᱩ ᱛᱮ ᱪᱟᱞᱟᱜ ᱠᱟᱱ ᱛᱟᱦᱮᱱ ᱠᱚᱭᱡᱚᱝ᱾ ᱪᱮᱫ ᱡᱟᱹᱨᱩᱲ ᱛᱟᱦᱮᱸ ᱠᱟᱱᱟ ᱢᱟᱱᱚᱛᱟᱱ ᱠᱚ? ᱪᱮᱫ ᱡᱟᱹᱨᱩᱲ ᱛᱟᱦᱮᱸ ᱠᱟᱱᱟ? ᱩᱱᱤ ᱫᱚ ᱚᱱᱟ ᱫᱟᱲᱮ ᱚᱠᱟ ᱤᱥᱚᱨ ᱵᱟᱵᱟ ᱥᱮᱫ ᱛᱮᱭᱟᱜ ᱧᱟᱢᱚᱜᱚᱜ, ᱚᱱᱟᱭ ᱥᱮᱸᱫᱽᱨᱟ ᱠᱟᱱ ᱛᱟᱦᱮᱸ᱾ ᱢᱤᱫᱴᱮᱱ ᱯᱩᱛᱷᱤ ᱨᱮᱧ ᱯᱟᱲᱦᱟᱣ ᱠᱮᱫᱟ, ᱚᱱᱟ ᱯᱩᱛᱷᱤ ᱨᱮ ᱢᱮᱱᱮᱫ ᱠᱟᱱᱟ, ᱟᱹᱰᱤ ᱟᱭᱢᱟ ᱦᱚᱲ ᱢᱮᱱᱟᱜ ᱠᱚᱣᱟ, ᱟᱹᱰᱤ ᱟᱭᱢᱟ ᱠᱷᱨᱤᱥᱪᱟᱱ ᱢᱮᱱᱟᱜ ᱠᱚᱣᱟ, ᱚᱠᱚᱭ ᱫᱚ ᱠᱚᱭᱡᱚᱝ ᱡᱤᱭᱚᱱ ᱵᱟᱹᱱᱩᱜ ᱛᱟᱠᱚᱣᱟ᱾ ᱟᱹᱰᱤ ᱟᱭᱢᱟ ᱤᱥᱚᱨ ᱨᱮᱱ ᱜᱩᱛᱤ ᱢᱮᱱᱟᱜ ᱠᱚᱣᱟ, ᱚᱠᱚᱭ ᱫᱚ ᱠᱚᱭᱡᱚᱝ ᱡᱤᱭᱚᱱ ᱵᱟᱹᱱᱩᱜ ᱛᱟᱠᱚᱣᱟ᱾ ᱚᱱᱠᱟᱱ ᱠᱚ ᱩᱱᱤ ᱦᱚᱲᱮ ᱢᱮᱱᱮᱫ ᱠᱟᱱᱟ, ᱚᱱᱠᱟᱱ ᱠᱚ ᱥᱟᱭᱛᱟᱱᱤ ᱢᱮᱫ ᱛᱮᱧ ᱧᱮᱞ ᱟᱠᱟᱫ ᱠᱚᱣᱟ ᱡᱮ ᱩᱱᱠᱩ ᱫᱚᱠᱚ ᱩᱞᱩᱢ ᱜᱮᱭᱟ᱾ ᱛᱮᱦᱮᱧ ᱡᱩᱫᱤ ᱟᱵᱚ ᱠᱷᱨᱤᱥᱪᱟᱱ ᱦᱩᱭ ᱠᱟᱛᱮ, ᱢᱟᱹᱥᱤᱦᱤ ᱦᱩᱭ ᱠᱟᱛᱮ ᱡᱩᱫᱤ ᱠᱚᱭᱡᱚᱝ ᱡᱤᱭᱚᱱ ᱵᱟᱹᱱᱩᱜ, ᱚᱠᱟᱴᱟᱜ ᱠᱚᱭ ᱡᱤᱥᱩ ᱢᱟᱹᱥᱤᱭᱟᱜ ᱡᱤᱭᱚᱱ ᱨᱮ ᱛᱟᱦᱮᱸ ᱠᱟᱱ, ᱛᱚᱵᱮ ᱦᱩᱭ ᱫᱟᱲᱮᱭᱟᱜᱼᱟ ᱚᱠᱚᱭ ᱵᱟᱲᱟᱭ ᱪᱚ ᱚᱱᱟ ᱠᱩᱠᱢᱩ ᱚᱠᱟ ᱵᱚᱱ ᱧᱮᱞ ᱟᱠᱟᱫ, ᱚᱱᱟ ᱦᱟᱹᱵᱤᱡ ᱵᱚᱱ ᱥᱮᱴᱮᱨᱚᱜᱼᱟ ᱥᱮ ᱵᱟᱝ? ᱚᱱᱟ ᱤᱭᱟᱹᱛᱮ ᱡᱤᱥᱩ ᱢᱟᱹᱥᱤ ᱚᱱᱟ ᱞᱟᱹᱜᱤᱫ ᱮ ᱠᱚᱭᱡᱚᱝ ᱠᱟᱱ ᱛᱟᱦᱮᱱᱟ, ᱟᱡᱨᱮᱱ ᱡᱟᱹᱛ ᱠᱚ ᱞᱟᱹᱜᱤᱫ ᱠᱚᱭᱡᱚᱝ ᱠᱟᱱ ᱛᱟᱦᱮᱱᱟ᱾ ᱞᱟᱦᱟ ᱥᱮᱫ ᱡᱩᱫᱤ ᱟᱨᱦᱚᱸ ᱵᱚᱱ ᱧᱮᱞ ᱤᱫᱤ ᱞᱮᱠᱷᱟᱡ ᱡᱮ ᱡᱤᱥᱩ ᱢᱟᱹᱥᱤ ᱯᱟᱹᱦᱤᱞ ᱢᱟᱭ ᱠᱚᱭᱡᱚᱝ ᱠᱮᱫ ᱥᱮᱛᱟᱜ ᱨᱮ ᱟᱹᱰᱤ ᱨᱮ, ᱫᱚᱥᱟᱨᱟᱜ ᱢᱟᱭ ᱠᱚᱭᱡᱚᱝ ᱠᱟᱱ ᱧᱤᱫᱟᱹ, ᱛᱮᱥᱟᱨᱟᱜ ᱫᱚ ᱡᱚᱢ ᱥᱚᱢᱚᱭ ᱮ ᱠᱚᱭᱡᱚᱝ ᱠᱟᱱ ᱛᱟᱦᱮᱱᱟ᱾ ᱚᱱᱟ ᱫᱚᱵᱚᱱ ᱧᱮᱞ ᱠᱮᱭᱟ ᱢᱟᱨᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 6ᱟᱜ ᱦᱟᱹᱴᱤᱧ ᱟᱨ 41 ᱠᱟᱹᱞᱤ ᱨᱮ ᱚᱸᱰᱮ ᱟᱹᱰᱤ ᱯᱩᱥᱴᱟᱹᱣ ᱛᱮ ᱚᱞᱮᱫ ᱠᱟᱱᱟ᱾ ᱪᱮᱫ ᱮ ᱚᱞᱮᱫ ᱠᱟᱱᱟ? ᱫᱮᱞᱟ ᱱᱟᱥᱮᱭᱟᱜ ᱤᱧ ᱯᱟᱲᱦᱟᱣ ᱟᱸᱡᱚᱢ ᱟᱵᱚᱱ ᱠᱟᱱᱟ᱾ ᱢᱟᱨᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 6ᱟᱜ ᱦᱟᱹᱴᱤᱧ 41 ᱠᱟᱹᱞᱤ ᱨᱮ ᱱᱚᱰᱮ ᱫᱚ ᱱᱚᱝᱠᱟᱭ ᱢᱮᱱ ᱠᱟᱱᱟ, ᱟᱫᱚ ᱚᱱᱟ ᱠᱚ ᱢᱚᱬᱮ ᱜᱚᱴᱮᱱ ᱯᱤᱴᱷᱟᱹ ᱟᱨ ᱩᱱᱠᱤᱱ ᱵᱟᱨᱭᱟ ᱦᱟᱹᱠᱩ ᱦᱟᱛᱟᱣ ᱠᱟᱛᱮ ᱥᱮᱨᱢᱟ ᱥᱮᱫ ᱵᱮᱸᱜᱮᱫ ᱨᱟᱠᱟᱵ ᱠᱮᱫᱟ ᱟᱨ ᱵᱷᱚᱨᱟᱜ ᱛᱮ ᱯᱤᱴᱷᱟᱹᱭ ᱠᱮᱪᱟᱜ ᱠᱮᱫᱟ ᱟᱨ ᱪᱮᱞᱟ ᱠᱚᱭ ᱮᱢ ᱤᱫᱤᱭᱟᱫ ᱠᱚᱣᱟ, ᱡᱮᱢᱚᱱ ᱠᱚ ᱫᱚᱦᱚ ᱤᱫᱤᱭᱟᱠᱚ, ᱟᱨ ᱩᱱᱠᱤᱱ ᱵᱟᱨᱭᱟ ᱦᱟᱹᱠᱩ ᱦᱚᱸ ᱥᱟᱱᱟᱢ ᱦᱚᱲᱮ ᱦᱟᱹᱴᱤᱧᱟᱫ ᱠᱚᱣᱟ᱾ ᱢᱮᱛᱟᱜ ᱢᱮ, ᱛᱤᱱᱨᱮ ᱟᱵᱚ ᱡᱚᱢᱟᱜ ᱵᱚᱱ ᱧᱟᱢᱮᱫ ᱠᱟᱱᱟ, ᱡᱚᱢᱟᱜ ᱦᱤᱡᱩᱜᱚᱜ ᱠᱟᱱᱟ ᱟᱵᱚ ᱴᱷᱮᱱ, ᱫᱮ ᱫᱮᱞᱟ᱾ ᱟᱫᱚᱢ ᱠᱚ ᱧᱮᱞ ᱟᱠᱟᱫ ᱠᱚᱣᱟ, ᱠᱚᱭ ᱦᱚᱸ ᱵᱟᱭ ᱠᱚᱭ ᱞᱮᱫᱟ, ᱞᱟᱜᱟᱣ ᱮᱱᱟᱭ, ᱟᱭᱟᱜ ᱢᱚᱪᱟᱨᱮ ᱛᱩᱵᱟᱹᱫ ᱮ ᱞᱟᱜᱟᱣ᱾ ᱫᱮ ᱫᱮᱞᱟ᱾ ᱡᱤᱥᱩ ᱢᱟᱹᱥᱤ ᱚᱠᱟᱭ ᱱᱟᱢᱩᱱᱟᱭ ᱩᱫᱩᱜ ᱟᱫ, ᱫᱮ ᱫᱮᱞᱟ ᱟᱵᱚ ᱵᱚᱱ ᱯᱟᱸᱡᱟᱭ ᱢᱟ᱾ ᱤᱱᱟᱹ ᱛᱟᱭᱚᱢ ᱱᱚᱣᱟ ᱠᱚᱵᱚᱱ ᱧᱮᱞ ᱠᱮᱫᱟ, ᱡᱤᱥᱩ ᱢᱟᱹᱥᱤ ᱱᱟᱣᱟ ᱱᱤᱭᱚᱢ ᱨᱮᱵᱚᱱ ᱧᱮᱞ ᱠᱮᱫᱟ ᱠᱚᱭ ᱡᱚᱝ᱾ ᱤᱱᱟᱹ ᱛᱟᱭᱚᱢ ᱢᱟᱨᱮ ᱱᱤᱭᱚᱢ ᱨᱮᱵᱚᱱ ᱧᱮᱞ ᱠᱮᱫ ᱠᱚᱣᱟ, ᱫᱟᱣᱩᱫ ᱮ ᱠᱚᱭ ᱡᱚᱝ ᱠᱮᱫᱟ ᱨᱟᱹᱯᱩᱫ ᱢᱚᱱᱟᱱ ᱥᱟᱞᱟᱜ ᱛᱮ, ᱛᱟᱞᱜᱟ ᱛᱩᱣᱟᱹᱜ ᱢᱚᱱᱟᱱ ᱥᱟᱞᱟᱜ ᱛᱮ᱾ ᱤᱱᱟᱹ ᱛᱟᱭᱚᱢ ᱵᱚᱱ ᱧᱮᱞ ᱠᱮᱫᱮᱭᱟ ᱱᱟᱦᱤᱢᱤᱭᱟᱭ ᱠᱚᱭ ᱡᱚᱝ ᱠᱮᱫᱟ᱾ ᱤᱱᱟᱹ ᱛᱟᱭᱚᱢ ᱵᱚᱱ ᱧᱮᱞ ᱠᱮᱫᱮᱭᱟ ᱫᱟᱱᱤᱭᱮᱞ ᱮ ᱠᱚᱭ ᱡᱚᱝ ᱠᱮᱫᱟ᱾ ᱱᱤᱛᱚᱜ ᱵᱟᱨᱭᱟ ᱯᱮᱭᱟ ᱠᱟᱛᱷᱟ ᱟᱨᱤᱧ ᱞᱟᱹᱭ ᱟᱵᱚᱱᱟ ᱟᱨ ᱤᱱᱟᱹ ᱛᱟᱭᱚᱢ ᱢᱩᱪᱟᱹᱫ ᱥᱮᱫ ᱤᱧ ᱤᱫᱤ ᱵᱚᱱᱟ᱾ ᱛᱚᱵᱮ ᱠᱚᱭ ᱡᱚᱝ, ᱱᱚᱣᱟ ᱠᱚ ᱥᱚᱢᱚᱭ ᱢᱟᱵᱚᱱ ᱠᱚᱭ ᱡᱚᱝ ᱠᱟᱱ, ᱟᱫᱚ ᱪᱮᱫ ᱞᱟᱹᱜᱤᱫ ᱵᱚᱱ ᱠᱚᱭ ᱡᱚᱝ? ᱚᱱᱟᱴᱟᱜ ᱪᱮᱫ ᱠᱚᱭ ᱡᱚᱝ ᱡᱟᱹᱨᱩᱲ ᱛᱟᱵᱚᱱᱟ? ᱯᱟᱹᱦᱤᱞᱟᱜ ᱤᱧ ᱞᱟᱹᱭ ᱟᱵᱚᱱ ᱠᱟᱱᱟ᱾ ᱚᱱᱟ ᱫᱚ ᱯᱟᱹᱦᱤᱞ ᱵᱤᱵᱚᱨᱚᱱ ᱯᱩᱛᱷᱤ, ᱯᱟᱹᱦᱤᱞ ᱵᱤᱵᱚᱨᱚᱱ ᱯᱩᱛᱷᱤ ᱟᱨ ᱚᱱᱟ ᱨᱮᱭᱟᱜ 4ᱟᱜ ᱦᱟᱹᱴᱤᱧ ᱟᱨ ᱚᱱᱟ ᱨᱮᱭᱟᱜ 10 ᱠᱟᱹᱞᱤ᱾ ᱯᱟᱹᱦᱤᱞ ᱵᱤᱵᱚᱨᱚᱱ ᱯᱩᱛᱷᱤ ᱟᱨ ᱚᱱᱟ ᱨᱮᱭᱟᱜ 4ᱟᱜ ᱦᱟᱹᱴᱤᱧ ᱟᱨ ᱚᱱᱟ ᱨᱮᱭᱟᱜ 10 ᱠᱟᱹᱞᱤ᱾ ᱱᱚᱰᱮᱧ ᱯᱟᱲᱦᱟᱣᱮᱫ ᱠᱟᱱᱟ᱾ ᱡᱟᱵᱮᱥ ᱫᱚ ᱤᱥᱨᱟᱭᱮᱞ ᱠᱚᱨᱮᱱ ᱤᱥᱚᱨ ᱱᱮᱦᱚᱨ ᱟᱫᱮ ᱛᱮᱭ ᱢᱮᱛᱟᱫᱮᱭᱟ, ᱤᱧ ᱵᱟᱲᱮᱢ ᱵᱷᱚᱨᱟᱹᱧ ᱟᱨ ᱤᱧᱟᱹᱜ ᱟᱹᱭᱫᱟᱹᱨᱤ ᱨᱮᱭᱟᱜ ᱥᱤᱢᱟᱹ ᱵᱟᱲᱮᱢ ᱵᱟᱸᱫᱷᱟᱣ ᱞᱮ, ᱟᱨ ᱟᱢᱟᱜ ᱫᱟᱲᱮ ᱫᱚ ᱤᱧ ᱛᱩᱞᱩᱡ ᱵᱟᱲᱮ ᱛᱟᱦᱮᱸ ᱞᱮᱱ, ᱟᱨ ᱵᱟᱹᱲᱤᱡᱟᱜ ᱠᱷᱚᱱ ᱵᱟᱲᱮᱢ ᱨᱩᱠᱷᱤᱭᱟᱹ ᱞᱤᱧ, ᱡᱮᱢᱚᱱ ᱦᱟᱨᱠᱮᱛ ᱟᱞᱚ ᱦᱩᱭᱩᱜ ᱛᱤᱧ ᱢᱟ᱾ ᱟᱨ ᱚᱠᱟ ᱞᱮᱠᱟᱭ ᱠᱚᱭ ᱞᱮᱫ, ᱤᱥᱚᱨ ᱫᱚ ᱚᱱᱠᱟᱣᱟᱫᱮᱭᱟᱭ᱾ ᱡᱟᱵᱮᱥ ᱫᱚ ᱯᱩᱱᱭᱟ ᱡᱤᱱᱤᱥ ᱞᱟᱹᱜᱤᱫ, ᱟᱡᱟᱜ ᱡᱤᱭᱚᱱ ᱞᱟᱹᱜᱤᱫ ᱮ ᱠᱚᱭ ᱡᱚᱝ᱾ ᱟᱡᱟᱜ ᱡᱤᱭᱚᱱ ᱞᱟᱹᱜᱤᱫ ᱯᱟᱹᱦᱤᱞᱟᱜ ᱫᱚ ᱪᱮᱫ? ᱟᱢ, ᱯᱟᱹᱦᱤᱞᱟᱜ ᱮ, ᱯᱟᱹᱦᱤᱞᱟᱜ ᱮ, ᱯᱩᱱᱭᱟ ᱮ ᱱᱚᱰᱮ ᱵᱚᱱ ᱧᱮᱞ ᱫᱟᱲᱮ ᱠᱮᱭᱟ, ᱥᱮ ᱟᱧ ᱢᱮᱱᱟ᱾ ᱚᱱᱟ ᱵᱚᱱ ᱧᱮᱞ ᱫᱟᱲᱮ ᱠᱮᱭᱟ᱾ ᱯᱟᱹᱦᱤᱞᱟᱜ, ᱟᱢ ᱤᱧ ᱵᱟᱨᱮᱢ ᱵᱷᱳᱨᱟᱹᱧ, ᱤᱥᱚᱨ ᱵᱟᱵᱟ ᱴᱷᱮᱱᱮ ᱠᱷᱚᱡᱚᱜ ᱠᱟᱱᱟ, ᱵᱷᱳᱨᱟᱹᱧ ᱢᱮ ᱤᱧᱟᱹᱜ ᱟᱛᱢᱟ ᱡᱤᱭᱚᱱ ᱨᱮ, ᱤᱧᱟᱹᱜ ᱦᱚᱲᱢᱚ ᱡᱤᱭᱚᱱ ᱥᱮᱫ ᱞᱮᱠᱟᱛᱮ, ᱤᱧᱟᱹᱜ ᱫᱷᱟᱹᱨᱛᱤ ᱫᱟᱬᱟᱱ ᱨᱮ ᱵᱷᱳᱨᱟᱹᱧ ᱢᱮ᱾ ᱚᱱᱟᱭ ᱠᱚᱭ ᱡᱚᱝ ᱠᱟᱱᱟ᱾ ᱫᱚᱥᱟᱨᱟᱜ ᱚᱠᱟᱴᱟᱜ ᱮ ᱠᱚᱭ ᱡᱚᱝ ᱠᱟᱱ, ᱟᱹᱭᱫᱟᱹᱨᱤ ᱨᱮᱭᱟᱜ ᱚᱠᱟ ᱤᱥᱚᱨ ᱵᱟᱵᱟᱭ ᱮᱢ ᱠᱟᱣᱫᱮ, ᱚᱱᱟ ᱥᱤᱢᱟᱹ ᱵᱤᱥᱚᱭ ᱛᱮ ᱠᱚᱭ ᱡᱚᱝ ᱠᱟᱱᱟ, ᱚᱱᱟ ᱡᱟᱭᱜᱟ ᱵᱤᱥᱚᱭ ᱛᱮ ᱠᱚᱭ ᱡᱚᱝ ᱠᱟᱱᱟ᱾ ᱛᱮᱦᱮᱧ ᱤᱥᱚᱨ ᱵᱟᱵᱟ ᱱᱚᱣᱟ ᱯᱮᱱᱮ ᱫᱤᱥᱚᱢᱮ ᱮᱢ ᱠᱟᱣᱫᱮ, ᱵᱟᱝᱞᱟᱫᱮᱥ, ᱱᱮᱯᱟᱞ ᱟᱨ ᱱᱚᱣᱟ ᱤᱱᱰᱤᱭᱟ᱾ ᱫᱮ ᱱᱚᱣᱟ ᱟᱹᱭᱫᱟᱹᱨᱤ ᱚᱠᱟ ᱤᱥᱚᱨ ᱵᱟᱵᱟᱭ ᱮᱢ ᱠᱟᱣᱟᱫ ᱵᱚᱱ, ᱫᱮ ᱫᱮᱞᱟ ᱱᱚᱣᱟ ᱯᱮᱱᱮ ᱫᱤᱥᱚᱢ ᱞᱟᱹᱜᱤᱫ ᱵᱚᱱ ᱠᱚᱭ ᱡᱚᱝᱟ᱾ ᱮᱱᱛᱮᱫ ᱠᱚᱭ ᱡᱚᱝ ᱜᱮ ᱚᱱᱟ ᱛᱚᱱᱚᱞ ᱫᱚᱭ ᱨᱟᱲᱟᱭᱮᱫ ᱠᱟᱱᱟ᱾ ᱚᱱᱟ ᱯᱮᱭᱟᱣᱟᱜ, ᱟᱢᱟᱜ ᱫᱟᱲᱮ ᱤᱧ ᱛᱩᱞᱩᱡ ᱛᱟᱦᱮᱸ ᱞᱮᱱᱠᱷᱟᱱ᱾ ᱯᱨᱚᱵᱷᱩ, ᱤᱧ ᱢᱟ ᱫᱟᱲᱮ ᱵᱟᱹᱱᱩᱜ ᱛᱤᱧ, ᱵᱷᱳᱨ ᱢᱟᱢ ᱵᱷᱳᱨᱟᱹᱧ, ᱟᱹᱭᱫᱟᱹᱨᱤ ᱨᱮᱭᱟᱜ ᱥᱤᱢᱟᱹ ᱞᱟᱹᱜᱤᱫ ᱛᱮᱦᱚᱸ ᱟᱢᱮᱢ ᱟᱸᱡᱚᱢᱮᱫ ᱛᱤᱧᱟᱹ, ᱢᱮᱱᱠᱷᱟᱱ ᱡᱩᱫᱤ ᱤᱧ ᱨᱮ ᱫᱟᱲᱮ ᱵᱟᱹᱱᱩᱜ, ᱚᱠᱟ ᱫᱚ ᱟᱢᱮᱢ ᱮᱢᱚᱜ, ᱛᱚᱵᱮ ᱤᱧ ᱫᱚᱧ ᱟᱹᱣᱲᱤᱭᱟᱜ᱾ ᱚᱱᱟ ᱤᱭᱟᱹᱛᱮ ᱫᱟᱲᱮᱭᱮ ᱠᱚᱭ᱾ ᱚᱠᱟᱴᱟᱜ ᱫᱟᱲᱮ? ना तो बल से, ना शक्ति से, पर तेरे आत्मा के द्वारा। ᱥᱚᱱᱚᱛ ᱡᱤᱣᱟᱜ ᱫᱟᱲᱮ ᱱᱚᱰᱮ ᱵᱚᱱ ᱧᱮᱞ ᱞᱮᱠᱷᱟᱱ ᱡᱮ ᱩᱱᱤ ᱫᱚ ᱠᱚᱭᱮᱫ ᱠᱟᱱᱟ᱾ ᱫᱮ ᱫᱮᱞᱟ ᱞᱟᱦᱟ ᱥᱮᱫ ᱵᱚᱱ ᱧᱮᱞᱮᱫ ᱠᱟᱱᱟ᱾ ᱯᱩᱱᱟᱜ, ᱟᱨ ᱵᱟᱹᱲᱤᱡᱟᱜ ᱠᱷᱚᱱ ᱵᱟᱧᱪᱟᱣᱤᱧ ᱢᱮ᱾ ᱟᱨ ᱵᱟᱹᱲᱤᱡᱟᱜ ᱠᱷᱚᱱ ᱵᱟᱧᱪᱟᱣᱤᱧ ᱢᱮ᱾ ᱛᱤᱱᱨᱮ ᱡᱟᱵᱮᱡᱟᱜ ᱠᱚᱭ ᱡᱚᱝ ᱤᱧ ᱟᱹᱨᱤ ᱵᱟᱸᱫᱤᱭᱮᱫ ᱠᱟᱱᱟ, ᱟᱭᱟᱜ ᱡᱤᱭᱚᱱ ᱞᱟᱹᱜᱤᱫ, ᱟᱭᱟᱜ ᱡᱤᱭᱚᱱ ᱞᱟᱹᱜᱤᱫ ᱮ ᱠᱚᱭ ᱡᱚᱝ ᱠᱟᱱᱟ᱾ ᱯᱨᱚᱵᱷᱩ, ᱟᱢ ᱤᱧ ᱵᱷᱚᱨᱟᱹᱧ ᱢᱮ, ᱟᱹᱭᱫᱟᱹᱨᱤ ᱨᱮᱭᱟᱜ ᱥᱤᱢᱟᱹ ᱵᱟᱲᱦᱟᱣ ᱛᱤᱧ ᱢᱮ, ᱟᱢᱟᱜ ᱫᱟᱲᱮ ᱤᱧ ᱛᱩᱞᱩᱡ ᱫᱚᱦᱚᱭ ᱢᱮ, ᱟᱨ ᱵᱟᱹᱲᱤᱡᱟᱜ ᱠᱷᱚᱱ ᱵᱟᱧᱪᱟᱣ ᱤᱧ᱾ ᱛᱚᱵᱮ ᱟᱱ ᱛᱮᱜᱮ ᱢᱤᱫᱴᱮᱱ ᱯᱟᱨᱯᱷᱮᱠᱴ, ᱥᱟᱯᱷᱟ ᱥᱮ ᱥᱚᱱᱚᱛ ᱤᱥᱚᱨ ᱨᱮᱱ ᱜᱩᱛᱤ ᱵᱚᱱ ᱦᱩᱭ ᱫᱟᱲᱮᱭᱟᱜᱼᱟ᱾ ᱡᱟᱵᱮᱡ ᱚᱠᱟ ᱞᱮᱠᱟᱭ ᱠᱚᱭ ᱡᱚᱝ ᱞᱮ, ᱤᱥᱚᱨ ᱵᱟᱵᱟ ᱫᱚ ᱚᱱᱟ ᱠᱚᱭ ᱡᱚᱝ ᱮ ᱟᱸᱡᱚᱢ ᱠᱮᱫ ᱛᱟᱭᱟ ᱟᱨ ᱡᱚᱛᱚᱣᱟᱜ ᱮᱢᱟᱣᱟᱫᱮᱭᱟ᱾ ᱫᱚᱥᱟᱨᱟᱜ, ᱯᱟᱹᱦᱤᱞ ᱛᱷᱮᱥᱞᱳᱱᱤᱠᱤᱭᱚ, ᱫᱚᱥᱟᱨᱟᱜ ᱠᱚᱭ ᱡᱚᱝ, ᱯᱟᱹᱦᱤᱞ ᱛᱷᱮᱥᱟᱞᱳᱱᱤᱠᱤᱭᱚ, ᱚᱱᱟ ᱨᱮᱭᱟᱜ 5, ᱯᱟᱹᱦᱤᱞ ᱛᱷᱮᱥᱟᱞᱳᱱᱤᱠᱤᱭᱚ ᱟᱨ ᱚᱱᱟ ᱨᱮᱭᱟᱜ 5, 17, 5:17᱾ ᱯᱟᱨᱰᱚᱱ, ᱢᱤᱫ ᱮᱴᱟᱜ ᱦᱚᱲ ᱠᱚ ᱞᱟᱹᱜᱤᱫ ᱠᱚᱭ ᱡᱚᱝ, ᱢᱤᱫ ᱮᱴᱟᱜ ᱦᱚᱲ ᱠᱚ ᱞᱟᱹᱜᱤᱫ ᱠᱚᱭ ᱡᱚᱝ᱾ ᱢᱤᱫ ᱮᱴᱟᱜ ᱦᱚᱲ ᱠᱚ ᱞᱟᱹᱜᱤᱫ ᱵᱚᱱ ᱠᱚᱭ ᱡᱚᱝ, ᱚᱱᱟ ᱵᱤᱥᱚᱭ ᱛᱮ᱾ ᱯᱟᱛᱨᱟᱥ, ᱱᱟᱥᱤᱭᱟᱜ ᱯᱟᱛᱨᱟᱥ ᱨᱮ ᱦᱮᱸ, ᱡᱟᱠᱚᱵᱟᱜ ᱪᱤᱴᱷᱤ, ᱥᱚᱨᱤ, ᱡᱟᱠᱚᱵᱟᱜ ᱪᱤᱴᱷᱤ, ᱚᱱᱟ ᱨᱮᱭᱟᱜ 5 ᱟᱨ 16 ᱠᱟᱹᱞᱤ᱾ ᱡᱟᱠᱚᱵᱟᱜ ᱪᱤᱴᱷᱤ, ᱡᱟᱠᱚᱵᱟᱜ ᱪᱤᱴᱷᱤ, ᱡᱟᱠᱚᱵᱟᱜ ᱪᱤᱴᱷᱤ, ᱚᱱᱟ ᱨᱮᱭᱟᱜ 5 ᱟᱨ 16 ᱠᱟᱹᱞᱤ᱾ ᱡᱟᱠᱚᱵᱟᱜ ᱪᱤᱴᱷᱤ 5 ᱟᱨ 16 ᱠᱟᱹᱞᱤ᱾ ᱱᱚᱰᱮ ᱱᱚᱝᱠᱟ ᱞᱮᱠᱟ ᱚᱞ ᱟᱠᱟᱱᱟ, ᱚᱱᱟ ᱤᱭᱟᱹᱛᱮ ᱟᱯᱮ ᱟᱯᱮ ᱨᱮ ᱠᱟᱹᱭ ᱠᱚ ᱟᱸᱜᱚᱪ ᱯᱮ, ᱟᱨ ᱟᱯᱮ ᱟᱯᱮ ᱞᱟᱹᱜᱤᱫ ᱠᱚᱭᱡᱚᱝ ᱯᱮ, ᱡᱮᱢᱚᱱ ᱯᱮ ᱵᱩᱜᱤ᱾ ᱰᱷᱮᱨᱮ ᱫᱟᱲᱮᱭᱟᱜ ᱫᱷᱚᱨᱚᱢ ᱦᱚᱲ ᱨᱮᱭᱟᱜ ᱠᱚᱭᱡᱚᱝ ᱫᱚ ᱚᱱᱟᱭ ᱦᱩᱭ ᱚᱪᱚᱭ ᱨᱮ᱾ ᱟᱯᱮ ᱟᱯᱮ ᱞᱟᱹᱜᱤᱫ ᱠᱚᱭᱡᱚᱝ ᱯᱮ, ᱟᱯᱮ ᱢᱤᱫ ᱮᱴᱟᱜ ᱠᱚ ᱞᱟᱹᱜᱤᱫ ᱠᱚᱭᱡᱚᱝ ᱯᱮ᱾ ᱡᱟᱠᱚᱵᱟᱜ ᱪᱤᱴᱷᱤ 5 ᱟᱨ 16 ᱠᱟᱹᱞᱤ ᱨᱮ᱾ ᱛᱮᱥᱟᱨᱟᱜ ᱡᱩᱫᱤ ᱟᱨ ᱵᱚᱱ ᱧᱮᱞ ᱞᱮᱠᱷᱟᱱ, ᱫᱚᱥᱟᱨ ᱛᱷᱮᱥᱟᱞᱳᱱᱤᱠᱤᱭᱚ, ᱚᱱᱟ ᱨᱮᱭᱟᱜ 3 ᱟᱨ 12 ᱠᱟᱹᱞᱤ ᱨᱮᱦᱚᱸ ᱚᱸᱰᱮ ᱟᱹᱰᱤ ᱯᱩᱥᱴᱟᱹᱣ ᱚᱞ ᱟᱠᱟᱱᱟ ᱡᱮ ᱢᱟᱹᱥᱤᱭᱟᱜ ᱦᱚᱲᱢᱚ ᱨᱮ ᱛᱟᱦᱮᱸ ᱠᱟᱛᱮ ᱤᱥᱚᱨᱟᱜ ᱠᱟᱹᱢᱤ ᱵᱚᱱ ᱯᱩᱨᱟᱹᱣ, ᱤᱥᱚᱨᱟᱜ ᱠᱟᱹᱢᱤ ᱵᱚᱱ ᱯᱩᱨᱟᱹᱣ ᱫᱟᱲᱮᱭᱟᱜ᱾ ᱫᱚᱥᱟᱨ ᱛᱷᱮᱥᱞᱳᱱᱤᱠᱤᱭᱚ, ᱯᱨᱮᱨᱤᱛ ᱯᱚᱣᱞᱩᱥᱟᱜ ᱪᱤᱴᱷᱤ, ᱚᱱᱟ ᱨᱮᱭᱟᱜ 3 ᱟᱨ 12 ᱠᱟᱹᱞᱤ᱾ ᱱᱚᱸᱰᱮᱭ ᱢᱮᱱᱮᱫ ᱠᱟᱱᱟ, ᱦᱮᱸ᱾ ᱟᱫᱚ ᱮ ᱵᱚᱭᱦᱟ ᱠᱚ, ᱯᱟᱥᱮᱡ ᱚᱱᱟ ᱫᱚ ᱵᱟᱝ ᱠᱟᱱᱟ᱾ 3 ᱨᱮᱭᱟᱜ 1, 3 ᱨᱮᱭᱟᱜ 1, 3 ᱨᱮᱭᱟᱜ 1 ᱟᱫᱚ ᱫᱚᱥᱟᱨ ᱛᱷᱮᱥᱞᱳᱱᱤᱠᱤᱭᱟ ᱚᱱᱟ 3:1 ᱨᱮᱭᱟᱜ ᱫᱚ᱾ ᱟᱫᱚ ᱮ ᱵᱚᱭᱦᱟ ᱠᱚ, ᱥᱟᱨᱮᱡ ᱠᱟᱛᱷᱟ ᱫᱚ ᱱᱚᱜᱼᱚᱭ, ᱠᱚᱭ ᱟᱞᱮ ᱯᱮ ᱡᱮᱢᱚᱱ ᱯᱨᱚᱵᱷᱩᱣᱟᱜ ᱠᱟᱛᱷᱟ ᱫᱚ ᱫᱷᱩᱨᱟᱹᱣᱟ ᱟᱨ ᱴᱷᱚᱱᱚᱠᱚᱜ ᱟᱯᱮ ᱴᱷᱮᱱ ᱞᱮᱠᱟᱜᱮ, ᱟᱨ ᱡᱮᱢᱚᱱ ᱵᱮᱪᱚᱞ ᱟᱨ ᱵᱟᱹᱲᱤᱡ ᱦᱚᱲ ᱠᱚ ᱠᱷᱚᱱ ᱞᱮ ᱫᱩᱜ ᱚᱪᱚᱜ, ᱮᱱᱛᱮ ᱥᱟᱱᱟᱢ ᱦᱚᱲ ᱫᱚ ᱵᱤᱥᱣᱟᱹᱥ ᱵᱟᱹᱱᱩᱜ ᱛᱟᱠᱚᱣᱟ᱾ ᱫᱚᱥᱟᱨ ᱛᱷᱮᱥᱞᱳᱱᱤᱠᱤᱭᱟᱣᱟᱜ ᱪᱤᱴᱷᱤ, ᱚᱱᱟ ᱨᱮᱭᱟᱜ ᱛᱮᱥᱟᱨ ᱦᱟᱹᱴᱤᱧ, 1 ᱟᱨ 2 ᱠᱟᱹᱞᱤ ᱨᱮᱵᱚᱱ ᱧᱮᱞᱮᱫ ᱠᱟᱱᱟ᱾ ᱱᱚᱰᱮ ᱯᱮ ᱨᱚᱠᱚᱢ ᱛᱮ ᱡᱮ ᱟᱵᱚ ᱫᱚ ᱠᱚᱭᱡᱚᱝ ᱡᱟᱹᱨᱩᱲ ᱠᱟᱱ ᱛᱟᱵᱚᱱᱟ᱾ ᱯᱟᱹᱦᱤᱞ ᱫᱚ ᱟᱯᱱᱟᱨ ᱞᱟᱹᱜᱤᱫ, ᱫᱚᱥᱟᱨᱟᱜ ᱫᱚ ᱢᱤᱫ ᱮᱴᱟᱜ ᱦᱚᱲ ᱠᱚ ᱞᱟᱹᱜᱤᱫ, ᱟᱨ ᱛᱮᱥᱟᱨᱟᱜ ᱫᱚ ᱢᱟᱹᱥᱤᱭᱟᱜ ᱦᱚᱲᱢᱚ ᱨᱮ ᱛᱟᱦᱮᱸ ᱠᱟᱛᱮ ᱤᱥᱚᱨᱟᱜ ᱠᱟᱹᱢᱤ ᱯᱩᱨᱟᱹᱣ ᱞᱟᱹᱜᱤᱫ᱾ ᱟᱫᱚ ᱱᱚᱜᱼᱚᱭ ᱢᱤᱫ ᱵᱟᱨ ᱠᱟᱛᱷᱟ ᱚᱠᱟ ᱵᱚᱱ ᱟᱸᱡᱚᱢ ᱠᱮᱫ ᱠᱚᱭᱡᱚᱝ ᱵᱤᱥᱚᱭ ᱛᱮ, ᱢᱟᱨᱮ ᱱᱤᱭᱚᱢ ᱨᱮᱵᱚᱱ ᱧᱮᱞ ᱠᱮᱫᱟ, ᱯᱮ ᱦᱚᱲ ᱵᱚᱱ ᱧᱮᱞ ᱠᱮᱫ ᱠᱚᱣᱟ᱾ ᱱᱟᱣᱟ ᱱᱤᱭᱚᱢ ᱨᱮ ᱡᱤᱥᱩ ᱢᱟᱹᱥᱤ ᱵᱚᱱ ᱧᱮᱞ ᱠᱮᱫᱮᱭᱟ, ᱪᱮᱫ ᱞᱮᱠᱟᱭ ᱠᱚᱭᱡᱚᱝ ᱠᱟᱱ᱾ ᱤᱱᱟᱹ ᱛᱟᱭᱚᱢ ᱵᱚᱱ ᱦᱮᱡ ᱮᱱᱟ ᱡᱮ ᱪᱮᱫ ᱪᱮᱫ ᱠᱚᱵᱚᱱ ᱠᱚᱭᱡᱚᱝ ᱟᱯᱱᱟᱨ ᱞᱟᱹᱜᱤᱫ, ᱢᱤᱫ ᱮᱴᱟᱜ ᱦᱚᱲ ᱠᱚ ᱞᱟᱹᱜᱤᱫ, ᱟᱨ ᱢᱟᱹᱥᱤᱭᱟᱜ ᱦᱚᱲᱢᱚ ᱨᱮ ᱛᱟᱦᱮᱸ ᱠᱟᱛᱮ ᱟᱵᱚ ᱡᱮᱢᱚᱱ ᱤᱥᱚᱨᱟᱜ ᱠᱟᱹᱢᱤ ᱵᱚᱱ ᱯᱩᱨᱟᱹᱣ, ᱚᱱᱟ ᱞᱟᱹᱜᱤᱫ ᱵᱚᱱ ᱠᱚᱭᱡᱚᱝ᱾ ᱱᱤᱭᱟᱹ ᱢᱤᱫ ᱵᱟᱨ ᱠᱟᱛᱷᱟ ᱛᱮ ᱤᱥᱚᱨ ᱵᱟᱵᱟ ᱟᱵᱚ ᱡᱚᱛᱚ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱵᱚᱱ ᱠᱚᱭ ᱡᱚᱝ ᱠᱟᱱᱟ᱾ ᱥᱮᱨᱢᱟ ᱨᱚᱛ ᱨᱮᱱ ᱥᱤᱥᱤᱨᱡᱟᱹᱣᱤᱡ ᱥᱟᱱᱟᱢ ᱫᱟᱲᱮᱭᱟᱱᱮ ᱡᱤᱣᱮᱫ ᱤᱥᱚᱨ ᱵᱟᱵᱟ, ᱟᱹᱰᱤ ᱞᱮ ᱜᱩᱱ ᱢᱟᱱᱟᱣ ᱥᱟᱨᱦᱟᱣ ᱢᱮ ᱠᱟᱱᱟ ᱯᱨᱚᱵᱷᱩ, ᱛᱤᱦᱤᱧᱟᱜ ᱱᱚᱣᱟ ᱚᱠᱛᱮ ᱟᱨ ᱥᱚᱢᱚᱭ ᱚᱠᱟ ᱟᱞᱮᱢ ᱮᱢᱟᱣᱟᱫ ᱞᱮ ᱛᱟᱦᱮᱸᱱ, ᱟᱢᱟᱜ ᱠᱟᱛᱷᱟ ᱥᱮᱫ ᱞᱮᱠᱟᱛᱮᱢ ᱩᱫᱽᱜᱟᱹᱣ ᱠᱮᱫ ᱞᱮᱭᱟ ᱡᱤᱣᱮᱫ ᱤᱥᱚᱨ ᱵᱟᱵᱟ, ᱡᱮ ᱟᱞᱮ ᱫᱚ ᱠᱚᱭ ᱡᱚᱝ ᱵᱮᱜᱚᱨ ᱛᱮ ᱟᱞᱮᱭᱟᱜ ᱡᱤᱭᱚᱱ ᱫᱚ ᱟᱹᱣᱲᱤᱭᱟᱜ ᱜᱮᱭᱟ ᱤᱥᱚᱨ ᱵᱟᱵᱟ᱾ ᱮ ᱯᱨᱚᱵᱷᱩ, ᱚᱠᱟ ᱞᱮᱠᱟ ᱟᱢᱮᱢ ᱠᱚᱭ ᱡᱚᱝ ᱞᱮ, ᱥᱮᱛᱟᱜ ᱯᱤᱭᱟᱹᱝ ᱯᱟᱭᱟᱢ, ᱜᱚᱴᱟ ᱧᱤᱫᱟᱹᱢ ᱠᱚᱭ ᱡᱚᱝ ᱞᱮ, ᱡᱚᱢ ᱥᱚᱢᱚᱭᱮᱢ ᱠᱚᱭ ᱡᱚᱝ ᱞᱮ, ᱚᱱᱟ ᱱᱟᱢᱩᱱᱟ ᱟᱞᱮ ᱢᱤᱢᱤᱫ ᱟᱢᱨᱮᱱ ᱵᱚᱭᱦᱟ ᱠᱚ, ᱟᱢᱨᱮᱱ ᱵᱟᱪᱷᱟᱣ ᱦᱚᱲ ᱠᱚ ᱞᱟᱹᱜᱤᱫ ᱮᱢ ᱛᱤᱸᱜᱩᱭᱮᱱᱟ, ᱛᱟᱦᱮᱸᱭᱮᱱᱟ᱾ ᱫᱮ ᱯᱨᱚᱵᱷᱩ, ᱚᱠᱟ ᱱᱟᱢᱩᱱᱟ ᱟᱞᱮᱢ ᱩᱫᱩᱜ ᱟᱠᱟᱣᱟᱫ ᱞᱮ, ᱟᱞᱮ ᱞᱮ ᱚᱱᱠᱟ ᱫᱟᱲᱮᱭᱟᱜᱼᱟ᱾ ᱟᱞᱮ ᱢᱤᱢᱤᱫ ᱠᱚ ᱥᱚᱸᱜᱮ ᱛᱮ ᱛᱟᱦᱮᱱ ᱢᱮ, ᱜᱚᱲᱚ ᱟᱨ ᱵᱷᱚᱨ᱾ ᱱᱤᱭᱟᱹ ᱦᱩᱰᱤᱧ ᱱᱮᱦᱚᱨ ᱵᱤᱱ ᱞᱮ ᱠᱚᱭ ᱡᱚᱝ ᱟᱸᱡᱚᱢ ᱛᱟᱞᱮ ᱢᱮ᱾ ᱟᱞᱮ ᱨᱮᱱ ᱵᱟᱵᱟᱧᱪᱟᱣᱤᱡ ᱫᱩᱞᱟᱹᱲᱤᱭᱟᱹ ᱯᱨᱚᱵᱷᱩ ᱡᱤᱥᱩ ᱢᱟᱥᱤ ᱧᱩᱛᱩᱢ ᱛᱮ᱾ ᱟᱢᱮᱱ᱾ ᱟᱢᱮᱱ᱾ ᱟᱨ ᱢᱤᱫ ᱫᱚᱢ ᱤᱧ ᱯᱟᱥᱴᱚᱨ ᱥᱮᱯᱷᱟᱱᱤᱭᱟᱞ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ᱾ ᱱᱤᱛᱚᱜ ᱤᱧ ᱱᱮᱦᱚᱨᱮᱭᱟ ᱨᱮᱵᱷᱟᱨᱮᱱᱰ ᱡᱚᱱ ᱢᱩᱨᱢᱩ ᱯᱷᱨᱚᱢ ᱱᱮᱯᱟᱞ, ᱯᱟᱥᱴᱚᱨ ᱥᱮᱯᱷᱟᱱᱤᱭᱮᱞ ᱥᱚᱨᱮᱱ ᱞᱟᱹᱜᱤᱫ, ᱩᱱᱤᱭᱟᱜ ᱥᱮᱣᱟ ᱞᱟᱹᱜᱤᱫ ᱠᱚᱭ ᱡᱚᱝ ᱨᱮ ᱟᱹᱭᱩᱨ ᱵᱚᱱ ᱢᱮ᱾ ᱴᱷᱤᱠ ᱜᱮᱭᱟ, ᱟᱹᱰᱤ ᱡᱚᱦᱟᱨ᱾ ᱱᱤᱭᱟᱹ ᱚᱠᱛᱮ ᱨᱮ ᱱᱚᱣᱟ ᱚᱠᱟ ᱫᱚ ᱤᱥᱚᱨᱟᱜ ᱠᱟᱛᱷᱟ ᱠᱚ ᱟᱵᱚ ᱵᱚᱱ ᱟᱸᱡᱚᱢ ᱠᱟᱫᱟ, ᱟᱹᱰᱤ ᱵᱮᱥ ᱵᱚᱱ ᱟᱸᱡᱚᱢ ᱠᱟᱫᱟ᱾ ᱯᱟᱥᱴᱚᱨ ᱥᱮᱯᱷᱟᱱᱤᱭᱮᱞ ᱥᱚᱨᱮᱱ ᱚᱠᱟ ᱟᱵᱚᱭ ᱞᱟᱹᱭ ᱟᱸᱡᱚᱢ ᱟᱠᱟᱫ ᱵᱚᱱ, ᱟᱫᱚ ᱱᱚᱣᱟ ᱞᱟᱹᱜᱤᱫ ᱛᱮ ᱟᱵᱚ ᱩᱱᱤᱭᱟᱜ ᱜᱷᱟᱨᱚᱸᱡᱽ ᱞᱟᱹᱜᱤᱫ ᱛᱮ, ᱩᱱᱤᱭᱟᱜ ᱥᱮᱣᱟ ᱠᱟᱭ ᱞᱟᱹᱜᱤᱫ ᱛᱮ ᱟᱵᱚ ᱵᱚᱱ ᱠᱚᱭ ᱡᱚᱝᱟ᱾ ᱫᱮᱞᱟ ᱵᱚᱱ ᱠᱚᱭ ᱡᱚᱝᱟ᱾ ᱥᱮᱨᱢᱟ ᱨᱮᱱ ᱥᱚᱱᱟᱛᱤ ᱤᱥᱚᱨ ᱵᱟᱵᱟ ᱛᱟᱞᱮ, ᱱᱤᱭᱟᱹ ᱚᱠᱛᱮ ᱨᱮ ᱟᱢ ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱟᱢ ᱫᱚ ᱪᱟᱞᱟᱣ ᱟᱠᱟᱱ ᱫᱤᱱ ᱥᱚᱢᱚᱭ ᱚᱠᱛᱮ ᱨᱮ ᱟᱢᱨᱮᱱ ᱜᱤᱫᱽᱨᱟᱹ ᱠᱚ ᱯᱨᱚᱵᱷᱩ ᱟᱢᱮᱢ ᱨᱩᱠᱷᱤᱭᱟᱹᱣ ᱟᱠᱟᱫ ᱞᱮ, ᱟᱢᱮᱢ ᱜᱚᱲᱚ ᱟᱠᱟᱫ ᱞᱮ, ᱟᱞᱮᱭᱟᱜ ᱡᱚᱛᱚᱣᱟᱜ ᱨᱮ ᱯᱨᱚᱵᱷᱩ ᱟᱢ ᱫᱚ ᱢᱤᱢᱤᱫ ᱵᱩᱫ, ᱟᱹᱠᱤᱞ, ᱦᱩᱫᱤᱥ, ᱵᱩᱸᱫᱤᱥ ᱠᱚ ᱯᱨᱚᱵᱷᱩᱢ ᱮᱢ ᱠᱟᱣᱟᱫ ᱞᱮ ᱧᱩᱛᱩᱢ ᱛᱮ ᱵᱟᱹᱲᱛᱤ ᱞᱮ ᱥᱟᱨᱦᱟᱣᱮᱫ ᱢᱮ ᱠᱟᱱᱟ᱾ ᱟᱨ ᱱᱚᱣᱟ ᱦᱳᱯ ᱯᱷᱚᱨ ᱥᱟᱱᱛᱷᱟᱞ ᱪᱮᱱᱮᱞ ᱦᱚᱛᱮᱛᱮ ᱡᱩᱫᱟᱹ ᱡᱩᱫᱟᱹ ᱫᱤᱥᱚᱢ ᱨᱮᱱ ᱟᱢᱨᱮᱱ ᱜᱤᱫᱽᱨᱟᱹ ᱠᱚᱢ ᱡᱟᱨᱣᱟ ᱢᱤᱫ ᱦᱚᱪᱚ ᱟᱠᱟᱫ ᱞᱮ ᱛᱮᱦᱮᱧᱟᱜ ᱫᱤᱱ ᱨᱮ᱾ ᱟᱨ ᱥᱟᱹᱨᱤᱜᱮ ᱯᱨᱚᱵᱷᱩ, ᱛᱮᱦᱮᱧ ᱚᱠᱟ ᱟᱢᱟᱜ ᱠᱟᱛᱷᱟ ᱞᱮ ᱟᱸᱡᱚᱢ ᱟᱠᱟᱫ ᱯᱟᱥᱴᱚᱨ ᱥᱮᱯᱷᱟᱱᱤᱭᱮᱞ ᱦᱚᱛᱮᱛᱮ, ᱚᱱᱟ ᱠᱟᱛᱷᱟ ᱠᱚ ᱟᱞᱮᱭᱟᱜ ᱚᱱᱛᱚᱨ ᱨᱮ ᱟᱢ ᱚᱞ ᱵᱟᱹᱭᱥᱟᱹᱣ ᱟᱠᱟᱫ ᱫᱚᱦᱚᱭᱟ᱾ ᱮᱱᱛᱮ ᱟᱞᱮ ᱫᱚ ᱢᱤᱫ ᱞᱩᱛᱩᱨ ᱛᱮ ᱟᱸᱡᱚᱢ ᱠᱟᱛᱮ ᱮᱴᱟᱜ ᱞᱩᱛᱩᱨ ᱛᱮ ᱩᱰᱩᱝ ᱪᱟᱞᱟᱜ ᱫᱚ ᱵᱟᱝ, ᱵᱤᱥ ᱠᱚᱢ ᱟᱞᱮᱭᱟᱜ ᱚᱱᱛᱚᱨ ᱨᱮ ᱟᱢ ᱚᱞ ᱵᱟᱹᱭᱥᱟᱹᱣ ᱟᱠᱟᱭ ᱮᱢ ᱦᱩᱭ ᱦᱚᱪᱚᱭ ᱛᱮ ᱡᱮᱢᱚᱱ ᱟᱞᱮᱭᱟᱜ ᱜᱚᱴᱟ ᱡᱤᱭᱚᱱ ᱨᱮ ᱯᱚᱨᱚᱣᱟᱱᱟᱜ ᱦᱩᱭᱩᱜ᱾ ᱟᱨ ᱚᱠᱟ ᱟᱢᱟᱜ ᱠᱟᱛᱷᱟ ᱠᱚᱞᱮ ᱟᱸᱡᱚᱢ, ᱚᱱᱟ ᱟᱞᱮᱭᱟᱜ ᱚᱱᱛᱚᱨ ᱨᱮ ᱨᱮᱵᱮᱫ ᱫᱚᱦᱚᱭ ᱛᱩᱞᱩᱡ ᱟᱞᱮᱭᱟᱜ ᱡᱤᱭᱚᱱ ᱠᱷᱮᱢᱟᱣ ᱨᱮ ᱟᱢᱮᱢ ᱜᱚᱲᱚ ᱟᱞᱮᱭᱟ᱾ ᱵᱤᱥᱮᱥ ᱠᱟᱭᱛᱮ ᱞᱮ ᱠᱚᱭ ᱡᱚᱝ ᱠᱟᱱᱟ ᱯᱨᱚᱵᱷᱩ ᱤᱥᱚᱨ, ᱚᱠᱚᱭ ᱫᱚ ᱱᱤᱭᱟᱹ ᱚᱠᱛᱮ ᱨᱮ ᱟᱢᱟᱜ ᱠᱟᱛᱷᱟ ᱠᱚ ᱚᱠᱟ ᱞᱮ ᱟᱸᱡᱚᱢ ᱟᱠᱟᱫ ᱥᱮ ᱞᱟᱹᱭ ᱦᱟᱹᱴᱤᱧ ᱟᱠᱟᱫ ᱞᱮ ᱟᱢᱨᱮᱱ ᱜᱩᱛᱤ, ᱚᱠᱚᱭ ᱫᱚ ᱯᱟᱥᱴᱚᱨ ᱥᱤᱯᱷᱟᱱᱤᱭᱟᱞ ᱥᱚᱨᱮᱱ, ᱩᱱᱤ ᱛᱩᱞᱩᱡ ᱟᱢᱮᱢ ᱛᱟᱦᱮᱱᱟ, ᱩᱱᱤᱭᱟᱜ ᱜᱷᱟᱨᱚᱸᱡᱽ ᱨᱮ ᱟᱢᱮᱢ ᱛᱟᱦᱮᱱᱟ, ᱩᱱᱤ ᱢᱤᱢᱤᱫ ᱠᱟᱹᱢᱤ ᱠᱚᱨᱮ ᱟᱢ ᱜᱮ ᱢᱤᱢᱤᱫ ᱦᱩᱫᱤᱥ ᱵᱩᱫᱤᱥ ᱠᱚᱢ ᱮᱢᱟᱣᱟᱭᱟ, ᱢᱤᱢᱤᱫ ᱫᱟᱲᱮ ᱠᱚᱢ ᱮᱢᱟᱣᱟᱭᱟ ᱯᱨᱚᱵᱷᱩ, ᱟᱨ ᱢᱚᱸᱡᱽ ᱱᱟᱯᱟᱭ ᱛᱮ ᱡᱮᱢᱚᱱᱮ ᱠᱟᱹᱢᱤ ᱫᱟᱲᱮᱭᱟᱜ, ᱟᱢᱟᱜ ᱢᱤᱢᱤᱫ ᱠᱟᱹᱢᱤ ᱠᱚᱦᱚᱸ ᱡᱮᱢᱚᱱᱮ ᱞᱟᱦᱟ ᱤᱫᱤ ᱫᱟᱲᱮᱭᱟᱜ, ᱚᱱᱟ ᱞᱟᱹᱜᱤᱫ ᱟᱢ ᱴᱷᱮᱱ ᱞᱮ ᱡᱤᱢᱟᱹᱭᱮᱫᱮ ᱠᱟᱱᱟ᱾ ᱟᱨ ᱟᱠᱚᱣᱟᱜ ᱯᱚᱨᱤᱵᱟᱨ ᱨᱮ ᱯᱨᱚᱵᱷᱩ ᱛᱤᱱᱟᱹᱜ ᱦᱚᱲ ᱢᱮᱱᱟᱜ ᱠᱚ, ᱩᱱᱠᱩ ᱥᱟᱱᱟᱢ ᱠᱚ ᱟᱢᱟᱜ ᱴᱷᱮᱱ ᱞᱮ ᱡᱤᱢᱟᱹᱭᱮᱫ ᱠᱚ ᱠᱟᱱᱟ᱾ ᱚᱱᱟ ᱯᱚᱨᱤᱵᱟᱨ ᱨᱮ ᱟᱢᱮᱢ ᱛᱟᱦᱮᱱᱟ ᱯᱨᱚᱵᱷᱩ, ᱚᱱᱟ ᱜᱷᱟᱨᱚᱸᱡᱽ ᱨᱮᱱ ᱠᱚ ᱟᱢᱮᱢ ᱜᱚᱲᱚ ᱟᱠᱚᱣᱟ, ᱡᱮᱢᱚᱱ ᱯᱨᱚᱵᱷᱩ ᱟᱢ ᱢᱚᱸᱡᱽ ᱱᱤᱨᱟᱯᱚᱱ ᱦᱚᱲᱢᱚ ᱫᱟᱲᱮ ᱟᱢ ᱮᱢᱟᱣ ᱠᱚᱛᱮ, ᱡᱮᱢᱚᱱ ᱢᱚᱸᱡᱽ ᱱᱟᱯᱟᱭ ᱛᱮ ᱛᱟᱦᱮᱱ ᱛᱩᱞᱩᱡ ᱡᱮᱢᱚᱱ ᱟᱢᱟᱜ ᱠᱟᱹᱢᱤ ᱠᱚ ᱡᱮᱢᱚᱱ ᱠᱚ ᱞᱟᱦᱟ ᱤᱫᱤ ᱫᱟᱲᱮᱭᱟᱜ᱾ ᱦᱮᱸ ᱯᱨᱚᱵᱷᱩ, ᱟᱨᱦᱚᱸ ᱚᱱᱟ ᱯᱮᱱᱮ ᱫᱤᱥᱚᱢ ᱨᱮᱱ ᱠᱚ ᱟᱢᱨᱮᱱ ᱢᱤᱢᱤᱫ ᱟᱹᱭᱩᱨ ᱠᱚ ᱟᱢᱟᱜ ᱛᱤᱨᱮᱞᱮ ᱡᱤᱢᱟᱹᱜ ᱠᱟᱱᱟ ᱯᱨᱚᱵᱷᱩ᱾ ᱥᱟᱹᱨᱤᱜᱮ ᱢᱤᱢᱤᱫ ᱜᱷᱟᱨᱚᱸᱡᱽ ᱨᱮᱱ ᱠᱚ ᱴᱷᱮᱱ ᱟᱢᱮᱢ ᱥᱩᱨᱮᱢ ᱛᱟᱦᱮᱱᱟ, ᱢᱤᱢᱤᱫ ᱜᱷᱟᱨᱚᱸᱡᱽ ᱨᱮᱱ ᱠᱚ ᱟᱢᱮᱢ ᱜᱚᱲᱚ ᱟᱞᱮᱭᱟ ᱯᱨᱚᱵᱷᱩ, ᱟᱨ ᱟᱢᱨᱮᱱ ᱢᱤᱢᱤᱫ ᱯᱟᱹᱛᱭᱟᱹᱨ ᱜᱤᱫᱽᱨᱟᱹ ᱠᱚᱦᱚᱸ ᱟᱢᱟᱜ ᱛᱤᱨᱮᱞᱮ ᱡᱤᱢᱟᱹᱭᱮᱫ ᱠᱚ ᱠᱟᱱᱟ, ᱩᱱᱠᱩ ᱥᱟᱱᱟᱢ ᱠᱚ ᱟᱢ ᱜᱚᱲᱚ ᱟᱨᱮᱢ ᱵᱷᱚᱨ ᱠᱚᱣᱟ᱾ ᱟᱞᱮ ᱥᱟᱱᱛᱟᱞ ᱡᱟᱹᱛ ᱠᱚ ᱯᱨᱚᱵᱷᱩ ᱟᱢᱟᱜ ᱛᱤᱨᱮᱞᱮ ᱡᱤᱢᱟᱹᱭᱮᱫ ᱠᱚ ᱠᱟᱱᱟ, ᱚᱠᱚᱭ ᱛᱮᱦᱮᱧ ᱟᱢ ᱠᱷᱚᱱ ᱥᱟᱺᱜᱤᱧ ᱟᱨ ᱯᱷᱟᱨᱟᱠ ᱢᱮᱱᱟᱜ ᱠᱚ, ᱟᱢ ᱜᱮ ᱩᱱᱠᱩ ᱮᱢ ᱜᱚᱲᱚ ᱟᱠᱚᱣᱟ ᱯᱨᱚᱵᱷᱩ᱾ ᱟᱢ ᱴᱷᱮᱱ ᱩᱱᱠᱩ ᱟᱹᱪᱩᱨ ᱨᱩᱣᱟᱹᱲᱚᱜ ᱞᱟᱹᱜᱤᱫ ᱟᱢ ᱜᱮ ᱢᱚᱱ ᱡᱤᱣᱤ ᱠᱚᱢ ᱮᱢᱟᱣ ᱠᱚᱣᱟ ᱯᱨᱚᱵᱷᱩ ᱤᱥᱚᱨ, ᱡᱮᱢᱚᱱ ᱟᱢ ᱴᱷᱮᱱ ᱠᱚ ᱟᱹᱪᱩᱨ ᱨᱩᱣᱟᱹᱲᱚᱜ ᱛᱮ ᱡᱮᱢᱚᱱ ᱟᱢᱟᱜ ᱢᱚᱦᱤᱢᱟ ᱩᱱᱠᱩ ᱦᱚᱛᱮ ᱛᱮᱠᱚ ᱥᱚᱫᱚᱨ ᱫᱟᱲᱮᱭᱟᱛᱟᱢ᱾ ᱮ ᱵᱟᱵᱟ, ᱱᱤᱭᱟᱹ ᱚᱠᱛᱮ ᱨᱮ ᱵᱤᱥᱮᱥ ᱠᱟᱭᱛᱮ ᱟᱞᱮ ᱦᱚᱲ ᱦᱚᱯᱚᱱ ᱠᱚ ᱯᱨᱚᱵᱷᱩ ᱟᱢᱮᱢ ᱵᱮᱸᱜᱮᱫ ᱟᱞᱮᱭᱟ ᱟᱨ ᱟᱢᱟᱜ ᱢᱤᱢᱤᱫ ᱛᱟᱲᱟᱢ ᱯᱟᱸᱡᱟ ᱠᱚᱨᱮ ᱞᱮ ᱛᱟᱲᱟᱢ ᱤᱫᱤ ᱫᱟᱲᱮᱭᱟᱜ, ᱟᱨ ᱛᱤᱱᱟᱹᱜ ᱟᱢ ᱠᱷᱚᱱ ᱥᱟᱺᱜᱤᱧ ᱯᱷᱟᱨᱟᱠ ᱢᱮᱱᱟᱜ ᱠᱚ, ᱛᱤᱱᱟᱹᱜ ᱫᱚ ᱱᱟᱪᱟᱨ ᱫᱚᱥᱟ ᱠᱚᱨᱮ ᱢᱮᱱᱟᱜ ᱠᱚ, ᱩᱱᱠᱩ ᱦᱚᱸ ᱟᱢᱟᱜ ᱛᱤᱨᱮᱞᱮ ᱡᱤᱢᱟᱹᱭᱮᱫ ᱠᱚ ᱠᱟᱱᱟ᱾ ᱚᱱᱟ ᱱᱟᱪᱟᱨ ᱫᱚᱥᱟ ᱠᱚ ᱠᱷᱚᱱ ᱟᱢ ᱩᱱᱠᱩ ᱮᱢ ᱪᱷᱟᱰᱟᱣ ᱠᱚᱣᱟ ᱯᱨᱚᱵᱷᱩ, ᱟᱢᱮᱢ ᱛᱩᱞ ᱨᱟᱠᱟᱵ ᱠᱚᱣᱟ ᱟᱨ ᱟᱢᱟᱜ ᱢᱚᱦᱤᱢᱟ ᱡᱮᱢᱚᱱ ᱦᱩᱭᱩᱜ ᱛᱟᱢᱟ᱾ ᱱᱤᱭᱟᱹ ᱚᱠᱛᱮ ᱨᱮ ᱯᱨᱚᱵᱷᱩ ᱵᱤᱥᱮᱥ ᱠᱟᱭᱛᱮ ᱟᱢ ᱴᱷᱮᱱ ᱞᱮ ᱠᱚᱭ ᱡᱚᱝᱮᱫ ᱠᱟᱱᱟ, ᱚᱠᱚᱭ ᱫᱚ ᱯᱨᱚᱵᱷᱩ ᱟᱢᱨᱮᱱ ᱜᱩᱛᱤ, ᱚᱱᱟ ᱜᱷᱟᱨᱚᱸᱡᱽ ᱨᱮ ᱟᱢᱮᱢ ᱛᱟᱦᱮᱱᱟ ᱟᱨ ᱩᱱᱤ ᱟᱢᱮᱢ ᱜᱚᱲᱚᱣᱟᱭᱟ᱾ ᱥᱟᱨᱮᱡ ᱠᱟᱱ ᱥᱚᱢᱚᱭ ᱨᱮᱦᱚᱸ ᱟᱢᱟᱜ ᱛᱤᱨᱮᱞᱮ ᱡᱤᱢᱟᱹᱜ ᱠᱟᱱᱟ᱾ ᱱᱤᱭᱟᱹ ᱦᱩᱰᱤᱧ ᱠᱚᱭ ᱟᱸᱡᱚᱢ ᱢᱮ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ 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 ᱛᱚ ᱟᱪᱪᱷᱟ, ᱡᱚᱛᱚ ᱠᱚ ᱫᱤᱥᱚᱢ ᱧᱩᱛᱩᱢ ᱛᱮ ᱟᱹᱰᱤ ᱡᱚᱦᱟᱨ᱾ ᱟᱨ ᱡᱚᱛᱚ ᱠᱷᱚᱱ ᱞᱟᱦᱟᱨᱮ ᱤᱥᱚᱨ ᱵᱟᱵᱟ ᱟᱹᱰᱤ ᱥᱟᱨᱦᱟᱣ ᱤᱧ ᱮᱢᱟᱣᱟᱭ ᱠᱟᱱᱟ᱾ ᱚᱠᱟᱴᱟᱜ ᱫᱚ ᱤᱧᱟᱹᱜ ᱡᱤᱭᱚᱱ ᱨᱮ ᱠᱟᱹᱢᱤ ᱟᱠᱟᱫ ᱜᱟᱣᱟᱦᱤ, ᱚᱱᱟ ᱞᱟᱹᱭ ᱞᱟᱜᱟᱫ ᱱᱚᱣᱟ ᱢᱚᱣᱠᱟ ᱟᱨ ᱥᱚᱢᱚᱭ ᱤᱧ ᱧᱟᱢ ᱟᱠᱟᱫᱼᱟ᱾ ᱜᱟᱣᱟᱦᱤ ᱫᱚ ᱱᱚᱣᱟ ᱠᱟᱱ ᱜᱮᱭᱟ, ᱚᱠᱟᱴᱟᱜ ᱫᱚ ᱚᱠᱴᱳᱵᱚᱨ 2021, 17 ᱛᱟᱹᱨᱤᱠᱷ ᱨᱮ ᱱᱟᱥᱮ ᱱᱟᱥᱮ ᱵᱚᱦᱚᱜ ᱦᱟᱹᱥᱩ, ᱤᱱᱟᱹ ᱠᱟᱛᱮ ᱦᱚᱲᱢᱚ ᱦᱟᱹᱥᱩ ᱞᱤᱫᱤᱧᱟ᱾ ᱟᱨ ᱤᱧ ᱦᱚᱸ ᱵᱟᱹᱞᱤᱧ ᱪᱮᱠᱚᱯ ᱮᱱᱟ, ᱴᱟᱭᱯᱷᱚᱭᱮᱰ ᱩᱫᱩᱜ ᱮᱱ ᱛᱤᱧᱟᱹ ᱨᱤᱯᱳᱨᱴ ᱨᱮ᱾ ᱟᱨ ᱚᱸᱰᱮ ᱠᱷᱚᱱ ᱩᱫᱩᱜ ᱠᱟᱛᱮ ᱫᱚ ᱤᱧ ᱫᱚ ᱦᱚᱥᱯᱤᱴᱟᱞ ᱛᱮᱧ ᱪᱟᱞᱟᱣᱱᱟ, ᱤᱫᱤ ᱛᱮᱧ ᱪᱟᱞᱟᱣᱱᱟ ᱞᱟᱹᱴᱩ ᱦᱚᱥᱯᱤᱴᱟᱞ᱾ ᱤᱧ ᱫᱚ ᱚᱸᱰᱮ ᱫᱚ ᱫᱟᱜ ᱪᱟᱲᱦᱟᱣ ᱠᱟᱛᱮ, ᱥᱩᱭ ᱠᱟᱛᱮ, ᱨᱟᱱ ᱡᱚᱢ ᱠᱟᱛᱮ ᱤᱧᱟᱹᱜ ᱦᱚᱲᱢᱚ ᱦᱟᱹᱴᱤᱧ ᱫᱚ ᱯᱟᱥᱮᱡ ᱠᱚ ᱵᱟᱹᱲᱤᱡ ᱠᱮᱫ ᱛᱤᱧᱟᱹ ᱟᱨ ᱯᱷᱩᱞᱟᱹᱣ ᱮᱱᱟ ᱜᱚᱴᱟ ᱦᱚᱲᱢᱚ᱾ ᱵᱮᱥ ᱨᱮᱧ ᱦᱮᱡ ᱮᱱᱟ, ᱵᱮᱦᱚᱥ ᱨᱮᱧ ᱦᱮᱡ ᱮᱱᱟ᱾ ᱤᱱᱟᱹ ᱠᱟᱛᱮ ᱰᱚᱠᱴᱚᱨᱮ ᱢᱮᱱ ᱠᱮᱫᱟ, "ᱤᱧ ᱫᱚ ᱵᱟᱹᱧ ᱫᱟᱲᱮᱭᱟᱜᱼᱟ᱾" ᱚᱱᱟ ᱤᱭᱟᱹᱛᱮ ᱵᱟᱝ ᱫᱟᱲᱮᱭᱟᱜ ᱠᱟᱨᱚᱱ ᱛᱮ ᱮᱴᱟᱜ ᱦᱚᱥᱯᱤᱴᱟᱞ ᱨᱮ ᱤᱫᱤ ᱠᱤᱫᱤᱧᱟ᱾ ᱟᱨ ᱚᱸᱰᱮ ᱤᱫᱤ ᱠᱟᱛᱮ ᱫᱚ ᱤᱧ ᱫᱚ ᱰᱟᱭᱨᱮᱠᱴ ICU ᱨᱮᱠᱚ ᱫᱚᱦᱚ ᱠᱤᱫᱤᱧᱟ 17 ᱫᱤᱱ᱾ ᱤᱱᱟᱹ ᱠᱟᱛᱮ ᱵᱷᱮᱱᱴᱤᱞᱮᱴᱟᱨ ᱨᱮ 12 ᱫᱤᱱ ᱠᱚ ᱫᱚᱦᱚ ᱞᱤᱫᱤᱧᱟ᱾ ᱟᱨ ᱚᱸᱰᱮ ᱫᱚ ᱟᱹᱰᱤ ᱤᱭᱟᱹ ᱚᱵᱚᱥᱛᱷᱟ ᱨᱤᱧ ᱛᱟᱦᱮᱸ ᱠᱟᱱᱟ, ᱚᱱᱛᱤᱢ ᱚᱵᱚᱥᱛᱷᱟ ᱨᱤᱧ ᱛᱟᱦᱮᱸ ᱠᱟᱱᱟ᱾ ᱤᱧᱟᱹᱜ ᱦᱚᱲᱢᱚ ᱦᱟᱹᱴᱤᱧ ᱨᱮᱭᱟᱜ ᱚᱠᱟᱴᱟᱜ ᱫᱚ ᱢᱤᱫᱴᱮᱱ ᱠᱚᱲᱟᱢ ᱨᱮ ᱞᱚᱞᱚ ᱢᱚᱛᱚᱡ ᱛᱟᱦᱮᱸ ᱠᱟᱱᱟ᱾ ᱟᱫᱚ ᱛᱟᱦᱮᱸ ᱠᱟᱱᱟ, ᱮᱱᱦᱚᱸ ᱠᱚ ᱫᱚᱦᱚ ᱠᱤᱫᱤᱧᱟ, ᱫᱚᱦᱚ ᱠᱤᱫᱤᱧᱟ ᱠᱚ᱾ 12 ᱫᱤᱱ ᱵᱟᱫᱽ ᱨᱮᱫᱚ ᱛᱟᱭᱚᱢ ᱛᱮᱫᱚ ᱠᱚ ᱢᱮᱱ ᱠᱮᱫᱟ, "ᱱᱩᱭ ᱫᱚᱭ ᱪᱟᱵᱟᱭᱮᱱᱟ" ᱢᱮᱱ ᱠᱟᱛᱮ ᱡᱤᱣᱤ ᱪᱟᱞᱟᱣᱱᱟ᱾ ᱤᱱᱟᱹ ᱠᱟᱛᱮ ᱥᱟᱶᱨᱮᱱ ᱠᱚ ᱛᱤᱱᱟᱹᱜ ᱠᱚ ᱛᱟᱦᱮᱸ ᱠᱟᱱ, ᱮᱱᱛᱮᱫ ᱯᱟᱥᱴᱚᱨ ᱠᱚ ᱥᱮ ᱧᱮᱧᱮᱞ ᱠᱚ ᱡᱚᱛᱚ ᱠᱚ ᱤᱧ ᱦᱚᱸᱠᱚ ᱧᱮᱞ ᱠᱮᱫ ᱛᱤᱧᱟᱹ ᱦᱚᱲᱢᱚ ᱦᱟᱹᱴᱤᱧ ᱠᱚ, ᱥᱟᱱᱟᱢᱟᱜ ᱥᱟᱹᱨᱤᱜᱮ ᱵᱟᱹᱱᱩᱧᱟ ᱢᱮᱱ ᱠᱟᱛᱮ, ᱚᱱᱟ ᱤᱭᱟᱹᱛᱮ ᱰᱤᱥᱪᱟᱨᱡᱽ ᱨᱮᱭᱟᱜ ᱤᱭᱟᱹ ᱨᱮ ᱪᱟᱞᱟᱣᱱᱟ᱾ ᱟᱨ ᱰᱤᱥᱪᱟᱨᱡᱽ ᱨᱮᱭᱟᱜ ᱯᱨᱚᱥᱮᱥ ᱨᱮ ᱪᱟᱞᱟᱣ ᱠᱨᱚᱢ ᱨᱮ ᱥᱟᱹᱨᱤᱜᱮ ᱤᱧ ᱨᱮᱱ ᱵᱚᱭᱦᱟ ᱠᱚᱫᱚ ᱠᱚ ᱨᱟᱜ ᱠᱮᱫᱟ᱾ ᱟᱨ ᱩᱱᱠᱩ ᱨᱟᱜ ᱠᱮᱫᱟ ᱠᱚ ᱚᱱᱟ ᱚᱠᱛᱮ, ᱚᱱᱟ ᱥᱚᱢᱚᱭ ᱨᱮ᱾ ᱟᱨ ᱩᱱ ᱜᱷᱟᱹᱲᱤᱡ ᱜᱮ ᱟᱛᱢᱟ ᱨᱮ ᱦᱮᱡ ᱮᱱᱟ ᱡᱮ ᱤᱧ ᱨᱮᱱ ᱵᱚᱭᱦᱟᱣᱟᱜ ᱢᱚᱱ ᱨᱮ ᱱᱩᱭ ᱫᱚ ᱵᱟᱝ, ᱟᱨᱦᱚᱸ ᱵᱚᱱ ᱱᱚᱣᱟ ᱦᱚᱲᱢᱚ ᱦᱟᱹᱴᱤᱧ ᱚᱠᱟᱴᱟᱜ ᱢᱟᱹᱨᱤ ᱠᱟᱱ, ᱱᱚᱣᱟ ᱫᱚ ᱦᱚᱥᱯᱤᱴᱟᱞ ᱨᱮᱜᱮ ᱵᱚᱱ ᱫᱚᱦᱚᱭᱟ, ᱱᱤᱛᱚᱜ ᱫᱚᱵᱚᱱ ᱠᱚᱭᱟ᱾ ᱟᱫᱚ ᱚᱱᱟ ᱤᱭᱟᱹᱛᱮ, ᱦᱮᱸ, ᱤᱱᱟᱹ ᱠᱟᱛᱮ ᱠᱚᱭ ᱡᱚᱝ ᱨᱮ, ᱢᱟᱹᱨᱤ ᱫᱚᱠᱚ ᱫᱚᱦᱚ ᱠᱮᱫᱟ, ᱠᱚᱭ ᱡᱚᱝ ᱨᱮᱠᱚ ᱞᱟᱜᱟᱣ ᱮᱱᱟ᱾ ᱜᱤᱨᱡᱟᱹ ᱮᱱᱛᱮᱫ ᱨᱮᱱ ᱢᱟᱰᱮᱨ ᱠᱚ ᱥᱮ ᱟᱨ ᱠᱚ ᱡᱚᱛᱚ ᱜᱮ ᱢᱮᱛᱟᱜ ᱠᱚᱣᱟᱭ ᱵᱚᱞᱮ, ᱚᱱᱟ ᱦᱚᱸᱭ ᱢᱟᱹᱨᱤ ᱥᱟᱞᱟᱜ ᱦᱚᱸᱭ ᱞᱟᱹᱭᱟᱫ ᱠᱚᱣᱟ, ᱱᱮᱣᱛᱟ ᱥᱟᱞᱟᱜ ᱦᱚᱸ᱾ ᱤᱱᱟᱹ ᱠᱟᱛᱮ ᱟᱨᱦᱚᱸ ᱚᱠᱟᱨᱮ ᱛᱚᱯᱟᱭᱤᱧᱟᱹ ᱢᱮᱱ ᱠᱟᱛᱮ ᱚᱱᱟ ᱦᱚᱸ ᱛᱟᱭᱟᱨ ᱞᱟᱜᱟᱜ, ᱚᱱᱟ ᱦᱚᱸ ᱡᱚᱛᱚ ᱠᱚ ᱴᱷᱟᱹᱭ ᱠᱚᱭ ᱞᱟᱹᱭᱟᱫ ᱠᱚᱣᱟ᱾ ᱤᱱᱟᱹ ᱠᱟᱛᱮ ᱟᱨ ᱯᱮᱲᱟ ᱯᱨᱚᱵᱷᱩ ᱠᱚᱦᱚᱸ ᱥᱟᱺᱜᱤᱧ ᱨᱮᱱ ᱠᱚ ᱡᱟᱱᱠᱟᱨᱤᱭᱟᱫ ᱠᱚᱣᱟ ᱡᱮ ᱢᱮᱱ ᱵᱚᱛᱚᱨ ᱱᱩᱭᱟᱜ ᱚᱠᱟᱴᱟᱜ ᱤᱭᱟᱹ ᱫᱚᱯᱷᱚᱱ ᱠᱚᱨᱚᱢ ᱨᱮ ᱦᱤᱡᱩᱜ ᱞᱟᱜᱟᱜ, ᱠᱚᱭ ᱡᱚᱝ ᱞᱟᱜᱟᱜ ᱦᱮᱡ ᱢᱮᱛᱟᱜ ᱠᱚᱛᱮ ᱫᱤᱱ ᱟᱨ ᱪᱮᱫ ᱧᱤᱫᱟᱹ ᱦᱮᱡ ᱠᱟᱛᱮ ᱢᱟᱱᱰᱤ ᱨᱮᱱ ᱫᱚ ᱜᱤᱨᱡᱟᱹ ᱚᱲᱟᱜ ᱨᱮᱠᱚ ᱠᱚᱭ ᱠᱮᱫᱟ ᱤᱧ ᱧᱩᱛᱩᱢ ᱛᱮ᱾ ᱟᱨ ᱥᱟᱹᱨᱤᱜᱮ ᱚᱱᱟ ᱠᱚᱭ ᱡᱚᱝ ᱫᱚ ᱤᱥᱚᱨ ᱵᱟᱵᱟᱭ ᱟᱸᱡᱚᱢ ᱟᱠᱟᱫᱼᱟ, ᱟᱸᱡᱚᱢ ᱠᱮᱫᱟᱭ᱾ ᱟᱨ ᱤᱧ ᱫᱚ ᱱᱚᱜᱼᱚᱭ ᱱᱟᱣᱟ ᱡᱤᱵᱚᱱᱮ ᱮᱢ ᱠᱟᱣᱫᱤᱧᱟᱹ᱾ ᱚᱠᱟᱴᱟᱜ ᱢᱟᱹᱲᱤ ᱚᱵᱚᱥᱛᱷᱟ ᱥᱮ ᱜᱚᱡ ᱚᱵᱚᱥᱛᱷᱟ ᱨᱮᱧ ᱥᱮᱴᱮᱨ ᱞᱮᱱ ᱨᱮ ᱤᱥᱚᱨ ᱵᱟᱵᱟ ᱫᱚ ᱟᱨᱦᱚᱸᱭ ᱨᱩᱣᱟᱹᱲ ᱠᱤᱫᱤᱧᱟ ᱱᱚᱣᱟ ᱫᱷᱟᱹᱨᱛᱤ ᱨᱮ ᱡᱤᱣᱮᱫᱚᱜ ᱞᱟᱜᱟ᱾ ᱚᱱᱟ ᱤᱭᱟᱹᱛᱮ ᱯᱮ ᱫᱤᱱ ᱵᱟᱫᱽ ᱨᱮ ᱢᱮᱫ ᱫᱚᱧ ᱱᱟᱥᱮ ᱱᱟᱥᱮᱧ ᱵᱮᱸᱜᱮᱫ ᱠᱮᱫᱟ, ᱨᱟᱹᱯᱩᱫ ᱠᱤᱫᱟᱹᱧ᱾ ᱤᱱᱟᱹ ᱠᱟᱛᱮ ᱱᱟᱥᱮᱭᱟᱜ ᱠᱟᱴᱟ ᱨᱟᱲᱟᱣ ᱮᱱ ᱛᱤᱧᱟᱹ, ᱞᱮᱸᱜᱟ ᱠᱟᱴᱟ ᱠᱩᱞᱟᱹᱭᱫᱟ ᱨᱟᱲᱟᱣ ᱮᱱ ᱛᱤᱧᱟᱹ᱾ ᱟᱫᱚ ᱚᱸᱰᱮ ᱠᱷᱚᱱ ᱜᱮ ᱩᱱᱠᱩ ᱦᱚᱸ ᱠᱚ ᱤᱱᱟᱹ ᱠᱚ ᱵᱩᱡᱷᱟᱹᱣ ᱠᱮᱫᱟ ᱡᱮ ᱢᱮᱱ ᱠᱟᱛᱮ ᱱᱚᱣᱟ ᱫᱚ ᱟᱵᱚᱣᱟᱜ ᱠᱚᱭ ᱡᱚᱝ ᱠᱟᱛᱮ᱾ ᱤᱧ ᱫᱚ ᱦᱚᱥᱯᱤᱴᱟᱞ ᱨᱮ ᱚᱠᱴᱳᱵᱚᱨ 17 ᱠᱷᱚᱱ ᱡᱚᱵ ᱥᱩᱨᱩᱭᱮᱱᱟ᱾ ᱟᱫᱚ ᱞᱚᱜᱽ ᱵᱷᱚᱜᱽ 1.5 ᱢᱟᱹᱦᱱᱟᱹ ᱜᱟᱱ ᱚᱱᱟ ᱤᱭᱟᱹ ᱨᱮᱧ ᱛᱟᱦᱮᱸ ᱠᱟᱱᱟ᱾ ᱟᱫᱚ ᱡᱚᱵ ᱰᱤᱥᱪᱟᱨᱡᱽ ᱦᱩᱭᱮᱱ ᱛᱤᱧᱟᱹ, ᱯᱨᱚᱵᱷᱩ ᱦᱟᱦᱟᱲᱟᱭ ᱠᱟᱹᱢᱤ ᱠᱮᱫᱟ ᱤᱧᱟᱹᱜ ᱡᱤᱭᱚᱱ ᱨᱮ᱾ ᱟᱫᱚ ᱤᱧᱟᱹᱜ ᱫᱚ ᱡᱟᱱᱩᱣᱟᱨᱤ ᱨᱮᱭᱟᱜ ᱟᱨᱦᱚᱸ ᱦᱟᱦᱟᱲᱟᱭ ᱠᱟᱹᱢᱤ ᱠᱮᱫ ᱫᱚ, ᱰᱟᱠᱛᱚᱨ ᱠᱚ ᱢᱮᱱ ᱠᱮᱫᱟ, ᱟᱢ ᱫᱚ 3 ᱵᱚᱪᱷᱚᱨ ᱨᱟᱱ ᱡᱚᱢ ᱦᱩᱭᱩᱜ ᱛᱟᱢᱟ ᱞᱟᱜᱟᱛᱟᱨ, ᱤᱱᱟᱹ ᱠᱟᱛᱮ 1.5 ᱵᱚᱪᱷᱚᱨ ᱫᱚ ᱵᱟᱢ ᱛᱟᱲᱟᱢ ᱫᱟᱲᱮᱭᱟᱜᱼᱟ᱾ ᱚᱱᱟ ᱤᱭᱟᱹᱛᱮ ᱤᱧ ᱛᱟᱲᱟᱢ ᱞᱟᱜᱟᱜ ᱢᱤᱫᱴᱮᱱ ᱠᱚ ᱮᱢ ᱠᱟᱣᱫᱤᱧ ᱛᱟᱦᱮᱸᱜᱼᱟ ᱚᱱᱟ᱾ ᱟᱨᱦᱚᱸ ᱰᱟᱠᱛᱚᱨᱮ ᱢᱮᱱ ᱟᱠᱟᱫ ᱛᱟᱦᱮᱸᱫ 15 ᱫᱤᱱ ᱵᱟᱫᱽ ᱨᱮ ᱡᱟᱪᱮ ᱯᱮ ᱢᱮᱱ ᱠᱟᱛᱮ, ᱢᱮᱱᱠᱷᱟᱱ ᱦᱤᱡᱩᱜ ᱯᱮ ᱦᱚᱥᱯᱤᱴᱟᱞ᱾ ᱪᱟᱞᱟᱣ ᱱᱟᱞᱮ, ᱤᱧ ᱪᱟᱞᱟᱣ ᱱᱟᱞᱮ᱾ ᱤᱱᱟᱹ ᱠᱟᱛᱮ ᱰᱟᱠᱛᱚᱨᱤᱧ ᱢᱮᱛᱟᱫᱮᱭᱟ, ᱱᱚᱜᱼᱚᱭ ᱤᱱᱟᱹᱜ ᱫᱤᱱ ᱦᱩᱭᱱᱟ ᱵᱟᱹᱧ ᱡᱚᱢ ᱫᱟᱲᱮᱭᱟᱜ ᱠᱟᱱᱟ, ᱟᱹᱰᱤ ᱦᱟᱲᱦᱟᱫ ᱢᱚᱪᱟᱧ ᱟᱹᱭᱠᱟᱹᱣ ᱮᱫᱟ ᱟᱨ ᱡᱚᱢᱟᱜ ᱱᱤᱴᱷᱟᱹ ᱵᱟᱝ ᱵᱚᱞᱚᱜ ᱠᱟᱱ ᱛᱤᱧᱟᱹ᱾ ᱚᱱᱟ ᱤᱭᱟᱹᱛᱮ ᱟᱨᱦᱚᱸ 13ᱴᱤ ᱨᱮ ᱵᱟᱨᱭᱟ ᱨᱟᱱᱮ ᱡᱩᱴᱤ ᱟᱹᱫᱤᱧᱟ, 15ᱴᱤ ᱦᱩᱭᱮᱱᱟ᱾ ᱟᱫᱚ 15ᱴᱤ ᱨᱟᱱ ᱨᱮ ᱤᱧ ᱫᱚ ᱠᱚ ᱤᱫᱤ ᱠᱤᱫᱤᱧ ᱫᱚ ᱡᱟᱱᱩᱣᱟᱨᱤ ᱟᱴᱷᱣᱟᱨ ᱫᱤᱱ ᱛᱟᱦᱮᱸ ᱠᱟᱱᱟ᱾ ᱟᱴᱷᱣᱟᱨ ᱟᱨ ᱥᱚᱢᱤᱧ ᱠᱚᱭᱚᱜ ᱦᱚᱨ ᱠᱮᱫᱟ, ᱱᱚᱣᱟ ᱨᱟᱱ ᱛᱮᱧ ᱵᱮᱥᱩᱜᱚᱜ ᱠᱟᱱᱟ, ᱵᱟᱹᱧ ᱡᱚᱢ ᱫᱟᱲᱮᱭᱟᱜ ᱠᱟᱹᱱᱟᱹᱧ, ᱵᱟᱹᱧ ᱡᱚᱢ ᱫᱟᱲᱮᱭᱟᱜ ᱠᱟᱱᱟ ᱢᱮᱱ ᱠᱟᱛᱮ᱾ ᱮᱱᱦᱚᱸ ᱡᱚᱢ ᱜᱮ ᱵᱟᱝ ᱵᱚᱞᱚᱜ ᱠᱟᱱ ᱛᱤᱧᱟᱹ ᱤᱧᱟᱹᱜ ᱞᱟᱡ ᱨᱮ, ᱚᱠᱟᱴᱟᱜ ᱡᱟᱹᱨᱩᱲᱟᱜ ᱦᱚᱲᱢᱚ ᱦᱟᱹᱴᱤᱧ ᱨᱮ ᱪᱤᱡᱽ ᱜᱮ ᱵᱟᱝ ᱵᱚᱞᱚᱜ ᱠᱟᱱᱟ᱾ ᱚᱱᱟ ᱤᱭᱟᱹᱛᱮ ᱚᱱᱟ ᱨᱟᱱ ᱫᱚ ᱤᱧ ᱫᱚᱧ ᱯᱚᱥᱟᱜ ᱜᱤᱰᱤ ᱠᱮᱫᱟ, ᱤᱥᱚᱨ ᱵᱟᱵᱟ, ᱤᱧ ᱫᱚ ᱱᱚᱣᱟ ᱨᱟᱱ ᱫᱚ ᱵᱟᱹᱧ ᱡᱚᱢᱟ, ᱟᱨᱤᱧ ᱜᱤᱰᱤ ᱠᱟᱫᱟ᱾ ᱟᱨ ᱤᱭᱟᱹ ᱠᱟᱛᱮ, ᱠᱟᱰᱟ ᱠᱟᱰᱟ ᱠᱟᱛᱮ ᱤᱧ ᱪᱟᱞᱟᱣ ᱮᱱᱟ ᱜᱤᱨᱡᱟᱹ ᱚᱲᱟᱜ ᱨᱮ᱾ ᱟᱨ ᱚᱸᱰᱮ ᱜᱤᱨᱡᱟᱹ ᱚᱲᱟᱜ ᱨᱮ ᱪᱟᱞᱟᱣ ᱠᱟᱛᱮ ᱠᱚᱭ ᱤᱧ ᱠᱚᱭ ᱠᱮᱫᱟ ᱤᱥᱚᱨ ᱵᱟᱵᱟ ᱴᱷᱮᱡ᱾ ᱤᱥᱚᱨ ᱵᱟᱵᱟ ᱴᱷᱮᱡ ᱟᱭᱟᱜ ᱚᱠᱟᱴᱟᱜ ᱜᱚᱜ ᱟᱠᱟᱫ ᱠᱟᱛᱷᱟ, ᱚᱱᱟ ᱠᱚᱧ ᱫᱟᱹᱵᱤ ᱠᱮᱫᱟ᱾ ᱟᱨ ᱫᱟᱹᱵᱤ ᱠᱟᱛᱮ ᱤᱧ ᱢᱮᱛᱟᱣ ᱫᱮᱭᱟ, ᱤᱥᱚᱨ ᱵᱟᱵᱟ, ᱵᱟᱝ, ᱱᱤᱛᱚᱜ ᱫᱚ ᱤᱱᱟᱹᱜ ᱤᱧᱟᱹᱜ ᱦᱚᱲᱢᱚ ᱦᱟᱹᱴᱤᱧ ᱨᱮ ᱚᱠᱟᱴᱟᱜ ᱟᱢᱮᱢ ᱵᱮᱱᱟᱣ ᱟᱠᱟᱫ ᱢᱚᱱᱫᱤᱨ ᱨᱮ ᱤᱱᱟᱹᱜ ᱞᱟᱠᱷ ᱨᱮᱭᱟᱜ ᱨᱟᱱ ᱪᱟᱞᱟᱣ ᱮᱱᱟ, ᱢᱮᱱᱠᱷᱟᱱ ᱱᱤᱛᱚᱜ ᱫᱚ ᱤᱧ ᱫᱚ ᱟᱢᱟᱜ ᱢᱟᱭᱟᱝ ᱛᱮᱜᱮᱧ ᱛᱟᱲᱟᱢᱟ᱾ ᱟᱨ ᱚᱠᱟᱴᱟᱜ ᱰᱟᱠᱛᱚᱨᱮ ᱢᱮᱱ ᱠᱟᱜ 1.5 ᱵᱚᱪᱷᱚᱨ ᱵᱟᱢ ᱛᱟᱲᱟᱢᱟ, ᱤᱧ ᱫᱚ ᱚᱱᱟ ᱫᱚ ᱵᱟᱹᱧ ᱟᱥᱚᱜ ᱠᱟᱱᱟ ᱟᱨ ᱵᱟᱹᱧ ᱵᱤᱥᱣᱟᱹᱥᱚᱜ ᱠᱟᱱᱟ᱾ ᱚᱱᱟ ᱤᱭᱟᱹᱛᱮ ᱡᱚᱵᱚᱨ ᱡᱚᱥᱛᱤ ᱮᱠᱟᱞᱤᱧ ᱵᱤᱨᱤᱫᱚᱜ ᱠᱟᱱᱟ, ᱜᱷᱟᱱᱮᱧ ᱤᱠᱷᱲᱩᱢᱚᱜ ᱠᱟᱱᱟ, ᱜᱷᱟᱱᱮᱧ ᱛᱟᱵᱮᱨᱚᱜ ᱠᱟᱱᱟ᱾ ᱟᱨ ᱛᱤᱦᱤᱧ ᱜᱮ ᱤᱧ ᱫᱚ ᱡᱮᱢᱚᱱ ᱤᱥᱚᱨ ᱵᱟᱵᱟᱧ ᱛᱟᱲᱟᱢ ᱟᱢᱟᱜ ᱧᱩᱛᱩᱢ ᱛᱮ ᱢᱮᱱ ᱠᱟᱛᱮ ᱤᱥᱚᱨ ᱵᱟᱵᱟ ᱴᱷᱮᱱ ᱤᱧ ᱠᱚᱭ ᱠᱮᱫᱟ᱾ ᱟᱨ ᱤᱧ ᱡᱤᱥᱩ ᱧᱩᱛᱩᱢ ᱛᱮ ᱵᱤᱨᱤᱫᱚᱜ ᱢᱮ ᱟᱢ ᱦᱚᱲᱢᱚ ᱟᱨ ᱛᱟᱲᱟᱢ ᱢᱮᱱ ᱠᱟᱛᱮ ᱤᱧ ᱢᱮᱱ ᱠᱮᱫᱟ᱾ ᱟᱨ ᱥᱟᱹᱨᱤᱜᱮ ᱤᱥᱚᱨ ᱵᱟᱵᱟ ᱫᱚ ᱚᱱᱟ ᱫᱤᱱ ᱨᱮ ᱟᱹᱰᱤ ᱦᱟᱦᱟᱲᱟᱭ ᱠᱟᱹᱢᱤ ᱠᱮᱫᱟ᱾ ᱚᱠᱟᱴᱟᱜ ᱫᱚ ᱥᱮᱛᱟᱜ ᱠᱷᱚᱱ ᱞᱟᱹᱭ ᱠᱟᱛᱮ 5 ᱵᱟᱡᱮ ᱚᱠᱛᱮ ᱨᱮ ᱥᱚᱢᱚᱭ ᱦᱟᱹᱵᱤᱡ ᱛᱮ ᱤᱥᱚᱨ ᱵᱟᱵᱟ ᱫᱚ ᱯᱩᱨᱟᱹ ᱛᱟᱲᱟᱢ ᱞᱟᱜᱟᱜ ᱫᱟᱲᱮ ᱮᱢᱟᱣᱫᱤᱧᱟ᱾ ᱟᱨᱤᱧ ᱩᱰᱩᱠ ᱮᱱᱟ ᱜᱤᱨᱡᱟᱹ ᱚᱲᱟᱜ ᱠᱷᱚᱱ ᱤᱧ ᱛᱮᱜᱮ᱾ ᱟᱨᱤᱧ ᱩᱰᱩᱠ ᱮᱱᱟ, ᱤᱱᱟᱹ ᱠᱟᱛᱮ ᱨᱮᱸᱜᱮᱡ ᱠᱤᱫᱤᱧᱟ ᱟᱹᱰᱤ ᱟᱸᱴ, ᱟᱨ ᱡᱚᱢ ᱢᱚᱱᱮᱣᱟᱫᱤᱧᱟ᱾ ᱟᱨ ᱫᱟᱠᱟᱧ ᱠᱚᱭ ᱠᱮᱫ ᱠᱚᱣᱟ, ᱟᱨ ᱫᱟᱠᱟ ᱠᱚᱭ ᱠᱟᱛᱮ ᱫᱟᱠᱟ ᱛᱟᱦᱮᱸ ᱠᱟᱱᱟ, ᱟᱨ ᱨᱟᱦᱮᱲ ᱫᱟᱹᱞ ᱡᱚᱢ ᱥᱟᱱᱟ ᱠᱤᱫᱤᱧᱟ᱾ ᱚᱱᱟ ᱤᱭᱟᱹᱛᱮ ᱚᱠᱚᱭᱴᱟᱜ ᱤᱥᱤᱱ ᱟᱠᱟᱫ ᱛᱟᱦᱮᱸᱫ, ᱢᱤᱫ ᱫᱤᱫᱤ ᱛᱟᱦᱮᱸ ᱠᱟᱱᱟ, ᱩᱱᱤ ᱫᱚ, ᱩᱱᱤ ᱤᱥᱤᱱ ᱟᱠᱟᱫ ᱛᱟᱦᱮᱸᱫ, ᱩᱱᱤ ᱟᱹᱜᱩ ᱟᱹᱫᱤᱧᱟ, ᱵᱟᱨ ᱜᱤᱞᱟᱹᱥ ᱨᱟᱦᱮᱲ ᱫᱟᱹᱞᱮ ᱟᱹᱜᱩ ᱟᱹᱫᱤᱧᱟ᱾ ᱟᱨ ᱫᱟᱠᱟᱧ ᱡᱚᱢ ᱠᱮᱫᱟ ᱟᱭᱢᱟ ᱰᱷᱮᱨ, ᱵᱟᱨ ᱛᱷᱟᱹᱨᱤ, ᱚᱠᱟᱴᱟᱜ ᱫᱚ ᱵᱟᱹᱧ ᱡᱚᱢ ᱫᱟᱲᱮᱭᱟᱜ ᱠᱟᱱ ᱛᱟᱦᱮᱸᱜᱼᱟ᱾ ᱢᱮᱱᱠᱷᱟᱱ ᱩᱱ ᱦᱤᱞᱳᱜ ᱤᱥᱚᱨ ᱵᱟᱵᱟ ᱟᱨᱦᱚᱸ ᱦᱟᱦᱟᱲᱟᱭ ᱠᱟᱹᱢᱤ ᱠᱮᱫᱟ᱾ ᱩᱱ ᱦᱤᱞᱳᱜ ᱠᱷᱚᱱ ᱛᱟᱲᱟᱢ ᱟᱨ ᱡᱚᱢ ᱟᱨ ᱧᱩ, ᱟᱨ ᱦᱚᱸᱜᱼᱚᱭ ᱱᱤᱛᱚᱜ ᱫᱚ ᱦᱚᱲᱢᱚ ᱦᱟᱹᱴᱤᱧ ᱨᱮ ᱟᱹᱰᱤ ᱢᱚᱡᱽ ᱟᱨ ᱱᱟᱯᱟᱭ ᱜᱮ ᱢᱤᱱᱟᱹᱧᱟ᱾ ᱟᱨ ᱜᱚᱴᱟ ᱜᱤᱧ ᱫᱟᱬᱟ ᱫᱟᱲᱮᱭᱟᱜ ᱠᱟᱱᱟ, ᱠᱟᱹᱢᱤ ᱫᱟᱲᱮᱭᱟᱜ ᱠᱟᱹᱱᱟᱹᱧ, ᱥᱮ ᱚᱠᱟᱴᱟᱜ ᱡᱚ ᱜᱮ ᱯᱟᱲᱟᱜ ᱠᱟᱱ, ᱤᱧᱤᱧ ᱪᱮᱠᱟ ᱫᱟᱲᱮᱭᱟᱜ ᱠᱟᱱᱟ᱾ ᱱᱚᱣᱟ ᱫᱚ ᱮᱠᱮᱱ ᱤᱥᱚᱨ ᱵᱟᱵᱟᱣᱟᱜ ᱦᱟᱦᱟᱲᱟ ᱠᱟᱹᱢᱤ ᱠᱟᱱᱟ᱾ ᱟᱨ ᱚᱱᱛᱤᱢ ᱨᱮ ᱤᱧᱤᱧ ᱨᱚᱲᱮᱫ ᱠᱟᱱᱟ, ᱤᱧᱟᱹᱜ ᱧᱩᱛᱩᱢ ᱫᱚ ᱠᱟᱱ ᱛᱤᱧᱟᱹ ᱢᱮᱨᱤ ᱢᱩᱨᱢᱩ᱾ ᱤᱧᱟᱹᱜ ᱚᱲᱟᱜ ᱫᱚ ᱠᱟᱱᱟ ᱱᱮᱯᱟᱞ, ᱢᱚᱨᱚᱝ ᱡᱮᱞᱟ ᱯᱟᱲᱟᱜ ᱠᱟᱱᱟ, ᱟᱹᱛᱩ ᱧᱩᱛᱩᱢ ᱫᱚ ᱰᱟᱹᱠᱩᱣᱟᱹᱰᱟᱸᱜᱟ᱾ ᱟᱨ ᱢᱟᱹᱰᱤ ᱨᱮᱫᱚ ᱤᱥᱥᱚᱨᱤᱭᱚ ᱢᱟᱹᱥᱤ ᱢᱚᱱᱰᱚᱞᱤ ᱦᱚᱲ ᱠᱟᱹᱱᱟᱹᱧ᱾ ᱟᱨ ᱱᱚᱸᱰᱮ ᱜᱤᱧ ᱫᱚᱦᱚᱭᱮᱫ ᱛᱤᱧᱟᱹ ᱤᱧᱟᱹᱜ ᱜᱚᱦᱟ ᱫᱚ᱾ ᱡᱚᱦᱟᱨ᱾ ᱟᱹᱰᱤ ᱢᱚᱡᱽ ᱜᱚᱦᱟ, ᱥᱟᱹᱨᱤᱜᱮ᱾ ᱛᱤᱨᱮ ᱩᱱᱤ ᱨᱮᱵᱚᱱ ᱵᱷᱚᱨᱥᱟᱜᱼᱟ, ᱛᱤᱨᱮ ᱱᱚᱝᱠᱟ ᱵᱚᱱ ᱵᱷᱚᱨᱥᱟᱜᱼᱟ ᱡᱮ, ᱯᱨᱚᱵᱷᱩ, ᱱᱤᱛᱚᱜ ᱡᱟᱦᱟᱱᱟᱜ ᱡᱤᱱᱤᱥ ᱜᱮ ᱤᱧᱟᱹᱜ ᱡᱤᱭᱚᱱ ᱨᱮᱫᱚ ᱵᱟᱭ ᱪᱤᱠᱟ ᱫᱟᱲᱮᱭᱟᱜᱼᱟ, ᱢᱮᱱᱠᱷᱟᱱ ᱟᱢ ᱚᱠᱚᱭ ᱫᱚ ᱥᱤᱥᱤᱨᱡᱟᱹᱣᱤᱡ ᱠᱟᱱᱟᱢ, ᱟᱢᱮᱢ ᱫᱟᱲᱮᱢ ᱮᱢ ᱫᱟᱲᱮᱭᱟᱹᱧᱟᱹ᱾ ᱱᱚᱣᱟ ᱜᱚᱦᱟ ᱦᱚᱛᱮᱛᱮ ᱤᱥᱥᱚᱨᱟᱜ ᱜᱮ ᱥᱟᱨᱦᱟᱣ ᱦᱩᱭᱩᱜ ᱢᱟ᱾ ᱞᱟᱦᱟ ᱥᱮᱫ ᱵᱚᱱ ᱪᱟᱞᱟᱜᱼᱟ ᱠᱚᱭ ᱡᱚᱝ ᱨᱮ, ᱟᱨ ᱛᱮᱦᱮᱧᱟᱜ ᱠᱚᱭ ᱡᱚᱝ ᱨᱮᱭᱟᱜ ᱯᱷᱮᱥᱤᱞᱤᱴᱮᱥᱚᱱ ᱞᱟᱹᱜᱤᱫ ᱤᱧ ᱱᱮᱦᱚᱨᱮᱭᱟ ᱵᱚᱭᱦᱟ ᱠᱚᱨᱚᱱ ᱵᱮᱥᱨᱟ, ᱱᱮᱯᱟᱞ ᱠᱷᱚᱡ, ᱛᱮᱦᱮᱧᱟᱜ ᱡᱚᱛᱚ ᱥᱯᱤᱨᱤᱪᱩᱣᱟᱞ, ᱯᱷᱤᱡᱤᱠᱟᱞ, ᱥᱳᱥᱟᱞ ᱠᱚᱭ ᱡᱚᱝ ᱨᱮᱭᱟᱜ ᱯᱷᱮᱥᱤᱞᱤᱴᱮᱥᱚᱱ ᱞᱟᱹᱜᱤᱫ ᱟᱹᱭᱩᱨ ᱵᱚᱱᱟ᱾ ᱱᱤᱛᱚᱜ ᱟᱢᱟᱜ ᱥᱚᱢᱚᱭ ᱠᱟᱱᱟ, ᱠᱚᱨᱚᱱ ᱵᱮᱥᱨᱟ ᱵᱚᱭᱦᱟ᱾ ᱟᱹᱰᱤ ᱥᱟᱨᱦᱟᱣ ᱢᱟᱱᱚᱛᱟᱱ ᱯᱟᱥᱴᱚᱨ᱾ ᱱᱤᱭᱟᱹ ᱚᱠᱛᱮ ᱨᱮ ᱥᱟᱹᱨᱤᱜᱮ ᱟᱵᱚᱨᱮᱱ ᱤᱥᱚᱨ ᱵᱷᱟᱜᱮ ᱜᱮᱭᱟ᱾ ᱟᱫᱚ ᱫᱮᱞᱟ ᱟᱵᱚ ᱱᱤᱭᱟᱹ ᱚᱠᱛᱮ ᱨᱮ ᱟᱵᱚ ᱠᱚᱭ ᱡᱚᱝ ᱵᱤᱥᱚᱭ ᱨᱮᱵᱚᱱ ᱪᱟᱞᱟᱜᱼᱟ, ᱯᱮᱭᱟ ᱵᱤᱥᱚᱭ ᱨᱮ, ᱥᱯᱤᱨᱤᱪᱩᱣᱟᱞ, ᱯᱷᱤᱡᱤᱠᱟᱞ ᱟᱨ ᱥᱳᱥᱤᱭᱟᱞ᱾ ᱟᱵᱚ ᱟᱛᱢᱤᱠᱤ, ᱤᱱᱟᱹ ᱠᱟᱛᱮ ᱟᱵᱚ ᱥᱟᱢᱟᱡᱤᱠ, ᱟᱨ ᱟᱵᱚᱣᱟᱜ ᱦᱚᱲᱢᱚ ᱞᱟᱹᱜᱤᱫ ᱵᱟᱵᱚᱫ᱾ ᱟᱫᱚ ᱮᱛᱚᱦᱚᱵ ᱨᱮ ᱟᱵᱚ ᱵᱚᱱ ᱠᱚᱭ ᱡᱚᱝᱟ ᱟᱛᱢᱤᱠᱤ ᱵᱟᱵᱚᱫ, ᱥᱯᱤᱨᱤᱪᱩᱣᱟᱞ ᱵᱟᱵᱚᱫ᱾ ᱟᱫᱚ ᱚᱱᱟ ᱞᱟᱹᱜᱤᱫ ᱤᱧ ᱱᱮᱣᱛᱟ ᱤᱫᱤ ᱠᱟᱱᱟ ᱫᱤᱯᱟᱞᱤ ᱢᱩᱨᱢᱩ, ᱵᱟᱝᱞᱟᱫᱮᱥ ᱠᱷᱚᱱ᱾ ᱩᱱᱤ ᱱᱚᱣᱟ ᱥᱚᱢᱚᱭ ᱟᱹᱭᱩᱨ ᱛᱟᱵᱚᱱ᱾ ᱱᱚᱣᱟ ᱥᱚᱢᱚᱭ ᱫᱤᱯᱟᱞᱤ ᱢᱩᱨᱢᱩ, ᱡᱩᱫᱤ ᱢᱮᱱᱟᱢ ᱠᱷᱟᱱ, ᱟᱢ ᱵᱟᱝᱞᱟᱫᱮᱥ ᱠᱷᱚᱱ᱾ ᱦᱮᱞᱳ᱾ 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 ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱪᱪᱷᱟ, ᱛᱷᱚᱲᱟ ᱱᱮᱴ ᱥᱚᱢᱚᱥᱥᱟ ᱛᱟᱦᱮᱸ ᱠᱟᱱᱟ, ᱤᱧ ᱫᱚ ᱵᱟᱹᱧ ᱟᱸᱡᱚᱢ ᱫᱟᱲᱮ ᱟᱠᱟᱫᱟ ᱚᱱᱟ ᱠᱚᱭ ᱡᱚᱝ ᱵᱤᱥᱚᱭ ᱠᱚᱫᱚ᱾ ᱱᱚᱣᱟ ᱥᱯᱤᱨᱤᱪᱩᱣᱟᱞ ᱵᱟᱵᱚᱫ᱾ ᱥᱠᱨᱤᱱ ᱨᱮᱢ ᱧᱮᱞ ᱫᱟᱲᱮᱭᱟᱜᱼᱟ, ᱥᱠᱨᱤᱱ ᱨᱮ ᱦᱤᱡᱩᱜ ᱥᱠᱨᱤᱱ ᱨᱮ ᱡᱩᱫᱤᱢ ᱡᱚᱲᱟᱣ ᱠᱟᱱ ᱠᱷᱟᱱ ᱚᱸᱰᱮ ᱠᱷᱚᱱᱮᱢ ᱧᱮᱞ ᱫᱟᱲᱮᱭᱟᱜᱼᱟ᱾ ᱟᱫᱚ ᱢᱤᱫ ᱜᱷᱟᱹᱲᱤ ᱫᱚ ᱟᱵᱚ ᱡᱚᱛᱚ ᱦᱚᱲ ᱵᱚᱱ ᱠᱚᱭᱟ ᱟᱨ ᱫᱤᱯᱟᱞᱤ ᱫᱚ ᱦᱟᱸᱜ ᱚᱱᱟ ᱢᱩᱪᱟᱹᱫ ᱛᱮ ᱩᱱᱤ ᱟᱹᱭᱩᱨ ᱛᱟᱵᱚᱱᱟ᱾ ᱟᱪᱪᱷᱟ᱾ ᱴᱷᱤᱠ ᱜᱮᱭᱟ᱾ ᱫᱮᱞᱟ ᱥᱟᱱᱟᱢ ᱦᱚᱲ ᱜᱮ ᱢᱟᱭᱤᱠ ᱵᱚᱱ ᱚᱱᱟ ᱟᱨ ᱵᱚᱱ ᱠᱚᱭᱟ ᱟᱨ ᱱᱟᱦᱟᱜ ᱢᱩᱪᱟᱹᱫ ᱨᱮ ᱫᱤᱯᱟᱞᱤ ᱢᱤᱥᱨᱟᱭ ᱠᱚᱭ ᱡᱚᱝ ᱠᱟᱛᱮ ᱠᱚᱱᱠᱞᱩᱰ ᱛᱟᱵᱚᱱᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱤᱥᱥᱚᱨ ᱵᱟᱵᱟ, ᱥᱟᱨᱦᱟᱣ ᱯᱨᱚᱵᱷᱩ, ᱱᱤᱛᱚᱜ ᱟᱢ ᱥᱟᱢᱟᱝ ᱞᱮ ᱦᱤᱡᱩᱜ ᱠᱟᱱᱟ ᱟᱨ ᱵᱤᱥᱮᱥ ᱠᱟᱭᱛᱮ ᱯᱨᱚᱵᱷᱩ, ᱟᱞᱮ ᱚᱠᱟᱴᱟᱜ ᱢᱟᱱᱰᱮᱨ ᱨᱮ ᱢᱮᱱᱟᱜ ᱞᱮ, ᱯᱨᱚᱵᱷᱩ, ᱚᱠᱟ ᱴᱷᱮᱡ ᱫᱚ ᱟᱢᱟᱜ ᱫᱮᱵᱟ ᱥᱮᱵᱟ ᱦᱩᱭᱩᱜ, ᱟᱭᱢᱟ ᱩᱛᱟᱹᱨ ᱚᱠᱛᱮ ᱨᱮ ᱯᱨᱚᱵᱷᱩ ᱫᱮᱵᱟ ᱥᱮᱵᱟ ᱨᱮ ᱵᱟᱝᱞᱟᱫᱮᱥ ᱟᱨ ᱤᱱᱰᱤᱭᱟ ᱨᱮ ᱩᱱᱟᱹᱜ ᱢᱚᱡᱽ ᱯᱨᱚᱵᱷᱩ ᱵᱟᱝ ᱦᱩᱭ ᱫᱟᱲᱮᱭᱟᱜ ᱠᱟᱱᱟ᱾ ᱠᱟᱞᱤᱥᱤᱭᱟ ᱨᱮᱱ ᱵᱤᱥᱣᱟᱥᱤ ᱡᱮ ᱡᱚᱛᱚ ᱜᱤᱨᱡᱟᱹ ᱨᱮᱱ ᱦᱚᱲ ᱠᱚ ᱥᱮᱵᱟ ᱨᱮᱱᱟᱜ ᱠᱟᱹᱢᱤ ᱠᱟᱱᱟ, ᱚᱱᱟ ᱠᱚᱨᱮ ᱞᱟᱹᱜᱤᱫ ᱩᱱᱠᱩᱣᱟᱜ ᱡᱤᱭᱚᱱ ᱨᱮ ᱟᱢᱟᱜ ᱥᱟᱱᱟ ᱦᱮᱱᱟᱜᱼᱟ ᱡᱮ ᱥᱟᱱᱟᱢ ᱦᱚᱲ ᱢᱤᱫᱴᱮᱡ ᱚᱱᱠᱟᱱᱟᱜ ᱡᱤᱭᱚᱱ ᱞᱟᱹᱜᱤᱫ ᱚᱠᱟᱴᱟᱜ ᱫᱚ ᱥᱟᱹᱨᱤᱭᱟᱜ ᱵᱟᱥᱛᱚᱵᱤᱠ ᱯᱨᱚᱵᱷᱩ, ᱟᱢ ᱴᱷᱮᱱ ᱞᱮ ᱱᱮᱦᱚᱨᱚᱜ ᱠᱟᱱᱟ᱾ ᱯᱨᱚᱵᱷᱩ, ᱟᱢ ᱞᱮ ᱱᱮᱣᱛᱟᱭᱮᱫ ᱢᱮᱭᱟ ᱯᱨᱚᱵᱷᱩ, ᱟᱞᱮᱭᱟᱜ ᱡᱤᱭᱚᱱ ᱨᱮ, ᱟᱞᱮᱭᱟᱜ ᱢᱟᱱᱰᱮᱨ ᱨᱮ, ᱡᱮᱢᱚᱱ ᱢᱤᱫᱴᱮᱡ ᱠᱚᱭ ᱡᱚᱝ ᱨᱮᱭᱟᱜ ᱚᱠᱟᱴᱟᱜ ᱯᱟᱹᱛᱭᱟᱹᱣ ᱦᱩᱭᱩᱜ ᱡᱟᱹᱨᱩᱲ ᱠᱟᱱᱟ, ᱚᱱᱟ ᱠᱚᱭ ᱡᱚᱝ ᱨᱮᱭᱟᱜ ᱯᱟᱹᱛᱭᱟᱹᱣ ᱨᱮ ᱡᱮᱢᱚᱱ ᱞᱮ ᱠᱚᱭ ᱡᱚᱝ ᱫᱟ, ᱠᱷᱟᱥ ᱠᱟᱭᱛᱮ ᱜᱷᱟᱨᱚᱸᱡᱽ ᱠᱚ ᱞᱟᱹᱜᱤᱫ, ᱢᱟᱱᱰᱮᱨ ᱨᱮ ᱥᱟᱱᱟᱢ ᱜᱷᱟᱨᱚᱸᱡᱽ ᱨᱮᱱ ᱢᱤᱢᱤᱫ ᱦᱚᱲ ᱡᱮᱢᱚᱱ ᱠᱚᱭ ᱡᱚᱝ ᱨᱮᱠᱚ ᱥᱮᱞᱮᱫ ᱫᱟᱲᱮᱭᱟᱜᱼᱟ᱾ ᱜᱤᱫᱽᱨᱟᱹ ᱯᱤᱫᱽᱨᱟᱹ ᱠᱚ ᱰᱟᱦᱟᱨ ᱨᱮ ᱛᱟᱲᱟᱢ ᱞᱟᱹᱜᱤᱫ ᱛᱮ ᱚᱱᱟ ᱥᱟᱶ ᱥᱟᱶᱛᱮ ᱢᱟᱱᱰᱮᱨ ᱧᱮᱞᱮᱫ, ᱢᱟᱱᱰᱮᱨ ᱵᱟᱦᱨᱮ ᱨᱮᱱ ᱡᱮᱢᱚᱱ ᱥᱟᱹᱨᱤᱭᱟᱜ ᱞᱟᱹᱜᱤᱫ ᱫᱚᱦᱚ ᱫᱟᱲᱮᱭᱟᱜᱼᱟ᱾ ᱟᱨ ᱯᱨᱚᱵᱷᱩ, ᱵᱤᱥᱣᱟᱥᱤ ᱠᱚᱣᱟᱜ ᱡᱤᱭᱚᱱ ᱦᱚᱛᱮᱛᱮ ᱩᱱᱠᱩ ᱢᱚᱡᱽ ᱡᱤᱭᱚᱱ ᱯᱨᱚᱵᱷᱩ, ᱥᱚᱭᱛᱟᱱᱟᱜ ᱛᱚᱱᱚᱞ ᱡᱮᱢᱚᱱ ᱨᱟᱹᱯᱩᱫᱚᱜ, ᱚᱱᱟ ᱞᱟᱹᱜᱤᱫ ᱠᱚᱭ ᱡᱚᱝ ᱠᱟᱱᱟ᱾ ᱟᱞᱮᱭᱟᱜ ᱥᱚᱢᱟᱡᱽ ᱨᱮ ᱠᱷᱟᱥ ᱠᱟᱭᱛᱮ ᱤᱥᱟᱹᱭ ᱠᱚ ᱛᱟᱞᱟᱨᱮ ᱯᱨᱚᱵᱷᱩ, ᱟᱭᱢᱟ ᱩᱛᱟᱹᱨ ᱟᱸᱫᱷᱟ ᱯᱟᱹᱛᱭᱟᱹᱣ ᱮᱢᱟᱱ ᱠᱚᱦᱚᱸ ᱚᱱᱟ ᱠᱚ ᱠᱷᱚᱱ ᱟᱢ ᱯᱨᱚᱵᱷᱩ ᱱᱤᱭᱟᱹ ᱠᱚᱭ ᱡᱚᱝ ᱟᱢ ᱥᱟᱢᱟᱝ ᱨᱮ ᱦᱩᱭᱩᱜ ᱠᱟᱱᱟ ᱵᱟᱵᱟ᱾ ᱵᱟᱧᱪᱟᱣ ᱫᱟᱲᱮᱭᱟᱜᱼᱟ᱾ ᱟᱢ ᱠᱚ ᱥᱟᱨᱦᱟᱣ᱾ ᱦᱟᱞᱮᱞᱩᱭᱟ ᱯᱨᱚᱵᱷᱩ, ᱦᱟᱞᱮᱞᱩᱭᱟ᱾ ᱢᱤᱫᱴᱤᱡ ᱥᱟᱨᱦᱟᱣ ᱟᱨ ᱜᱩᱱ ᱢᱟᱱ ᱡᱚᱦᱟᱨ ᱞᱮ ᱮᱢᱟᱢ ᱠᱟᱱᱟ ᱵᱟᱵᱟ᱾ ᱮᱱᱛᱮ ᱟᱞᱮ ᱯᱮᱱᱮ ᱫᱤᱥᱚᱢ ᱨᱮᱱ ᱫᱩᱞᱟᱹᱲᱤᱭᱟᱹ ᱜᱤᱫᱽᱨᱟᱹ ᱠᱚ, ᱢᱤᱫ ᱴᱷᱮᱡ ᱟᱠᱟᱫ ᱞᱮᱭᱟᱢ ᱵᱟᱵᱟ, ᱟᱨ ᱡᱮᱱᱚ ᱟᱢᱟᱜ ᱠᱟᱛᱷᱟ ᱠᱚᱛᱮ ᱞᱮ ᱩᱥᱠᱩᱨ ᱫᱟᱲᱮᱭᱟᱜ, ᱟᱢ ᱥᱩᱨ ᱡᱮᱱᱚ ᱞᱮ ᱦᱮᱡ ᱫᱟᱲᱮᱭᱟᱜ ᱵᱟᱵᱟ᱾ ᱮᱱᱛᱮ ᱟᱢᱮᱢ ᱜᱚᱜ ᱟᱠᱟᱫᱟ ᱡᱮ ᱟᱯᱮ ᱡᱩᱫᱤ ᱤᱧ ᱥᱩᱨ ᱯᱮ ᱦᱮᱡ ᱞᱮᱱᱠᱷᱟᱱ ᱤᱧ ᱦᱚᱸ ᱟᱯᱮ ᱥᱩᱨ ᱤᱧ ᱪᱟᱞᱟᱜᱼᱟ᱾ ᱟᱨ ᱵᱟᱵᱟ, ᱥᱟᱹᱨᱤᱜᱮ ᱚᱱᱟ ᱯᱟᱹᱛᱭᱟᱹᱣ ᱛᱮ ᱟᱢ ᱥᱩᱨ ᱛᱮᱦᱮᱧ ᱞᱮ ᱦᱤᱡᱩᱜ ᱠᱟᱱᱟ᱾ ᱯᱨᱚᱛᱮᱠ ᱢᱟᱹᱦᱱᱟᱹ ᱵᱟᱵᱟ ᱞᱮ ᱦᱤᱡᱩᱜ ᱠᱟᱱᱟ ᱟᱨ ᱟᱞᱮᱭᱟᱜ ᱦᱚᱲᱢᱚ ᱛᱮ ᱟᱢ ᱫᱚᱢ ᱨᱟᱲᱟᱣ ᱟᱠᱟᱫ ᱞᱮᱭᱟ᱾ ᱦᱚᱲ ᱠᱚ ᱯᱨᱚᱵᱷᱩ, ᱯᱟᱹᱦᱤᱞ ᱨᱮ ᱟᱞᱮ ᱱᱤᱡᱟᱜ ᱠᱟᱹᱭ ᱯᱨᱚᱵᱷᱩ, ᱯᱟᱹᱦᱤᱞ ᱨᱮ ᱟᱞᱮᱭᱟᱜ ᱜᱷᱟᱨᱚᱸᱡᱽ ᱨᱮᱭᱟᱜ ᱠᱟᱹᱭ ᱵᱟᱵᱟ, ᱯᱟᱹᱦᱤᱞ ᱨᱮ ᱟᱞᱮᱨᱮᱱ ᱡᱟᱹᱛ ᱨᱮᱱ ᱦᱚᱲ ᱠᱚᱣᱟᱜ ᱠᱟᱹᱭ ᱯᱨᱚᱵᱷᱩ ᱟᱢ ᱴᱷᱮᱡ ᱞᱮ ᱟᱸᱜᱚᱪᱮᱫ ᱠᱟᱱᱟ᱾ ᱟᱨ ᱛᱤᱦᱤᱧ ᱫᱩᱞᱟᱹᱲᱤᱭᱟᱹ ᱡᱤᱥᱩᱣᱟᱜ ᱚᱱᱟ ᱠᱨᱩᱥ ᱨᱮᱭᱟᱜ ᱥᱚᱱᱚᱛ ᱢᱟᱭᱟᱢ ᱛᱮ ᱚᱱᱟ ᱠᱚ ᱟᱢ ᱟᱹᱨᱩᱵ ᱥᱟᱯᱷᱟ ᱠᱟᱛᱟ ᱞᱮᱭᱟᱢ ᱵᱟᱵᱟ᱾ ᱮ ᱵᱟᱵᱟ, ᱟᱞᱮ ᱢᱟᱱᱰᱮᱨ ᱠᱚᱨᱮ ᱟᱭᱢᱟ ᱨᱮᱭᱟᱲ ᱡᱤᱭᱚᱱ ᱫᱚᱞᱮ ᱠᱷᱮᱢᱟᱣ ᱫᱟ᱾ ᱟᱭᱢᱟ ᱦᱚᱲ ᱫᱚ ᱟᱢ ᱞᱮ ᱟᱛᱟᱝ ᱟᱠᱟᱫ ᱢᱮᱭᱟ, ᱢᱮᱱᱠᱷᱟᱱ ᱥᱟᱹᱨᱤ ᱡᱤᱭᱚᱱ, ᱥᱟᱹᱨᱤ ᱯᱟᱹᱛᱭᱟᱹᱨ ᱡᱤᱭᱚᱱ ᱫᱚ ᱵᱟᱞᱮ ᱠᱷᱮᱢᱟᱣ ᱫᱟᱲᱮᱭᱟᱜ ᱠᱟᱱᱟ᱾ ᱟᱛᱢᱟ ᱥᱮᱫ ᱞᱮᱠᱟᱛᱮ ᱥᱟᱱᱟ ᱢᱮᱱᱟᱜ ᱛᱟᱞᱮᱭᱟ, ᱢᱮᱱᱠᱷᱟᱱ ᱟᱭᱢᱟ ᱦᱚᱲᱢᱚ ᱥᱮᱫ ᱞᱮᱠᱟᱛᱮᱞᱮ ᱫᱩᱨᱵᱚᱞ ᱜᱮᱭᱟ ᱵᱟᱵᱟ᱾ ᱛᱤᱦᱤᱧ ᱟᱞᱮᱭᱟᱜ ᱚᱱᱟ ᱚᱱᱛᱚᱨ ᱢᱮᱫ ᱡᱷᱤᱡ ᱠᱟᱛᱟᱞᱮᱢ᱾ ᱛᱤᱦᱤᱧ ᱟᱢᱨᱮᱱ ᱥᱚᱱᱚᱛ ᱡᱤᱣᱤ ᱦᱚᱛᱮᱛᱮ ᱟᱞᱮᱭᱟᱜ ᱨᱮᱱ ᱢᱟᱱᱰᱮᱨ ᱠᱚᱨᱮᱱ ᱜᱤᱫᱽᱨᱟᱹ ᱠᱚ ᱵᱟᱵᱟ, ᱚᱱᱛᱚᱨ ᱠᱚ ᱟᱢᱜᱮ ᱫᱟᱲᱮ ᱚᱪᱚᱭ ᱛᱟᱞᱮ ᱢᱮ ᱵᱟᱵᱟ᱾ ᱩᱫᱽᱜᱟᱹᱣ ᱢᱚᱱ ᱵᱟᱵᱟ ᱮᱢᱟᱞᱮᱢ᱾ ᱟᱨᱦᱚᱸ ᱞᱮ ᱠᱚᱭ ᱫᱟ ᱵᱟᱵᱟ, ᱵᱤᱥᱮᱥ ᱠᱟᱭᱛᱮ ᱟᱞᱮᱨᱮᱱ ᱜᱤᱫᱽᱨᱟᱹ ᱠᱚ ᱠᱟᱹᱴᱤᱡ ᱠᱷᱚᱡ ᱡᱮᱱᱚ ᱥᱚᱱᱚᱛ ᱰᱟᱦᱟᱨ ᱨᱮ, ᱟᱢᱟᱜ ᱰᱟᱦᱟᱨ ᱨᱮ ᱟᱢ ᱵᱟᱰᱟᱭ ᱢᱮ ᱞᱟᱹᱜᱤᱫ ᱟᱠᱷᱟᱜ ᱢᱚᱱ ᱵᱟᱵᱟ ᱛᱮᱭᱟᱨᱚᱜ ᱛᱟᱠᱚ᱾ ᱜᱚᱜᱚ ᱵᱟᱵᱟ ᱞᱟᱹᱜᱤᱫ ᱦᱚᱸᱞᱮ ᱠᱚᱭ ᱫᱟ, ᱡᱮᱱᱚ ᱱᱤᱡ ᱱᱤᱡ ᱜᱤᱫᱽᱨᱟᱹ ᱠᱚ ᱡᱮᱱᱚ ᱫᱷᱚᱨᱚᱢ ᱰᱟᱦᱟᱨ ᱨᱮᱞᱮ ᱟᱹᱭᱩᱨ ᱠᱚ ᱵᱟᱵᱟ᱾ ᱱᱚᱣᱟ ᱞᱟᱹᱜᱤᱫ ᱟᱞᱮ ᱦᱚᱸ ᱦᱟᱨᱟ ᱵᱩᱨᱩ ᱞᱮᱢ ᱯᱨᱚᱵᱷᱩ᱾ ᱟᱨ ᱟᱞᱮᱭᱟᱜ ᱯᱟᱹᱛᱭᱟᱹᱣ ᱠᱮᱴᱮᱡ ᱞᱟᱹᱜᱤᱫ ᱦᱚᱸᱞᱮ ᱠᱚᱭ ᱫᱟ ᱯᱨᱚᱵᱷᱩ, ᱡᱮᱱᱚ ᱚᱠᱟ ᱞᱮ ᱠᱚᱭ ᱡᱚᱝ ᱠᱟᱱ, ᱚᱱᱟ ᱡᱮᱱᱚ ᱧᱟᱢ ᱟᱠᱟᱫ ᱢᱮᱱᱛᱮ ᱞᱮ ᱯᱟᱹᱛᱭᱟᱹᱣ ᱫᱟᱲᱮᱭᱟᱜ ᱵᱟᱵᱟ᱾ ᱱᱟᱥᱮ ᱱᱟᱥᱮ ᱯᱟᱹᱛᱭᱟᱹᱣ ᱡᱤᱥᱩ ᱧᱩᱛᱩᱢ ᱛᱮ ᱚᱱᱟ ᱚᱪᱚᱜ ᱠᱟᱛᱟᱞᱮᱢ ᱟᱨ ᱥᱟᱹᱨᱤ ᱯᱟᱹᱛᱭᱟᱹᱣ ᱮᱢᱟᱞᱮᱢ, ᱡᱮᱱᱚ ᱛᱤᱦᱤᱧ ᱚᱠᱟ ᱠᱚᱞᱮ ᱠᱚᱭᱮᱫ, ᱚᱱᱟ ᱞᱮ ᱧᱟᱢ ᱟᱠᱟᱫᱟ ᱢᱮᱱᱛᱮ ᱡᱮᱱᱚ ᱞᱮ ᱯᱟᱹᱛᱭᱟᱹᱣ ᱫᱟᱲᱮᱭᱟᱜ ᱵᱟᱵᱟ᱾ ᱟᱨ ᱥᱟᱹᱨᱤᱜᱮ ᱡᱚᱛᱚ ᱡᱩᱣᱟᱹᱱ ᱠᱚ ᱞᱟᱹᱜᱤᱫ ᱞᱮ ᱠᱚᱭ ᱫᱟ, ᱵᱤᱥᱮᱥ ᱠᱟᱭᱛᱮ ᱚᱠᱚᱭ ᱠᱚᱫᱚ ᱟᱭᱢᱟ ᱵᱤᱯᱚᱛᱷᱮ ᱠᱚ ᱪᱟᱞᱟᱜ ᱠᱟᱱ ᱯᱨᱚᱵᱷᱩ, ᱩᱱᱠᱩ ᱦᱚᱸ ᱚᱱᱟ ᱪᱮᱦᱟᱣᱱᱟ ᱢᱚᱱ ᱟᱢᱨᱮᱱ ᱥᱚᱱᱚᱛ ᱡᱤᱣᱤ ᱦᱚᱛᱮᱛᱮ ᱮᱢᱟ ᱠᱚᱢ, ᱡᱮᱱᱚ ᱥᱟᱹᱨᱤᱭᱟᱜ ᱰᱟᱦᱟᱨ ᱨᱮ ᱡᱮᱱᱚ ᱩᱱᱠᱩ ᱡᱩᱣᱟᱹᱱ ᱡᱩᱣᱟᱹᱱᱤ ᱠᱚᱦᱚᱸ ᱠᱚ ᱨᱩᱣᱟᱹᱲ ᱫᱟᱲᱮᱭᱟᱜ ᱯᱨᱚᱵᱷᱩ᱾ ᱮ ᱵᱟᱵᱟ, ᱟᱞᱮ ᱡᱟᱹᱛ ᱨᱮᱱ ᱦᱚᱲᱟᱜ ᱟᱛᱢᱟ ᱡᱤᱭᱚᱱ ᱯᱨᱚᱵᱷᱩ ᱟᱢᱜᱮ ᱟᱨᱦᱚᱸ ᱫᱟᱲᱮ ᱦᱚᱪᱚᱭ ᱛᱟᱞᱮ ᱢᱮ᱾ ᱱᱚᱣᱟ ᱟᱛᱢᱟ ᱛᱮ ᱡᱮᱱᱚ ᱟᱢ ᱞᱮ ᱧᱮᱞ ᱫᱟᱲᱮᱭᱟᱢ ᱯᱨᱚᱵᱷᱩ᱾ ᱟᱨ ᱛᱤᱦᱤᱧ ᱡᱟᱵᱮᱥ ᱪᱮᱫ ᱞᱮᱠᱟᱭ ᱠᱚᱭ ᱞᱮᱫ ᱯᱨᱚᱵᱷᱩ, ᱟᱞᱮ ᱦᱚᱸ ᱡᱮᱱᱚ ᱚᱱᱠᱟ ᱞᱮ ᱠᱚᱭ ᱡᱚᱝ ᱫᱟᱲᱮᱭᱟᱜ ᱯᱨᱚᱵᱷᱩ᱾ ᱚᱱᱟ ᱢᱚᱱ, ᱚᱱᱟ ᱠᱚᱭ ᱡᱚᱝ ᱯᱨᱚᱵᱷᱩ ᱟᱨᱦᱚᱸ ᱪᱮᱫ ᱟᱞᱮ ᱢᱮ᱾ ᱥᱚᱱᱚᱛ ᱡᱤᱣᱤ ᱟᱢ ᱦᱚᱸ ᱜᱚᱲᱚ ᱟᱞᱮ ᱢᱮ᱾ ᱩᱪᱤᱛ ᱞᱮᱠᱟ ᱪᱮᱫ ᱞᱮᱠᱟ ᱠᱚᱭ ᱡᱚᱝ ᱞᱟᱜᱟᱜᱼᱟ, ᱚᱱᱟ ᱦᱚᱸ ᱡᱮᱱᱚ ᱟᱞᱮ ᱞᱮ ᱵᱩᱡᱷᱟᱹᱣ ᱫᱟᱲᱮᱭᱟᱜ ᱵᱟᱵᱟ᱾ ᱮ ᱵᱟᱵᱟ, ᱟᱞᱮ ᱡᱟᱹᱛ ᱨᱮᱱ ᱦᱚᱲ ᱠᱚ ᱦᱚᱛᱮᱛᱮ ᱟᱢᱟᱜ ᱢᱟᱱᱚᱛ ᱡᱮᱱᱚ ᱦᱩᱭᱩᱜ, ᱟᱢᱟᱜ ᱥᱟᱨᱦᱟᱣ ᱡᱮᱱᱚ ᱦᱩᱭᱩᱜ ᱵᱟᱵᱟ᱾ ᱱᱚᱣᱟ ᱞᱟᱹᱜᱤᱫ ᱜᱚᱲᱚ ᱟᱨ ᱵᱷᱚᱨ ᱟᱞᱮ ᱢᱮ ᱵᱟᱵᱟ᱾ ᱱᱚᱣᱟ ᱞᱮ ᱠᱚᱭ ᱡᱚᱝ ᱟᱠᱟᱫᱟ, ᱟᱨ ᱞᱮ ᱯᱟᱹᱛᱭᱟᱹᱣ ᱠᱟᱫᱟ ᱡᱮ, ᱯᱟᱹᱛᱭᱟᱹᱣ ᱠᱟᱱᱟ ᱡᱮ ᱱᱚᱣᱟ ᱠᱚᱭ ᱡᱚᱝ ᱮᱢ ᱟᱸᱡᱚᱢ ᱟᱠᱟᱫ ᱛᱟᱞᱮᱭᱟ, ᱟᱢ ᱨᱮᱱ ᱫᱩᱞᱟᱹᱲᱤᱭᱟᱹ ᱡᱤᱥᱩ ᱠᱷᱨᱤᱥᱴ ᱧᱩᱛᱩᱢ ᱛᱮ᱾ ᱟᱢᱮᱱ᱾ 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 ᱟᱹᱰᱤ ᱥᱟᱨᱦᱟᱣ᱾ ᱚᱱᱠᱟ ᱞᱮᱠᱟᱜᱮ ᱟᱨᱦᱚᱸ ᱟᱵᱚ ᱠᱚᱭ ᱡᱚᱝ ᱥᱮᱫ ᱵᱚᱱ ᱪᱟᱞᱟᱜᱼᱟ, ᱫᱚᱥᱟᱨᱟᱜ ᱴᱚᱯᱤᱠᱥ ᱨᱮ᱾ ᱟᱫᱚ ᱱᱚᱣᱟ ᱫᱚ ᱱᱤᱛᱚᱜ ᱫᱚ ᱯᱷᱤᱡᱤᱠᱟᱞ ᱵᱟᱵᱚᱛ, ᱟᱵᱚ ᱦᱚᱲᱢᱚ ᱵᱟᱵᱚᱛ ᱵᱚᱱ ᱠᱚᱭ ᱡᱚᱝᱟ, ᱟᱵᱚ ᱦᱚᱲᱢᱚ ᱞᱟᱹᱜᱤᱫ᱾ ᱚᱱᱟ ᱵᱚᱱ ᱧᱮᱞ ᱮᱫᱟ ᱱᱚᱰᱮ ᱥᱠᱨᱤᱱ ᱨᱮ, ᱱᱤᱯᱷᱩᱴ ᱦᱚᱲᱢᱚ ᱡᱮᱢᱚᱱ ᱛᱟᱦᱮᱱ ᱛᱟᱵᱚ, ᱟᱵᱚ ᱦᱚᱲ ᱦᱚᱯᱚᱱ ᱠᱚ ᱡᱮᱢᱚᱱ ᱨᱩᱣᱟᱹ ᱦᱟᱹᱥᱩ ᱠᱷᱚᱱ ᱠᱚ ᱪᱷᱟᱰᱟᱜ, ᱤᱱᱟᱹ ᱠᱟᱛᱮ ᱜᱤᱫᱽᱨᱟᱹ ᱠᱚ ᱫᱟᱲᱮ ᱡᱚᱢᱟᱜ ᱠᱚ ᱧᱟᱢ, ᱚᱱᱟ ᱠᱚ ᱵᱟᱵᱚᱛ, ᱤᱱᱟᱹ ᱠᱟᱛᱮ ᱥᱟᱯᱷᱟ ᱥᱟᱹᱯᱷᱤ ᱟᱵᱚ ᱵᱚᱱ ᱛᱟᱦᱮᱱ ᱟᱹᱱᱤᱡ, ᱡᱮᱢᱚᱱ ᱟᱵᱚ ᱦᱚᱲ ᱦᱚᱯᱚᱱ ᱠᱚ ᱡᱮᱢᱚᱱ ᱢᱚᱡᱽ ᱵᱚᱱ ᱡᱚᱛᱚᱱ ᱵᱚᱱ ᱛᱟᱦᱮᱱ ᱟᱨ ᱥᱟᱯᱷᱟ ᱥᱟᱹᱯᱷᱤ ᱵᱚᱱ ᱛᱟᱦᱮᱱ, ᱤᱱᱟᱹ ᱠᱟᱛᱮ ᱠᱟᱹᱢᱤ ᱠᱚᱨᱮ ᱵᱷᱚᱨ ᱦᱚᱸᱵᱚᱱ ᱧᱟᱢ, ᱚᱱᱟ ᱠᱚ ᱵᱟᱵᱚᱛ ᱵᱚᱱ ᱠᱚᱭ ᱡᱚᱝᱟ᱾ ᱟᱨ ᱵᱩᱫ ᱟᱹᱠᱤᱞ ᱥᱮᱫ ᱞᱮᱠᱟ ᱛᱮᱦᱚᱸ ᱟᱵᱚ ᱵᱚᱱ ᱞᱟᱦᱟ ᱫᱟᱲᱮᱭᱟᱜ᱾ ᱟᱵᱚ ᱥᱟᱱᱛᱟᱲ ᱠᱚᱫᱚ ᱥᱟᱹᱨᱤᱜᱮ ᱟᱹᱰᱤ ᱛᱟᱭᱚᱢ ᱨᱮ ᱢᱮᱱᱟᱜ ᱵᱚᱱᱟ ᱵᱩᱫ ᱟᱹᱠᱤᱞ ᱥᱮᱫ ᱞᱮᱠᱟᱛᱮ᱾ ᱡᱮᱢᱚᱱ ᱱᱚᱣᱟ ᱠᱚ ᱵᱤᱥᱚᱭ ᱵᱟᱵᱚᱛ ᱛᱮᱵᱚᱱ ᱠᱚᱭᱟ ᱟᱨ ᱡᱚᱛᱚ ᱦᱚᱲ ᱵᱚᱱ ᱠᱚᱭᱟ᱾ ᱟᱨ ᱱᱮᱯᱟᱞ ᱠᱷᱚᱱ ᱯᱟᱥᱴᱚᱨ ᱯᱨᱚᱫᱤᱯ ᱢᱩᱨᱢᱩ, ᱩᱱᱤ ᱱᱟᱦᱟᱜ ᱟᱹᱭᱩᱨ ᱛᱟᱵᱚᱱᱟ᱾ ᱟᱫᱚ ᱡᱚᱛᱚ ᱦᱚᱲ ᱢᱟᱭᱤᱠ ᱡᱷᱤᱡ ᱠᱟᱛᱮ ᱵᱚᱱ ᱠᱚᱭᱟ᱾ ᱫᱟᱭᱟ ᱢᱟᱭᱟ ᱛᱮ ᱯᱮᱨᱮᱡ ᱠᱟᱱ ᱯᱨᱚᱵᱷᱩ, ᱱᱤᱭᱟᱹ ᱚᱠᱛᱚ ᱨᱮ ᱜᱩᱱᱢᱟᱱ ᱡᱚᱦᱟᱨ ᱞᱮ ᱮᱢᱟᱢ ᱠᱟᱱᱟ ᱡᱮ ᱟᱢᱟᱜ ᱫᱟᱭᱟ ᱟᱨ ᱫᱩᱞᱟᱹᱲ ᱯᱨᱚᱵᱷᱩ ᱡᱤ ᱟᱞᱮ ᱨᱮ ᱯᱨᱚᱵᱷᱩ ᱡᱤ, ᱯᱨᱚᱵᱷᱩ ᱫᱚ ᱥᱟᱹᱨᱤᱜᱮ ᱟᱞᱮ ᱯᱨᱚᱵᱷᱩ ᱡᱤ ᱱᱚᱣᱟ ᱫᱤᱱ ᱨᱮ ᱯᱨᱚᱵᱷᱩ ᱡᱤ ᱟᱢ ᱞᱮ ᱟᱢᱟᱜ ᱡᱟᱸᱜᱟ ᱨᱮ ᱡᱟᱯᱟᱜ ᱠᱟᱛᱮ ᱞᱮ ᱠᱷᱚᱡᱚᱜ ᱠᱟᱱᱟ ᱟᱨ ᱞᱮ ᱠᱚᱭ ᱫᱟ ᱯᱨᱚᱵᱷᱩ᱾ ᱯᱨᱚᱵᱷᱩ, ᱟᱢᱟᱜ ᱵᱚᱪᱚᱱ ᱨᱮ ᱢᱮᱱ ᱫᱟ ᱯᱨᱚᱵᱷᱩ, ᱟᱢ ᱵᱮᱱᱟᱣ ᱠᱚᱭ ᱡᱚᱝ ᱨᱮᱫᱚ ᱟᱯᱮ ᱫᱚ ᱱᱤᱨᱚᱱᱛᱚᱨ ᱛᱟᱦᱮᱱ ᱯᱮ᱾ ᱚᱱᱟ ᱱᱤᱨᱚᱱᱛᱚᱨ ᱠᱚᱭ ᱡᱚᱝ ᱨᱮᱜᱮ ᱯᱨᱚᱵᱷᱩ ᱡᱤ, ᱵᱤᱥᱮᱥ ᱟᱞᱮ ᱞᱮ ᱧᱮᱞ ᱞᱮᱠᱚ ᱠᱷᱟᱡ ᱟᱞᱮ ᱨᱮᱱ ᱠᱟᱞᱤᱥᱤᱭᱟ ᱨᱮᱱ ᱥᱮ ᱟᱞᱮ ᱨᱮᱱ ᱦᱚᱲ ᱦᱚᱯᱚᱱ ᱱᱮᱯᱟᱞ, ᱵᱷᱟᱨᱚᱛ, ᱵᱟᱝᱞᱟᱫᱮᱥ ᱟᱨ ᱯᱟᱠᱤᱥᱛᱟᱱ ᱨᱮ ᱯᱨᱚᱵᱷᱩ, ᱱᱤᱭᱟᱹ ᱠᱚ ᱫᱤᱥᱚᱢ ᱞᱮ ᱧᱮᱞ ᱠᱚᱣᱟ ᱟᱨ ᱛᱤᱱᱟᱹᱜ ᱫᱤᱥᱚᱢ ᱨᱮ ᱢᱮᱱᱟᱜ ᱠᱚ ᱩᱱᱠᱩ ᱦᱚᱲ ᱦᱚᱯᱚᱱ ᱱᱚᱰᱮ ᱫᱤᱥᱟᱹᱭᱮᱫ ᱠᱚᱣᱟ ᱯᱨᱚᱵᱷᱩ᱾ ᱟᱞᱮ ᱛᱟᱞᱟ ᱨᱮ ᱯᱨᱚᱵᱷᱩ ᱢᱚᱡᱽ ᱡᱚᱢ ᱧᱩ ᱵᱟᱹᱱᱩᱜᱼᱟ, ᱢᱚᱡᱽ ᱡᱚᱢ ᱧᱩ ᱞᱮ ᱫᱟᱲᱮᱜ ᱢᱟ ᱟᱞᱮ ᱦᱚᱲ ᱦᱚᱯᱚᱱ ᱯᱨᱚᱵᱷᱩ᱾ ᱦᱚᱲᱢᱚ ᱨᱮ ᱠᱟᱨᱚᱱ ᱢᱮᱱᱟᱜᱼᱟ, ᱨᱩᱣᱟᱹᱜ ᱠᱟᱱᱟ, ᱚᱱᱟ ᱵᱩᱜᱤ ᱞᱮ ᱧᱟᱢ, ᱚᱱᱟ ᱯᱨᱚᱵᱷᱩ ᱥᱟᱹᱫᱷᱤᱱᱚᱜ ᱢᱟ ᱯᱨᱚᱵᱷᱩ ᱡᱤ᱾ ᱴᱟᱠᱟ ᱯᱚᱭᱥᱟ ᱠᱚᱛᱮ ᱞᱮ ᱱᱤᱫᱚᱨ ᱜᱮᱭᱟ ᱯᱨᱚᱵᱷᱩ, ᱚᱱᱟ ᱴᱟᱠᱟ ᱯᱚᱭᱥᱟ ᱦᱚᱸ ᱛᱮ ᱞᱮ ᱯᱨᱚᱵᱷᱩ ᱞᱮ ᱠᱮᱴᱮᱡ ᱤᱫᱤᱜ ᱢᱟ ᱯᱨᱚᱵᱷᱩ ᱡᱤ᱾ ᱯᱨᱚᱵᱷᱩ, ᱟᱛᱳ ᱥᱚᱢᱟᱡᱽ ᱨᱮᱦᱚᱸ ᱯᱨᱚᱵᱷᱩ ᱡᱚᱛᱚᱣᱟᱜ ᱞᱮ ᱱᱤᱫᱚᱨ ᱜᱮᱭᱟ ᱯᱨᱚᱵᱷᱩ ᱡᱤ᱾ ᱟᱞᱮᱭᱟᱜ ᱯᱚᱨᱤᱪᱚᱭ ᱜᱮ ᱯᱨᱚᱵᱷᱩ ᱡᱚᱛᱚ ᱠᱷᱚᱡ ᱯᱨᱚᱵᱷᱩ ᱤᱭᱟᱹ ᱜᱮ ᱛᱟᱞᱮᱭᱟ ᱯᱨᱚᱵᱷᱩ, ᱞᱟᱸᱜᱟ ᱜᱮ ᱛᱟᱞᱮᱭᱟ ᱯᱨᱚᱵᱷᱩ᱾ ᱫᱷᱟᱱᱭᱚᱵᱟᱫ ᱞᱮ ᱮᱢᱟᱢ ᱠᱟᱱᱟ ᱯᱨᱚᱵᱷᱩ, ᱟᱢᱟᱜ ᱫᱟᱭᱟ ᱫᱩᱞᱟᱹᱲ ᱟᱨ ᱫᱟᱲᱮ ᱜᱮ ᱟᱢᱟᱜ ᱫᱟᱭᱟ ᱫᱩᱞᱟᱹᱲ ᱟᱹᱰᱤ ᱟᱹᱰᱤ ᱥᱟᱨᱦᱟᱣ, ᱟᱹᱰᱤ ᱟᱹᱰᱤ ᱜᱩᱱᱢᱟᱱ᱾ ᱟᱢ ᱜᱮᱞᱮ ᱜᱚᱨᱚᱵᱽ ᱟᱨ ᱡᱚᱦᱟᱨ ᱟᱨ ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱫᱷᱟᱱᱭᱚᱵᱟᱫ ᱯᱨᱚᱵᱷᱩ ᱡᱤ, ᱦᱟᱞᱮᱞᱩᱭᱟ᱾ ᱯᱨᱚᱵᱷᱩ, ᱟᱹᱰᱤ ᱟᱹᱰᱤ ᱥᱟᱨᱦᱟᱣ, ᱟᱹᱰᱤ ᱟᱹᱰᱤ ᱜᱩᱱᱢᱟᱱ ᱟᱨ ᱜᱚᱨᱚᱵᱽ ᱟᱨ ᱡᱚᱦᱟᱨ ᱟᱨ ᱥᱟᱨᱦᱟᱣ ᱞᱮ ᱮᱢᱟᱢ ᱠᱟᱱᱟ ᱵᱟᱵᱟ᱾ ᱛᱮᱦᱮᱧ ᱟᱞᱮ ᱨᱮᱱ ᱦᱚᱲ ᱦᱚᱯᱚᱱ ᱯᱨᱚᱵᱷᱩ ᱡᱚᱛᱚ ᱞᱮ ᱢᱮᱛᱟᱜ ᱜᱮᱭᱟ ᱯᱨᱚᱵᱷᱩ ᱡᱤ᱾ ᱯᱨᱚᱵᱷᱩ ᱵᱟᱹᱲᱛᱤ ᱛᱮᱞᱮ ᱥᱟᱨᱦᱟᱣ ᱢᱮᱭᱟ ᱯᱨᱚᱵᱷᱩ ᱡᱤ᱾ ᱮ ᱤᱥᱚᱨ ᱵᱟᱵᱟ, ᱮ ᱯᱨᱚᱵᱷᱩ, ᱟᱞᱮ ᱮᱰᱩᱠᱮᱥᱚᱱ ᱵᱟᱹᱱᱩᱜᱼᱟ ᱯᱨᱚᱵᱷᱩ ᱡᱤ᱾ ᱪᱮᱛᱟᱱ ᱥᱮᱴᱮᱨ ᱵᱟᱹᱱᱩᱜᱼᱟ ᱟᱞᱮ ᱴᱷᱮᱱ ᱯᱨᱚᱵᱷᱩ ᱡᱤ᱾ ᱡᱟᱭᱜᱟ ᱡᱚᱢᱤᱱ, ᱴᱟᱠᱟ ᱯᱚᱭᱥᱟ, ᱵᱩᱫ ᱟᱹᱠᱤᱞ ᱡᱚᱛᱚ ᱛᱮᱞᱮ ᱱᱤᱡᱚᱨ ᱜᱮᱭᱟ ᱯᱨᱚᱵᱷᱩ ᱡᱤ᱾ ᱡᱩᱫᱤ ᱱᱚᱰᱮ ᱠᱷᱚᱱ ᱞᱮ ᱨᱟᱠᱟᱵ ᱫᱟᱲᱮ ᱠᱷᱟᱡ, ᱱᱚᱣᱟ ᱠᱷᱚᱱ ᱨᱟᱠᱟᱵ ᱫᱚ ᱟᱢ ᱠᱟᱱᱟᱢ ᱯᱨᱚᱵᱷᱩ, ᱟᱨ ᱟᱢ ᱜᱮᱢ ᱨᱟᱠᱟᱵ ᱫᱟᱲᱮ ᱞᱮᱭᱟ ᱢᱮᱱᱛᱮ ᱯᱨᱚᱵᱷᱩ, ᱤᱧᱟᱹᱜ ᱱᱮᱦᱚᱨ ᱠᱚᱭ ᱡᱚᱝ ᱤᱧᱟᱹᱜ ᱯᱨᱟᱨᱛᱷᱱᱟ ᱡᱤᱥᱩ ᱢᱟᱹᱥᱤ ᱟᱢ ᱴᱷᱮᱱ ᱱᱤᱭᱟᱹ ᱜᱮ ᱢᱮᱱᱟᱜᱼᱟ᱾ ᱦᱟᱞᱮᱞᱩᱭᱟ, ᱫᱷᱚᱱᱭᱚᱵᱟᱫ ᱞᱮ ᱮᱢᱟᱢ ᱠᱟᱱᱟ᱾ ᱯᱨᱚᱵᱷᱩ, ᱟᱹᱰᱤ ᱜᱩᱱᱢᱟᱱ, ᱟᱹᱰᱤ ᱡᱚᱦᱟᱨ ᱟᱨ ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱯᱨᱚᱵᱷᱩ, ᱪᱮᱫ ᱞᱮ ᱪᱤᱠᱟᱹ ᱫᱟᱲᱮᱭᱟᱜᱼᱟ ᱟᱞᱮ? ᱟᱞᱮ ᱚᱠᱟ ᱨᱮᱞᱮ ᱪᱟᱞᱟᱜᱼᱟ? ᱚᱠᱚᱭ ᱴᱷᱮᱱ ᱜᱚᱲᱚ ᱞᱮ ᱠᱚᱭ ᱡᱚᱝᱚᱜᱼᱟ? ᱚᱠᱚᱭ ᱴᱷᱮᱱ ᱞᱮ ᱡᱟᱯᱟᱜᱚᱜᱼᱟ? ᱚᱠᱚᱭ ᱴᱷᱮᱱ ᱞᱮ ᱴᱮᱸᱰᱟᱨᱚᱜᱼᱟ? ᱯᱨᱚᱵᱷᱩ, ᱱᱤᱭᱟᱹ ᱠᱚ ᱞᱟᱹᱜᱤᱫ ᱟᱢ ᱴᱷᱮᱱ ᱜᱮᱞᱮ ᱠᱚᱭ ᱫᱟ᱾ ᱯᱨᱚᱵᱷᱩ, ᱟᱢ ᱴᱷᱮᱱ ᱜᱮᱞᱮ ᱴᱮᱸᱰᱟᱨᱚᱜ ᱠᱟᱱᱟ, ᱟᱢ ᱴᱷᱮᱱ ᱜᱮᱞᱮ ᱡᱟᱯᱟᱜᱚᱜ ᱠᱟᱱᱟ ᱯᱨᱚᱵᱷᱩ ᱡᱤ᱾ ᱛᱮᱦᱮᱧ ᱟᱞᱮᱨᱮᱱ ᱦᱚᱲ ᱦᱚᱯᱚᱱᱟᱜ ᱫᱚᱥᱟ ᱚᱵᱚᱥᱛᱷᱟ ᱞᱮ ᱧᱮᱞ ᱞᱮᱠᱷᱟᱡ, ᱥᱚᱢᱟᱡᱽ ᱨᱮ, ᱯᱨᱚᱵᱷᱩ, ᱫᱤᱥᱚᱢ ᱨᱮ, ᱰᱤᱥᱴᱨᱤᱠᱴ ᱨᱮ, ᱱᱚᱜᱚᱨ ᱯᱟᱞᱤᱠᱟ ᱨᱮ, ᱡᱚᱛᱚ ᱞᱮᱵᱮᱞ ᱨᱮ ᱯᱨᱚᱵᱷᱩ, ᱟᱞᱮᱭᱟᱜ ᱯᱨᱚᱵᱷᱩ ᱯᱚᱨᱤᱥᱛᱷᱤᱛᱤ ᱟᱹᱰᱤ ᱜᱮ ᱱᱟᱡᱩᱠ ᱜᱮᱛᱟᱞᱮᱭᱟ, ᱟᱹᱰᱤ ᱜᱮ ᱰᱟᱢᱟᱰᱳᱞ ᱥᱛᱷᱤᱛᱤ ᱨᱮ ᱢᱮᱱᱟᱜ ᱞᱮᱭᱟ ᱱᱤᱭᱟᱹ ᱚᱠᱛᱮ ᱨᱮ᱾ ᱪᱮᱫ ᱞᱮᱠᱟ ᱯᱨᱚᱵᱷᱩ, ᱛᱮᱦᱮᱧ ᱱᱮᱦᱮᱢᱤᱭᱟ ᱯᱨᱚᱵᱷᱩ ᱢᱤᱫ ᱦᱟᱹᱴᱤᱧ ᱚᱱᱟ ᱨᱮᱱᱟᱜ 4 ᱠᱟᱹᱞᱤ ᱨᱮ ᱯᱨᱚᱵᱷᱩ ᱛᱤᱨᱮ ᱤᱥᱨᱟᱭᱮᱞ ᱠᱚᱣᱟᱜ ᱚᱵᱚᱥᱛᱷᱟ ᱵᱟᱨᱮ ᱩᱱᱤ ᱟᱸᱡᱚᱢ ᱫᱟ, ᱩᱱᱤ ᱵᱟᱰᱟᱭ ᱫᱟ, ᱟᱫᱚ ᱩᱱᱤᱭᱟᱜ ᱢᱮᱫ ᱨᱮ ᱯᱨᱚᱵᱷᱩ ᱢᱮᱫ ᱫᱟᱜ ᱦᱤᱡᱩᱜ ᱠᱟᱱ ᱛᱟᱭᱟ᱾ ᱤᱱᱟᱹ ᱠᱟᱛᱮ ᱩᱱᱤ ᱵᱤᱞᱟᱯ ᱫᱟ, ᱤᱱᱟᱹ ᱠᱟᱛᱮ ᱩᱱᱤ ᱩᱯᱟᱹᱥ ᱮ ᱛᱟᱦᱮᱱ ᱠᱟᱱᱟ ᱯᱨᱚᱵᱷᱩ᱾ ᱤᱱᱟᱹ ᱠᱟᱛᱮ ᱩᱱᱤ ᱫᱚ ᱥᱮᱨᱢᱟ ᱨᱮᱱ ᱥᱤᱥᱤᱨᱡᱟᱹᱣᱤᱡ ᱴᱷᱮᱡ ᱮ ᱠᱚᱭ ᱫᱟ, ᱯᱨᱚᱵᱷᱩ, ᱟᱞᱮᱭᱟᱜ ᱫᱚᱥᱟ ᱱᱚᱣᱟ ᱢᱮᱱᱟᱜ ᱛᱟᱞᱮᱭᱟ᱾ ᱯᱨᱚᱵᱷᱩ, ᱟᱞᱮ ᱱᱤᱭᱟᱹ ᱚᱵᱚᱥᱛᱷᱟ ᱨᱮ ᱢᱮᱱᱟᱜ ᱞᱮᱭᱟ ᱯᱨᱚᱵᱷᱩ ᱡᱤ᱾ ᱴᱟᱠᱟ ᱯᱚᱭᱥᱟ, ᱵᱩᱫ ᱟᱹᱠᱤᱞ, ᱡᱟᱜᱟ ᱡᱩᱢᱤᱱ, ᱚᱞᱚᱜ ᱯᱟᱲᱦᱟᱜ, ᱱᱚᱣᱟ ᱡᱚᱛᱚ ᱛᱮ ᱯᱨᱚᱵᱷᱩ ᱛᱮᱦᱮᱧ ᱞᱮ ᱛᱟᱭᱱᱚᱢ ᱟᱠᱟᱱᱟ᱾ ᱟᱨ ᱡᱩᱫᱤ ᱱᱚᱰᱮ ᱠᱷᱚᱡ ᱛᱮᱦᱮᱧ ᱨᱟᱠᱟᱵᱚᱜ ᱠᱷᱟᱡ ᱞᱮ ᱯᱨᱚᱵᱷᱩ, ᱚᱱᱟ ᱢᱤᱫᱴᱮᱡ ᱢᱚᱛᱚᱡ ᱥᱤᱲᱦᱤ ᱠᱟᱱᱟ, ᱚᱱᱟ ᱫᱚ ᱟᱢ ᱠᱟᱱᱟᱢ ᱡᱤᱥᱩ᱾ ᱟᱨ ᱟᱢ ᱜᱮ ᱯᱨᱚᱵᱷᱩ ᱱᱚᱣᱟ ᱠᱚ ᱴᱟᱠᱟ ᱯᱚᱭᱥᱟ ᱠᱷᱚᱡ ᱯᱨᱚᱵᱷᱩ ᱛᱮᱦᱮᱧ ᱮᱢ ᱠᱮᱴᱮᱡ ᱞᱮᱭᱟ ᱯᱨᱚᱵᱷᱩ᱾ ᱟᱞᱮ ᱴᱷᱮᱱ ᱢᱚᱡᱽ ᱡᱚᱢᱟᱜ ᱵᱟᱹᱱᱩᱜᱼᱟ ᱯᱨᱚᱵᱷᱩ, ᱢᱚᱡᱽ ᱡᱚᱢᱟᱜ ᱞᱮ ᱧᱟᱢ ᱫᱟᱲᱮᱭᱟᱜ ᱢᱟ ᱯᱨᱚᱵᱷᱩ᱾ ᱟᱞᱮ ᱨᱮᱱ ᱦᱚᱲ ᱦᱚᱯᱚᱱ, ᱟᱞᱮ ᱨᱮᱱ ᱠᱟᱹᱞᱤᱥᱤᱭᱟ ᱠᱚ ᱢᱚᱡᱟᱜ ᱦᱚᱨᱚᱜ ᱟᱜ ᱵᱟᱹᱱᱩᱜᱼᱟ ᱯᱨᱚᱵᱷᱩ, ᱢᱚᱡᱟᱜ ᱦᱚᱨᱚᱜ ᱟᱜ ᱞᱮ ᱯᱨᱚᱵᱷᱩ, ᱟᱞᱮ ᱴᱷᱮᱱ ᱦᱤᱡᱩᱜ ᱢᱟ ᱯᱨᱚᱵᱷᱩ᱾ ᱯᱨᱚᱵᱷᱩ, ᱟᱞᱮ ᱴᱷᱮᱱ ᱜᱟᱹᱰᱤ, ᱵᱟᱭᱤᱠ, ᱱᱚᱣᱟ ᱠᱚ ᱵᱟᱹᱱᱩᱜᱼᱟ ᱯᱨᱚᱵᱷᱩ, ᱱᱚᱣᱟ ᱠᱚᱦᱚᱸ ᱯᱨᱚᱵᱷᱩ ᱟᱞᱮ ᱛᱟᱞᱟᱨᱮ ᱦᱤᱡᱩᱜ ᱢᱟ ᱯᱨᱚᱵᱷᱩ᱾ ᱱᱤᱭᱟᱹ ᱠᱚ ᱞᱮ ᱠᱚᱭ ᱫᱟ ᱯᱨᱚᱵᱷᱩ᱾ ᱪᱮᱛᱟᱱ ᱥᱮᱴᱮᱨ ᱵᱟᱹᱱᱩᱜ ᱛᱟᱞᱮᱭᱟ ᱯᱨᱚᱵᱷᱩ, ᱚᱞᱚᱜ ᱯᱟᱲᱦᱟᱜ ᱵᱟᱹᱱᱩᱜ ᱛᱟᱞᱮᱭᱟ ᱯᱨᱚᱵᱷᱩ, ᱢᱚᱡᱽ ᱯᱨᱚᱵᱷᱩ ᱨᱟᱱ ᱨᱮᱦᱮᱫ ᱵᱟᱞᱮ ᱧᱟᱢ ᱫᱟ ᱯᱨᱚᱵᱷᱩ ᱡᱤ᱾ ᱟᱞᱮ ᱯᱨᱚᱵᱷᱩ ᱡᱤ, ᱠᱟᱨᱚᱱ ᱟᱭᱢᱟ ᱨᱚᱠᱚᱢ ᱮᱴᱠᱮᱴᱚᱬᱮ, ᱟᱭᱢᱟ ᱨᱚᱠᱚᱢ ᱯᱨᱚᱵᱷᱩ ᱡᱤ ᱨᱩᱣᱟᱹ ᱦᱟᱹᱥᱩ ᱛᱮᱞᱮ ᱜᱨᱟᱥᱤᱛ ᱠᱟᱱᱟ ᱯᱨᱚᱵᱷᱩ᱾ ᱱᱚᱣᱟ ᱠᱷᱚᱡ ᱯᱨᱚᱵᱷᱩ ᱟᱢ ᱵᱟᱨᱦᱮᱢ ᱩᱰᱩᱠ ᱞᱮᱭᱟ ᱯᱨᱚᱵᱷᱩ᱾ ᱯᱨᱚᱵᱷᱩ, ᱱᱚᱣᱟ ᱠᱷᱚᱡ ᱩᱰᱩᱠ ᱞᱟᱹᱜᱤᱫ ᱯᱨᱚᱵᱷᱩ, ᱱᱚᱣᱟ ᱫᱷᱟᱹᱨᱛᱤ ᱪᱮᱛᱟᱱ ᱥᱮᱨᱢᱟ ᱞᱟᱛᱟᱨ NGO, INGO ᱚᱠᱟᱴᱟᱜ ᱱᱚᱝᱠᱟ ᱥᱚᱝᱥᱛᱷᱟ ᱵᱟᱝ ᱵᱮᱱᱟᱣ ᱠᱟᱱᱟ ᱠᱤ ᱵᱚᱞᱮ ᱚᱱᱟ ᱠᱷᱚᱡ ᱠᱚ ᱩᱰᱩᱠ ᱫᱟᱲᱮ᱾ ᱡᱩᱫᱤ ᱚᱱᱟ ᱠᱷᱚᱡ ᱞᱮ ᱩᱰᱩᱠ ᱫᱟᱲᱮ ᱠᱷᱟᱡ, ᱟᱢ ᱡᱤᱥᱩ ᱢᱟᱹᱥᱤ ᱢᱚᱛᱚᱢ ᱩᱰᱩᱠ ᱫᱟᱲᱮᱣᱟᱞᱮᱭᱟ᱾ ᱟᱨ ᱱᱤᱭᱟᱹ ᱥᱚᱢᱚᱭ ᱨᱮ ᱯᱨᱚᱵᱷᱩ ᱟᱢᱟᱜ ᱡᱟᱸᱜᱟ ᱞᱟᱛᱟᱨ ᱨᱮ ᱤᱧᱟᱹᱜ ᱵᱚᱦᱚᱜ ᱤᱧ ᱟᱹᱜᱩᱭᱮᱫᱟ᱾ ᱯᱨᱚᱵᱷᱩ, ᱤᱧ ᱨᱮᱱ ᱦᱚᱲ ᱦᱚᱯᱚᱱ ᱥᱮᱫ ᱮᱢ ᱵᱮᱸᱜᱮᱫᱟ᱾ ᱟᱨ ᱯᱨᱚᱵᱷᱩ, ᱱᱚᱣᱟ ᱨᱮᱱᱟᱜ ᱠᱩᱲᱟᱹᱭ ᱫᱚ, ᱱᱚᱣᱟ ᱨᱮᱱᱟᱜ ᱠᱩᱲᱟᱹᱭ ᱞᱮ ᱧᱟᱢ ᱟᱠᱟᱫᱟ ᱟᱞᱮ᱾ ᱵᱟᱰᱟᱭᱟᱞᱮ, ᱟᱞᱮ ᱡᱚᱛᱚ ᱦᱚᱲ ᱦᱚᱯᱚᱱ, ᱟᱞᱮ ᱨᱮᱱ ᱟᱹᱜᱤᱞ ᱦᱟᱯᱲᱟᱢ ᱠᱷᱚᱡ, ᱟᱹᱜᱤᱞ ᱦᱟᱯᱲᱟᱢ ᱠᱚ ᱵᱤᱫᱟᱹᱞ ᱠᱷᱚᱡ, ᱯᱨᱚᱵᱷᱩ, ᱠᱮᱵᱚᱞ ᱟᱢ ᱵᱤᱨᱩᱫᱷ ᱨᱮᱞᱮ ᱯᱟᱯ ᱟᱠᱟᱫ ᱛᱮ, ᱟᱢ ᱵᱤᱨᱩᱫᱷ ᱨᱮᱞᱮ ᱠᱟᱹᱭ ᱟᱠᱟᱫ ᱛᱮ, ᱚᱱᱟᱨᱮ ᱤᱧᱟᱹᱜ ᱜᱷᱟᱨᱚᱸᱡᱽ, ᱤᱧ ᱵᱟᱵᱟ, ᱤᱧ, ᱟᱞᱮ ᱡᱚᱛᱚ ᱞᱮ ᱥᱮᱞᱮᱫ ᱜᱮᱭᱟ᱾ ᱱᱚᱣᱟ ᱠᱟᱹᱭ ᱠᱚ ᱞᱟᱹᱜᱤᱫ ᱤᱧᱤᱧ ᱠᱟᱥᱛᱟᱜ ᱠᱟᱱᱟ᱾ ᱚᱱᱟ ᱠᱟᱹᱭ ᱡᱚᱛᱚᱢ ᱤᱠᱟᱹᱭ ᱛᱟᱞᱮᱭᱟ, ᱚᱱᱟ ᱠᱟᱹᱭ ᱟᱱᱛᱮ ᱟᱢᱟᱜ ᱡᱟᱸᱜᱟ ᱨᱮᱧ ᱦᱤᱡᱩᱜ ᱠᱟᱱᱟ᱾ ᱯᱨᱚᱵᱷᱩ, ᱱᱚᱣᱟ ᱠᱟᱹᱭ ᱜᱷᱟᱹᱴᱤ ᱠᱚ ᱤᱠᱟᱹ ᱠᱟᱛᱟᱞᱮ᱾ ᱟᱨ ᱛᱮᱦᱮᱧ ᱯᱨᱚᱵᱷᱩ ᱟᱢᱮᱢ ᱨᱟᱠᱟᱵ ᱞᱮᱭᱟ ᱯᱨᱚᱵᱷᱩ᱾ ᱚᱞᱚᱜ ᱛᱮ, ᱯᱟᱲᱦᱟᱜ ᱛᱮᱢ ᱨᱟᱠᱟᱵ ᱞᱮᱭᱟ, ᱵᱩᱫ ᱟᱹᱠᱤᱞ ᱛᱮᱢ ᱨᱟᱠᱟᱵ ᱞᱮᱭᱟ, ᱴᱟᱠᱟ ᱯᱚᱭᱥᱟ ᱛᱮᱢ ᱨᱟᱠᱟᱵ ᱞᱮᱭᱟ, ᱡᱟᱭᱜᱟ ᱡᱩᱢᱤ ᱛᱮᱢ ᱨᱟᱠᱟᱵ ᱞᱮᱭᱟ, ᱪᱮᱛᱟᱱ ᱨᱟᱡᱽᱱᱤᱛᱤᱠ ᱥᱮᱠᱴᱚᱨ ᱨᱮ ᱯᱨᱚᱵᱷᱩ ᱟᱢᱮᱢ ᱨᱟᱠᱟᱵ ᱞᱮᱭᱟ ᱯᱨᱚᱵᱷᱩ, ᱥᱣᱟᱥᱛᱷᱚ ᱠᱷᱮᱛᱨᱚ ᱨᱮᱢ ᱨᱟᱠᱟᱵ ᱞᱮᱭᱟ ᱯᱨᱚᱵᱷᱩ, ᱵᱤᱜᱽᱭᱟᱱ ᱠᱷᱮᱛᱨᱚ ᱨᱮ ᱯᱨᱚᱵᱷᱩ ᱛᱮᱦᱮᱧ ᱮᱢ ᱨᱟᱠᱟᱵ ᱞᱮᱭᱟ ᱯᱨᱚᱵᱷᱩ, ᱥᱟᱢᱟᱡᱤᱠ ᱠᱷᱮᱛᱨᱚ ᱨᱮ ᱯᱨᱚᱵᱷᱩ ᱛᱮᱦᱮᱧ ᱮᱢ ᱨᱟᱠᱟᱵ ᱞᱮᱭᱟ ᱯᱨᱚᱵᱷᱩ, ᱯᱟᱨᱤᱵᱟᱨᱤᱠ ᱨᱩᱯ ᱨᱮ ᱯᱨᱚᱵᱷᱩ ᱛᱮᱦᱮᱧ ᱮᱢ ᱨᱟᱠᱟᱵ ᱞᱮᱭᱟ ᱯᱨᱚᱵᱷᱩ᱾ ᱟᱢ ᱜᱮᱢ ᱨᱟᱠᱟᱵ ᱫᱟᱲᱮᱭᱟᱞᱮᱭᱟ ᱯᱨᱚᱵᱷᱩ᱾ ᱟᱞᱮ ᱵᱮᱸᱜᱮᱫ ᱟᱞᱮᱢ, ᱟᱞᱮ ᱠᱚᱭᱚᱜ ᱟᱞᱮᱢ, ᱟᱞᱮ ᱫᱤᱥᱟᱹ ᱞᱮᱢ, ᱟᱞᱮ ᱦᱩᱫᱤᱥ ᱟᱞᱮᱢ, ᱟᱞᱮ ᱞᱮ ᱵᱟᱰᱟᱭᱟ ᱟᱢ ᱵᱤᱨᱩᱫᱷ ᱨᱮᱞᱮ ᱠᱟᱹᱭ ᱠᱟᱜ ᱠᱷᱟᱹᱛᱤᱨ ᱛᱮ ᱛᱮᱦᱮᱧ ᱟᱞᱮᱭᱟᱜ ᱚᱵᱚᱥᱛᱷᱟ ᱱᱚᱝᱠᱟ ᱦᱩᱭ ᱠᱟᱱᱟ᱾ ᱮᱱᱛᱮ ᱯᱨᱚᱵᱷᱩ ᱟᱢᱮᱢ ᱢᱮᱱ ᱠᱟᱫᱟ ᱯᱨᱚᱵᱷᱩ, ᱤᱧ ᱟᱵᱨᱟᱦᱟᱢ ᱮ ᱢᱮᱛᱟᱢ ᱠᱟᱱᱟ, ᱡᱩᱫᱤ ᱚᱸᱰᱮ 10 ᱡᱚᱱᱟ ᱦᱚᱲᱤᱧ ᱧᱟᱢ ᱞᱮᱠᱚ ᱠᱷᱟᱡ ᱦᱚᱸ ᱚᱱᱟ ᱡᱟᱭᱜᱟ ᱫᱚ ᱵᱟᱹᱧ ᱱᱚᱥᱴᱚᱭᱟ᱾ ᱯᱨᱚᱵᱷᱩ, ᱱᱤᱛᱚᱜ ᱟᱞᱮ ᱞᱮ ᱯᱟᱹᱛᱭᱟᱹᱣ ᱢᱮᱱᱟᱜ, ᱡᱟᱹᱨᱩᱲ ᱯᱟᱪᱮ 10 ᱡᱚᱱᱟ ᱫᱚ ᱢᱮᱱᱟᱜ ᱞᱮᱭᱟ, ᱟᱨ ᱚᱱᱟ 10 ᱡᱚᱱᱟ ᱢᱮᱱᱟᱜ ᱞᱮ ᱠᱷᱟᱹᱛᱤᱨ ᱛᱮ ᱯᱨᱚᱵᱷᱩ ᱟᱢ ᱫᱚᱢ ᱨᱟᱠᱟᱵ ᱤᱫᱤ ᱞᱮᱭᱟ ᱯᱨᱚᱵᱷᱩ᱾ ᱟᱞᱮᱭᱟᱜ ᱟᱥᱟ ᱢᱮᱱᱟᱜᱼᱟ, ᱟᱞᱮᱭᱟᱜ ᱵᱷᱚᱨᱥᱟ ᱢᱮᱱᱟᱜᱼᱟ ᱯᱨᱚᱵᱷᱩ᱾ ᱯᱨᱚᱵᱷᱩ, ᱟᱹᱰᱤ ᱟᱹᱰᱤ ᱡᱚᱦᱟᱨ᱾ ᱛᱮᱦᱮᱧ ᱡᱟᱵᱮᱥ ᱫᱚ ᱵᱟᱝ ᱯᱨᱚᱵᱷᱩ, ᱤᱧᱤᱧ ᱠᱚᱭ ᱫᱟ, ᱡᱟᱵᱮᱥ ᱢᱟ ᱚᱱᱟ ᱚᱠᱛᱮ ᱨᱮ ᱠᱚᱭ ᱞᱮ, ᱛᱮᱦᱮᱧ ᱤᱧᱤᱧ ᱠᱚᱭ ᱫᱟ ᱯᱨᱚᱵᱷᱩ, ᱤᱧᱨᱮᱱ ᱦᱚᱲ ᱦᱚᱯᱚᱱ ᱞᱟᱹᱜᱤᱫ᱾ ᱪᱮᱫ ᱞᱮᱠᱟ ᱡᱟᱵᱮᱥᱟᱜ ᱠᱚᱭ ᱡᱚᱝ ᱮᱢ ᱟᱸᱡᱚᱢ ᱮᱫᱮ ᱟᱨ ᱩᱱᱤᱢ ᱵᱷᱚᱨ ᱤᱫᱤ, ᱩᱱᱤ ᱞᱟᱹᱴᱩ ᱡᱟᱭᱜᱟ, ᱞᱟᱹᱴᱩ ᱴᱷᱟᱹᱭ ᱮᱢ ᱮᱢᱟᱣᱫᱮ, ᱚᱱᱠᱟ ᱜᱮ ᱛᱮᱦᱮᱧ ᱟᱞᱮ ᱨᱮᱱ ᱦᱚᱲ ᱦᱚᱯᱚᱱ ᱟᱞᱮ ᱯᱨᱚᱵᱷᱩ ᱨᱟᱠᱟᱵ ᱞᱮᱢ, ᱟᱞᱮᱭᱟᱜ ᱯᱨᱚᱵᱷᱩ ᱡᱤᱵᱚᱱ ᱥᱛᱚᱨ ᱯᱨᱚᱵᱷᱩ ᱡᱤ ᱟᱞᱮ ᱨᱟᱠᱟᱵ ᱤᱫᱤ ᱛᱟᱞᱮ ᱢᱮ᱾ ᱟᱨ ᱠᱮᱵᱚᱞ ᱡᱤᱥᱩ ᱢᱟᱹᱥᱤ ᱟᱢᱮᱢ ᱨᱟᱠᱟᱵ ᱫᱟᱲᱮᱭᱟᱜᱼᱟ᱾ ᱯᱨᱚᱵᱷᱩ, ᱟᱹᱰᱤ ᱥᱟᱨᱦᱟᱣ, ᱟᱹᱰᱤ ᱜᱩᱱᱢᱟᱱ᱾ ᱛᱮᱦᱮᱧᱟᱜ ᱫᱤᱱᱮᱢ ᱧᱮᱞ ᱛᱤᱭᱳᱜ ᱦᱚᱪᱚ ᱠᱮᱫ ᱞᱮᱭᱟ᱾ ᱟᱨ ᱟᱞᱮ ᱨᱟᱠᱟᱵ ᱞᱮ ᱞᱟᱹᱜᱤᱫ, ᱟᱞᱮ ᱚᱸᱰᱮ ᱠᱷᱚᱱ ᱵᱟᱨᱦᱮ ᱩᱰᱩᱠ ᱞᱮ ᱞᱟᱹᱜᱤᱫ, ᱟᱞᱮ ᱥᱟᱹᱫᱷᱤᱱ ᱞᱮ ᱞᱟᱹᱜᱤᱫ ᱛᱮᱦᱮᱧᱟᱜ ᱫᱤᱱ ᱨᱮ ᱚᱱᱟ ᱜᱚᱞᱜᱚᱛᱷᱟ ᱵᱩᱨᱩ ᱨᱮ, ᱚᱱᱟ ᱠᱟᱴ ᱨᱮᱱᱟᱜ ᱠᱩᱨᱩᱥ ᱠᱟᱴ ᱪᱮᱛᱟᱱ ᱨᱮ ᱟᱢᱮᱢ ᱫᱟᱲᱮᱭᱮᱱᱟ᱾ ᱯᱨᱚᱵᱷᱩ, ᱟᱢᱮᱢ ᱜᱚᱡ ᱮᱱᱟ᱾ ᱯᱨᱚᱵᱷᱩ, ᱟᱞᱮ ᱞᱟᱹᱜᱤᱫ ᱛᱟᱦᱮᱸ ᱠᱟᱱᱟ᱾ ᱟᱢᱟᱜ ᱚᱱᱟ ᱫᱩᱠ, ᱟᱢᱟᱜ ᱠᱚᱥᱴᱚ ᱛᱤᱥ ᱦᱚᱸ ᱵᱟᱞᱮ ᱦᱤᱲᱤᱧ ᱫᱟᱲᱮᱭᱟᱜᱼᱟ᱾ ᱟᱢᱟᱜ ᱡᱟᱠᱷᱟᱢ ᱛᱮ ᱛᱮᱦᱮᱧ ᱟᱞᱮ ᱞᱮ ᱵᱮᱥ ᱟᱠᱟᱱᱟ᱾ ᱟᱢᱟᱜ ᱫᱩᱠ ᱛᱮ ᱛᱮᱦᱮᱧ ᱟᱞᱮ ᱥᱩᱠ ᱞᱮ ᱧᱟᱢ ᱟᱠᱟᱫᱟ᱾ ᱟᱢᱟᱜ ᱢᱚᱨᱚᱱ ᱛᱮ ᱛᱮᱦᱮᱧ ᱟᱞᱮ ᱡᱤᱭᱚᱱᱮᱢ ᱮᱢ ᱟᱠᱟᱫ ᱞᱮᱭᱟ᱾ ᱯᱨᱚᱵᱷᱩ, ᱟᱹᱰᱤ ᱥᱟᱨᱦᱟᱣ, ᱟᱹᱰᱤ ᱜᱮ ᱵᱟᱹᱲᱛᱤ ᱛᱮ ᱜᱩᱱᱢᱟᱱ ᱰᱚᱵᱚᱜ ᱡᱚᱦᱟᱨ᱾ ᱟᱨ ᱪᱮᱫ ᱨᱮ ᱯᱨᱚᱵᱷᱩ, ᱱᱤᱭᱟᱹ ᱚᱠᱛᱮ ᱨᱮᱱᱟᱜ ᱠᱚᱭ ᱡᱚᱝ ᱮᱢ ᱟᱸᱡᱚᱢ ᱠᱟᱫᱟ, ᱟᱞᱮ ᱨᱮᱱ ᱵᱟᱵᱟᱧᱪᱟᱣᱤᱡ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮᱞᱮ ᱠᱚᱭ ᱠᱟᱱᱟ᱾ ᱟᱢᱮᱱ᱾ ᱟᱢᱮᱱ᱾ ᱟᱹᱰᱤ ᱥᱟᱨᱦᱟᱣ, ᱯᱟᱥᱴᱚᱨ ᱯᱨᱚᱫᱤᱯ᱾ ᱱᱤᱛᱚᱜ ᱟᱨᱦᱚᱸ ᱚᱱᱠᱟ ᱜᱮ ᱛᱮᱥᱟᱨᱟᱜ ᱵᱤᱥᱚᱭ ᱨᱮᱵᱚᱱ ᱪᱟᱞᱟᱜᱼᱟ᱾ ᱚᱱᱟ ᱫᱚ ᱟᱵᱚ ᱥᱳᱥᱤᱭᱟᱞ ᱵᱟᱵᱚᱛ, ᱟᱵᱚᱣᱟᱜ ᱥᱚᱢᱟᱡᱽ ᱵᱟᱵᱚᱛ ᱵᱚᱱ ᱠᱚᱭᱟ᱾ ᱟᱨ ᱱᱚᱰᱮ ᱵᱚᱱ ᱧᱮᱞ ᱮᱫᱟ ᱥᱠᱨᱤᱱ ᱨᱮ, ᱵᱚᱱ ᱵᱟᱰᱟᱭ ᱜᱮᱭᱟ ᱟᱵᱚᱣᱟᱜ ᱥᱚᱢᱟᱡᱽ ᱨᱮ ᱪᱮᱫ ᱠᱚ ᱦᱩᱭᱩᱜ ᱠᱟᱱᱟ, ᱞᱩᱴ ᱜᱩᱴᱤ, ᱧᱩ ᱵᱩᱞᱩᱜ, ᱚᱞᱚᱜ ᱯᱟᱲᱦᱟᱜ ᱵᱟᱹᱱᱩᱜ ᱛᱟᱵᱚᱱᱟ, ᱤᱱᱟᱹ ᱠᱟᱛᱮ ᱠᱚᱢ ᱩᱢᱮᱨ ᱨᱮ ᱵᱟᱯᱞᱟ, ᱟᱵᱚ ᱚᱱᱟ ᱟᱹᱰᱤ ᱡᱟᱹᱥᱛᱤ ᱢᱮᱱᱟᱜ ᱛᱟᱵᱚᱱᱟ᱾ ᱤᱱᱟᱹ ᱠᱟᱛᱮ ᱨᱮᱸᱜᱮᱡ ᱱᱟᱪᱟᱨ, ᱟᱵᱚ ᱟᱹᱰᱤ ᱥᱟᱹᱨᱤᱜᱮ ᱫᱷᱚᱱ ᱫᱚᱣᱞᱚᱛ ᱠᱚᱛᱮ ᱥᱮ ᱥᱚᱢᱯᱚᱛᱤ ᱠᱚᱛᱮ ᱵᱚᱱ ᱱᱟᱪᱟᱨ ᱜᱮᱭᱟ᱾ ᱤᱱᱟᱹ ᱠᱟᱛᱮ ᱢᱟᱱ ᱢᱟᱱᱚᱛ ᱟᱵᱚ ᱠᱚ ᱛᱟᱞᱟ ᱨᱮᱜᱮ ᱡᱟᱹᱥᱛᱤ᱾ ᱱᱚᱝᱠᱟᱱᱟᱜ ᱟᱹᱰᱤ ᱰᱷᱮᱨ ᱟᱵᱚᱣᱟᱜ ᱥᱚᱢᱟᱡᱽ ᱨᱮ ᱢᱮᱱᱟᱜᱼᱟ᱾ ᱟᱫᱚ ᱱᱚᱣᱟ ᱠᱚ ᱵᱤᱥᱚᱭ ᱨᱮ ᱟᱵᱚ ᱵᱚᱱ ᱠᱚᱭᱟ, ᱡᱮᱢᱚᱱ ᱤᱥᱚᱨ ᱱᱚᱣᱟ ᱠᱚ ᱵᱤᱥᱚᱭ ᱟᱸᱡᱚᱢ ᱟᱨ ᱤᱥᱚᱨᱮ ᱵᱚᱦᱚᱨᱟ᱾ ᱛᱚ ᱫᱮᱞᱟ ᱟᱨᱦᱚᱸ ᱚᱱᱠᱟᱜᱮ ᱟᱵᱚ ᱡᱚᱛᱚ ᱦᱚᱲ ᱵᱚᱱ ᱠᱚᱭ ᱡᱚᱝ ᱨᱮᱵᱚᱱ ᱡᱚᱲᱟᱜᱼᱟ᱾ ᱟᱵᱚ ᱢᱟᱭᱤᱠ ᱠᱚᱵᱚᱱ ᱡᱷᱤᱡᱟ ᱟᱨ ᱢᱩᱪᱟᱹᱫ ᱨᱮ ᱯᱟᱥᱴᱚᱨ ᱢᱚᱛᱤᱞᱟᱞ ᱢᱟᱨᱰᱤ ᱤᱱᱰᱤᱭᱟ ᱠᱷᱚᱱ, ᱩᱱᱤ ᱱᱟᱦᱟᱜ ᱮ ᱟᱹᱭᱩᱨ ᱛᱟᱵᱚᱱᱟ᱾ ᱥᱚᱢᱟᱡᱽ ᱞᱟᱹᱜᱤᱫ ᱞᱮ ᱱᱮᱦᱚᱨᱚᱜ ᱠᱟᱱᱟ᱾ ᱦᱟᱞᱮᱞᱩᱭᱟ᱾ ᱯᱨᱚᱵᱷᱩ ᱡᱤ, ᱟᱨᱦᱚᱸ ᱯᱨᱚᱵᱷᱩ ᱡᱤ, ᱟᱞᱮ ᱱᱮᱦᱚᱨᱚᱜ ᱠᱟᱱᱟ ᱯᱨᱚᱵᱷᱩ ᱡᱤ, ᱟᱞᱮᱭᱟᱜ ᱡᱤᱭᱚᱱ ᱨᱮ ᱚᱱᱟᱛᱮᱞᱮ ᱱᱮᱦᱚᱨᱚᱜ ᱠᱟᱱᱟ, ᱟᱞᱮ ᱞᱮᱠᱟᱛᱮ ᱟᱢ ᱫᱚ ᱯᱨᱚᱵᱷᱩ ᱡᱤ, ᱟᱢ ᱫᱚ ᱥᱚᱢᱟᱡᱽ ᱨᱮ ᱚᱠᱟᱴᱟᱜ ᱥᱟᱢᱟᱡᱤᱠ ᱨᱩᱯ ᱨᱮ ᱚᱠᱟᱴᱟᱜ ᱯᱨᱚᱵᱷᱩ ᱡᱤ, ᱟᱞᱮᱭᱟᱜ ᱡᱤᱭᱚᱱ ᱞᱮ ᱠᱷᱮᱢᱟᱣ ᱫᱟᱲᱮᱭᱟᱜᱼᱟ᱾ ᱟᱞᱮ ᱱᱚᱣᱟ ᱥᱚᱢᱟᱡᱽ ᱨᱮ ᱯᱨᱚᱵᱷᱩ ᱡᱤ, ᱟᱞᱮ ᱞᱮ ᱠᱚᱭ ᱫᱟ, ᱵᱤᱥᱮᱥ ᱵᱟᱠᱚ ᱟᱴᱠᱟᱨ ᱱᱚᱣᱟ ᱫᱚ ᱡᱤᱭᱚᱱ ᱚᱠᱟᱴᱟᱜ ᱟᱞᱮ ᱥᱚᱢᱟᱡᱽ ᱯᱨᱚᱵᱷᱩ ᱡᱤ, ᱚᱱᱟ ᱦᱚᱲ ᱵᱤᱥᱮᱥ ᱠᱟᱛᱮ ᱟᱞᱮ ᱥᱟᱱᱛᱟᱲ ᱥᱚᱢᱟᱡᱽ ᱨᱮ ᱯᱨᱚᱵᱷᱩ ᱡᱤ, ᱯᱚᱨᱤᱵᱟᱨ ᱠᱚ ᱱᱚᱥᱴᱚᱜ ᱠᱟᱱᱟ᱾ ᱟᱢᱟᱜ ᱯᱨᱚᱵᱷᱩ ᱡᱤ, ᱥᱮᱫ ᱞᱮᱠᱟᱛᱮ ᱦᱩᱫᱤᱥ ᱵᱤᱪᱟᱹᱨ ᱥᱮᱫ ᱞᱮᱠᱟᱛᱮ ᱟᱞᱮᱭᱟᱜ ᱜᱷᱟᱨᱚᱸᱡᱽ ᱨᱮᱱᱟᱜ, ᱥᱚᱢᱟᱡᱽ ᱨᱮᱱᱟᱜ ᱡᱤᱵᱚᱱ ᱢᱤᱫ ᱠᱚᱫᱚ ᱯᱨᱚᱵᱷᱩ, ᱟᱢ ᱚᱱᱟ ᱟᱞᱮ ᱡᱚᱛᱚ ᱞᱮᱠᱟᱱᱟᱜ ᱢᱟᱹᱭᱞᱟᱹ ᱦᱩᱫᱤᱥ ᱠᱚ, ᱵᱟᱹᱲᱤᱡ ᱦᱩᱫᱤᱥ ᱠᱚ ᱟᱨ ᱯᱨᱚᱵᱷᱩ ᱤᱥᱚᱨ, ᱥᱟᱯᱷᱟᱭ ᱯᱨᱚᱵᱷᱩ ᱡᱤ, ᱟᱞᱮ ᱥᱟᱱᱛᱟᱲ ᱥᱚᱢᱟᱡᱽ ᱤᱱᱰᱤᱭᱟ ᱢᱚᱛᱚ ᱫᱚ ᱜᱚᱴᱟ ᱫᱷᱟᱹᱨᱛᱤ ᱨᱮ ᱫᱟᱲᱮ ᱠᱚᱢ ᱩᱢᱮᱨ ᱨᱮᱭᱟᱜ ᱚᱞᱚᱜ ᱯᱟᱲᱦᱟᱜ ᱥᱮᱫ ᱞᱮᱠᱟᱛᱮ ᱞᱮ ᱞᱟᱦᱟ ᱟᱢᱨᱮᱱ ᱱᱟᱢᱩᱱᱟ ᱟᱢ ᱱᱟᱢᱩᱱᱟ ᱨᱮᱸᱜᱮᱡ ᱱᱟᱪᱟᱨ ᱫᱚᱥᱟ ᱠᱷᱚᱱ ᱟᱞᱮᱨᱮᱱ ᱦᱚᱲ ᱦᱚᱯᱚᱱ ᱠᱚ ᱩᱰᱩᱠ ᱞᱟᱹᱜᱤᱫ, ᱨᱮᱸᱜᱮᱡ ᱱᱟᱪᱟᱨ ᱫᱚᱥᱟ ᱨᱮ ᱵᱟᱠᱚ ᱛᱟᱦᱮᱸ ᱫᱟᱲᱮᱭᱟᱜᱼᱟ᱾ ᱟᱢ ᱜᱮ ᱫᱷᱟᱹᱨᱛᱤ ᱨᱮ ᱥᱮᱨᱢᱟ ᱨᱮᱱᱟᱜ ᱫᱩᱣᱟᱹᱨ ᱡᱷᱤᱡ ᱠᱟᱛᱮ ᱟᱢᱟᱜ ᱵᱚᱨᱫᱟᱱ ᱠᱚ ᱡᱟᱹᱲᱤᱭᱟᱞᱮᱭᱟ ᱯᱨᱚᱵᱷᱩ᱾ ᱢᱟᱱ ᱢᱟᱱᱚᱛ ᱟᱞᱮ ᱠᱚ ᱛᱟᱞᱟᱨᱮ ᱡᱮᱢᱚᱱ ᱛᱟᱦᱮᱱ᱾ ᱡᱩᱣᱟᱹᱱ ᱠᱚ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱟᱨ ᱵᱟᱹᱱᱩᱜ ᱛᱟᱠᱚ᱾ ᱫᱟᱭᱟ ᱠᱟᱛᱮ ᱟᱨ ᱟᱞᱮ ᱠᱚ ᱥᱟᱶᱛᱮ ᱛᱟᱦᱮᱱ ᱠᱟᱛᱮ ᱮᱢᱟ ᱦᱚᱲ᱾ ᱦᱟᱞᱮᱞᱩᱭᱟ᱾ ᱫᱟᱭᱟ ᱫᱩᱞᱟᱹᱲ ᱛᱮᱢ ᱯᱮᱨᱮᱡ ᱠᱟᱱ ᱥᱮᱨᱢᱟ ᱵᱟ, ᱟᱢ ᱞᱮ ᱥᱟᱨᱦᱟᱣ ᱢᱮ ᱠᱟᱱᱟ, ᱟᱢ ᱞᱮ ᱢᱚᱦᱤᱢᱟᱣᱟᱢ ᱠᱟᱱᱟ, ᱟᱢ ᱞᱮ ᱢᱟᱱᱚᱛᱮᱫ ᱢᱮ ᱠᱟᱱᱟ ᱯᱨᱚᱵᱷᱩ᱾ ᱟᱨ ᱵᱤᱥᱮᱥ ᱠᱟᱛᱮ ᱯᱨᱚᱵᱷᱩ, ᱥᱟᱹᱨᱤᱜᱮ ᱟᱢᱟᱜ ᱫᱟᱭᱟ ᱟᱨ ᱫᱩᱞᱟᱹᱲ ᱠᱟᱱᱟ ᱯᱨᱚᱵᱷᱩ᱾ ᱯᱨᱚᱵᱷᱩ, ᱱᱚᱣᱟ ᱜᱩᱜᱚᱞ ᱢᱤᱴ ᱨᱮ ᱯᱨᱚᱵᱷᱩ ᱡᱟᱨᱣᱟ ᱢᱤᱫ ᱠᱟᱛᱮ ᱯᱨᱚᱵᱷᱩ ᱥᱤᱢᱚᱱ ᱟᱢ ᱞᱮ ᱫᱩᱞᱟᱹᱲ ᱢᱮ, ᱟᱢ ᱞᱮ ᱢᱟᱱᱚᱛ ᱢᱮ ᱟᱨ ᱟᱢ ᱞᱮ ᱫᱤᱥᱟᱹ ᱢᱮ᱾ ᱥᱟᱹᱨᱤᱜᱮ ᱮ ᱵᱟᱵᱟ, ᱱᱤᱭᱟᱹ ᱚᱠᱛᱚ ᱨᱮᱧ ᱠᱚᱭᱮᱫ ᱠᱟᱱᱟ ᱯᱨᱚᱵᱷᱩ ᱡᱤ, ᱱᱮᱯᱟᱞ ᱫᱤᱥᱚᱢ ᱨᱮᱱ, ᱵᱟᱝᱞᱟᱫᱮᱥ ᱨᱮᱱ ᱟᱨ ᱤᱱᱰᱤᱭᱟ ᱨᱮᱱ ᱟᱞᱮ ᱢᱤᱞᱟᱹᱣ ᱠᱟᱛᱮ ᱯᱨᱚᱵᱷᱩ ᱡᱤ ᱟᱞᱮᱭᱟᱜ ᱥᱚᱢᱟᱡᱽ ᱞᱟᱹᱜᱤᱫ ᱞᱮ ᱠᱚᱭᱮᱫ ᱠᱟᱱᱟ ᱯᱨᱚᱵᱷᱩ, ᱫᱮ ᱟᱞᱮᱭᱟᱜ ᱥᱚᱢᱟᱡᱽ ᱯᱨᱚᱵᱷᱩ ᱦᱚᱨ ᱛᱟᱞᱮᱢ ᱯᱨᱚᱵᱷᱩ᱾ ᱟᱞᱮ ᱨᱮᱱ ᱥᱚᱢᱟᱡᱽ ᱨᱮᱱ ᱛᱟᱦᱮᱱ ᱠᱚ ᱜᱚᱲᱚ ᱟᱠᱚ ᱢᱮ ᱯᱨᱚᱵᱷᱩ᱾ ᱵᱤᱥᱮᱥ ᱠᱟᱛᱮ ᱯᱨᱚᱵᱷᱩ ᱟᱞᱮᱭᱟᱜ ᱥᱚᱢᱟᱡᱽ ᱨᱮ ᱞᱮ ᱧᱮᱞᱮᱫ ᱠᱟᱱᱟ ᱯᱨᱚᱵᱷᱩ, ᱱᱤᱭᱟᱹ ᱠᱚ ᱫᱤᱱ ᱨᱮ ᱟᱭᱢᱟ ᱞᱮᱠᱟᱱᱟᱜ ᱵᱟᱹᱲᱤᱡ ᱫᱚ ᱵᱚᱞᱚ ᱠᱟᱱᱟ ᱯᱨᱚᱵᱷᱩ, ᱢᱮᱱᱠᱷᱟᱱ ᱚᱱᱟ ᱵᱟᱹᱲᱤᱡ ᱠᱚ ᱯᱨᱚᱵᱷᱩ ᱟᱢᱮᱢ ᱪᱟᱵᱟᱭ ᱛᱟᱞᱮᱭᱟ ᱯᱨᱚᱵᱷᱩ ᱡᱤ ᱟᱞᱮᱭᱟᱜ ᱥᱚᱢᱟᱡᱽ ᱠᱷᱚᱱ ᱯᱨᱚᱵᱷᱩ᱾ ᱵᱤᱥᱮᱥ ᱠᱟᱛᱮ ᱯᱨᱚᱵᱷᱩ ᱞᱮ ᱧᱮᱞᱮᱫ ᱠᱟᱱᱟ ᱱᱤᱭᱟᱹ ᱠᱚ ᱫᱤᱱ ᱨᱮ ᱞᱟᱹᱴᱩ ᱠᱟᱹᱴᱤᱡ ᱯᱨᱚᱵᱷᱩ ᱡᱤ, ᱚᱠᱟ ᱫᱚ ᱯᱨᱚᱵᱷᱩ ᱡᱤ ᱱᱚᱣᱟ ᱟᱞᱮᱭᱟᱜ ᱥᱚᱢᱟᱡᱽ ᱨᱮ ᱯᱨᱚᱵᱷᱩ ᱡᱤ ᱚᱠᱟ ᱫᱚ ᱢᱤᱫ ᱮᱴᱟᱜ ᱠᱚ ᱫᱟᱲᱮᱭᱟᱠᱚ ᱠᱟᱱᱟ, ᱵᱟᱠᱚ ᱫᱩᱞᱟᱹᱲ ᱫᱟᱲᱮᱭᱟᱠᱚ ᱠᱟᱱᱟ, ᱵᱟᱠᱚ ᱤᱡᱽᱡᱚᱛᱮᱫ ᱠᱚᱣᱟ ᱯᱨᱚᱵᱷᱩ᱾ ᱢᱮᱱᱠᱷᱟᱱ ᱯᱨᱚᱵᱷᱩ ᱟᱢᱟᱜ ᱫᱟᱭᱟ ᱟᱨ ᱫᱩᱞᱟᱹᱲ ᱯᱨᱚᱵᱷᱩ ᱟᱞᱮᱭᱟᱜ ᱥᱚᱢᱟᱡᱽ ᱨᱮ ᱯᱨᱚᱵᱷᱩ ᱱᱚᱣᱟᱢ ᱮᱢᱟᱣ ᱞᱮᱭᱟ, ᱡᱮᱢᱚᱱ ᱢᱤᱫ ᱮᱴᱟᱜ ᱠᱚᱞᱮ ᱞᱟᱹᱴᱩ ᱠᱟᱹᱴᱤᱡ ᱞᱮ ᱯᱟᱪᱷᱱᱟᱣ ᱫᱟᱲᱮᱭᱟᱠᱚ᱾ ᱟᱨ ᱯᱨᱚᱵᱷᱩ ᱩᱱᱠᱩ ᱥᱚᱸᱜᱮ ᱪᱮᱫ ᱞᱮᱠᱟ ᱵᱮᱣᱦᱟᱨ, ᱪᱮᱫ ᱞᱮᱠᱟ ᱨᱚᱲ, ᱥᱮ ᱪᱮᱫ ᱞᱮᱠᱟ ᱯᱨᱚᱵᱷᱩ ᱠᱟᱹᱢᱤ ᱦᱩᱭᱩᱜ ᱯᱨᱚᱵᱷᱩ, ᱚᱱᱟ ᱫᱟᱲᱮ ᱯᱨᱚᱵᱷᱩ ᱟᱢᱮᱢ ᱮᱢᱟᱣ ᱞᱮᱭᱟ ᱯᱨᱚᱵᱷᱩ ᱡᱤ᱾ ᱟᱢ ᱴᱷᱮᱱ ᱞᱮ ᱦᱤᱡᱩᱜ ᱠᱟᱱᱟ ᱯᱨᱚᱵᱷᱩ ᱡᱤ, ᱟᱞᱮᱭᱟᱜ ᱥᱚᱢᱟᱡᱽ ᱨᱮᱱ ᱞᱟᱹᱴᱩ ᱠᱟᱹᱴᱤᱡ ᱠᱚ ᱡᱚᱛᱚ ᱠᱚ ᱢᱟᱱᱚᱛ ᱠᱚ ᱞᱟᱹᱜᱤᱫ ᱯᱨᱚᱵᱷᱩ ᱟᱢ ᱜᱮᱢ ᱫᱟᱲᱮ ᱦᱚᱪᱚ ᱞᱮᱭᱟ ᱯᱨᱚᱵᱷᱩ, ᱚᱱᱟ ᱠᱷᱚᱱᱮᱢ ᱥᱟᱹᱫᱷᱤᱱ ᱞᱮᱭᱟ ᱯᱨᱚᱵᱷᱩ᱾ ᱟᱨ ᱵᱤᱥᱮᱥ ᱠᱟᱛᱮ ᱯᱨᱚᱵᱷᱩ ᱞᱮ ᱧᱮᱞᱮᱫ ᱠᱟᱱᱟ ᱯᱨᱚᱵᱷᱩ ᱡᱤ ᱧᱩ ᱵᱩᱞᱩᱜ, ᱥᱟᱹᱨᱤᱜᱮ ᱱᱚᱣᱟ ᱠᱚ ᱫᱤᱱ ᱨᱮ ᱯᱨᱚᱵᱷᱩ ᱡᱤ ᱟᱭᱢᱟ ᱦᱚᱲ ᱫᱚ ᱯᱨᱚᱵᱷᱩ ᱡᱤ ᱧᱩ ᱠᱟᱨᱚᱱ ᱛᱮ ᱯᱨᱚᱵᱷᱩ ᱥᱚᱢᱟᱡᱽ ᱫᱚ ᱯᱨᱚᱵᱷᱩ ᱞᱟᱛᱟᱨ ᱥᱮᱫ ᱪᱟᱞᱟᱣ ᱠᱟᱱᱟ ᱯᱨᱚᱵᱷᱩ ᱡᱤ, ᱥᱚᱢᱟᱡᱽ ᱫᱚ ᱧᱩᱨ ᱠᱟᱱᱟ ᱯᱨᱚᱵᱷᱩ᱾ ᱞᱮ ᱠᱚᱭᱮᱫ ᱠᱟᱱᱟ ᱯᱨᱚᱵᱷᱩ, ᱟᱞᱮᱨᱮᱱ ᱦᱚᱲ ᱠᱚ ᱯᱨᱚᱵᱷᱩ ᱧᱩ ᱵᱩᱞᱩᱜ ᱠᱷᱚᱱ ᱯᱨᱚᱵᱷᱩ, ᱟᱞᱮᱨᱮᱱ ᱡᱩᱣᱟᱹᱱ ᱠᱚᱲᱟ ᱠᱩᱲᱤ ᱥᱤᱭᱳᱱ ᱯᱨᱚᱵᱷᱩ ᱡᱤ ᱦᱩᱭᱩᱜ ᱢᱟ ᱯᱨᱚᱵᱷᱩ ᱡᱤ᱾ ᱦᱟᱞᱮᱞᱩᱭᱟ, ᱦᱟᱞᱮᱞᱩᱭᱟ᱾ ᱵᱤᱥᱮᱥ ᱠᱟᱛᱮ ᱯᱨᱚᱵᱷᱩ ᱡᱤ ᱱᱚᱝᱠᱟ ᱞᱮᱠᱟ ᱜᱮᱞᱮ ᱠᱚᱭᱮᱫ ᱠᱟᱱᱟ, ᱥᱟᱹᱨᱤᱜᱮ ᱢᱮᱱ ᱮ ᱵᱟᱵᱟ, ᱟᱨ ᱯᱨᱚᱵᱷᱩ ᱡᱤ ᱠᱟᱹᱴᱤᱡ ᱩᱢᱮᱨ ᱨᱮ ᱵᱟᱯᱞᱟ ᱯᱨᱚᱵᱷᱩ, ᱟᱭᱢᱟ ᱞᱮᱠᱟ ᱯᱨᱚᱵᱷᱩ ᱡᱩᱣᱟᱹᱱ ᱠᱚᱲᱟ ᱠᱩᱲᱤ ᱠᱚ ᱯᱨᱚᱵᱷᱩ ᱡᱤ ᱩᱢᱮᱨ ᱠᱷᱚᱱ ᱞᱟᱦᱟᱨᱮ ᱯᱨᱚᱵᱷᱩ ᱡᱤ ᱠᱚ ᱯᱨᱚᱵᱷᱩ ᱥᱚᱢᱟᱡᱽ ᱯᱨᱚᱵᱷᱩ ᱟᱢᱮᱢ ᱥᱟᱹᱫᱷᱤᱱ ᱛᱟᱞᱮᱭᱟ ᱯᱨᱚᱵᱷᱩ ᱡᱤ᱾ ᱦᱟᱞᱮᱞᱩᱭᱟ᱾ ᱟᱞᱮᱨᱮᱱ ᱡᱩᱣᱟᱹᱱ ᱠᱚᱲᱟ ᱠᱚ ᱯᱨᱚᱵᱷᱩ ᱡᱤ ᱚᱱᱟ ᱠᱷᱚᱱ ᱠᱟᱹᱴᱤᱡ ᱩᱢᱮᱨ ᱵᱟᱯᱞᱟ ᱠᱷᱚᱱ ᱯᱨᱚᱵᱷᱩᱢ ᱥᱟᱹᱫᱷᱤᱱ ᱠᱚᱣᱟ, ᱡᱮᱢᱚᱱ ᱯᱨᱚᱵᱷᱩ ᱡᱤ ᱥᱟᱹᱦᱤ ᱥᱚᱢᱚᱭ ᱨᱮ ᱯᱨᱚᱵᱷᱩ ᱡᱤ, ᱥᱟᱹᱦᱤ ᱚᱠᱛᱮ ᱨᱮ ᱯᱨᱚᱵᱷᱩ ᱡᱤ ᱠᱚ ᱵᱟᱯᱞᱟ ᱫᱟᱲᱮᱭᱟᱜ ᱯᱨᱚᱵᱷᱩ, ᱟᱞᱮᱭᱟᱜ ᱥᱚᱢᱟᱡᱽ ᱯᱨᱚᱵᱷᱩ ᱚᱱᱟ ᱠᱷᱚᱱ ᱦᱚᱸ ᱥᱟᱹᱫᱷᱤᱱ ᱛᱟᱞᱮᱭᱟ᱾ ᱟᱨ ᱵᱤᱥᱮᱥ ᱠᱟᱛᱮ ᱯᱨᱚᱵᱷᱩ ᱡᱤ ᱟᱞᱮ ᱧᱮᱞᱮᱫ ᱠᱟᱱᱟ ᱟᱞᱮᱭᱟᱜ ᱥᱚᱢᱟᱡᱽ ᱯᱨᱚᱵᱷᱩ ᱟᱹᱰᱤ ᱜᱮ ᱨᱮᱸᱜᱮᱡ ᱨᱮ ᱡᱤᱭᱚᱱ ᱠᱚ ᱠᱷᱮᱢᱟᱣᱮᱫ ᱠᱟᱱᱟ ᱯᱨᱚᱵᱷᱩ, ᱟᱭᱢᱟ ᱦᱚᱲ ᱫᱚ ᱡᱚᱢ ᱵᱟᱠᱚ ᱧᱟᱢᱮᱫ ᱠᱟᱱᱟ ᱯᱨᱚᱵᱷᱩ ᱡᱤ᱾ ᱥᱟᱹᱨᱤᱜᱮ ᱯᱨᱚᱵᱷᱩ ᱚᱱᱟ ᱠᱷᱚᱱ ᱦᱚᱸ ᱚᱱᱟ ᱱᱟᱪᱟᱨ ᱟᱨ ᱚᱱᱟ ᱨᱮᱭᱟᱜ ᱠᱷᱚᱱ ᱦᱚᱸ ᱯᱨᱚᱵᱷᱩ ᱢᱟᱱᱥᱤᱠᱛᱟ ᱠᱷᱚᱱ ᱦᱚᱸ ᱟᱢᱮᱢ ᱥᱟᱹᱫᱷᱤᱱ ᱞᱮᱭᱟ ᱯᱨᱚᱵᱷᱩ᱾ ᱥᱟᱹᱨᱤᱜᱮ ᱯᱨᱚᱵᱷᱩ ᱡᱮᱢᱚᱱ ᱟᱞᱮᱨᱮᱱ ᱦᱚᱲ ᱯᱨᱚᱵᱷᱩ ᱡᱤ ᱵᱷᱟᱜᱮ ᱠᱚ ᱠᱟᱹᱢᱤ ᱫᱟᱲᱮᱭᱟᱜ ᱯᱨᱚᱵᱷᱩ ᱡᱤ, ᱵᱷᱟᱜᱮ ᱠᱚ ᱚᱞᱚᱜ ᱯᱟᱲᱦᱟᱜ ᱯᱨᱚᱵᱷᱩ ᱡᱤ, ᱡᱮᱢᱚᱱ ᱱᱚᱝᱠᱟ ᱨᱮᱸᱜᱮᱡ ᱨᱮᱭᱟᱜ ᱚᱵᱚᱥᱛᱷᱟ ᱦᱚᱸ ᱯᱨᱚᱵᱷᱩ ᱪᱟᱵᱟᱜ ᱢᱟ᱾ ᱵᱤᱥᱮᱥ ᱠᱟᱛᱮ ᱯᱨᱚᱵᱷᱩ ᱡᱤ ᱜᱤᱫᱽᱨᱟᱹ ᱠᱚ ᱞᱟᱹᱜᱤᱫ ᱦᱚᱸ ᱯᱨᱚᱵᱷᱩ ᱞᱮ ᱠᱚᱭᱮᱫ ᱠᱟᱱᱟ, ᱩᱱᱠᱩ ᱞᱟᱹᱜᱤᱫ ᱦᱚᱸ ᱜᱚᱲᱚ ᱠᱚᱣᱟ ᱟᱨ ᱵᱷᱚᱨ ᱠᱚᱣᱟ ᱯᱨᱚᱵᱷᱩ ᱡᱤ᱾ ᱢᱟᱱ ᱢᱟᱱᱚᱛ ᱟᱞᱮᱭᱟᱜ ᱥᱚᱢᱟᱡᱽ ᱨᱮ ᱯᱨᱚᱵᱷᱩ ᱡᱤ, ᱞᱟᱹᱴᱩ ᱠᱟᱹᱴᱤᱡ ᱨᱮᱭᱟᱜ ᱩᱢᱮᱨ ᱨᱮᱭᱟᱜ ᱯᱨᱚᱵᱷᱩ ᱡᱤ, ᱚᱱᱟ ᱦᱚᱸ ᱯᱨᱚᱵᱷᱩ, ᱟᱫᱚ ᱢᱤᱫ ᱮᱴᱟᱜ ᱠᱚ ᱯᱨᱚᱵᱷᱩ ᱡᱤ, ᱵᱟᱠᱚ ᱢᱟᱱᱚᱛᱮᱫ ᱠᱚ, ᱵᱟᱞᱮ ᱢᱟᱱᱚᱛᱮᱫ ᱠᱚ ᱯᱨᱚᱵᱷᱩ, ᱢᱮᱱᱠᱷᱟᱱ ᱚᱱᱟ ᱠᱷᱚᱱᱮᱢ ᱥᱟᱹᱫᱷᱤᱱ ᱞᱮᱭᱟ ᱯᱨᱚᱵᱷᱩ ᱡᱤ᱾ ᱥᱟᱨᱦᱟᱣ ᱢᱮ ᱠᱟᱱᱟᱞᱮ ᱯᱨᱚᱵᱷᱩ, ᱟᱞᱮ ᱠᱚᱨᱮᱱ ᱡᱩᱣᱟᱹᱱ ᱠᱚᱲᱟ ᱠᱩᱲᱤ ᱠᱚ ᱯᱨᱚᱵᱷᱩ ᱡᱤ, ᱵᱮᱨᱳᱡᱽᱜᱟᱨ ᱟᱞᱚ ᱠᱚ ᱛᱟᱦᱮᱱ ᱢᱟ ᱯᱨᱚᱵᱷᱩ, ᱟᱞᱮ ᱠᱚᱨᱮᱱ ᱡᱩᱣᱟᱹᱱ ᱠᱚᱲᱟ ᱠᱩᱲᱤ ᱠᱚ ᱵᱮᱥ ᱠᱚ ᱯᱟᱲᱦᱟᱜ ᱯᱨᱚᱵᱷᱩ ᱡᱤ, ᱵᱮᱥ ᱟᱹᱠᱤᱞ ᱠᱚ ᱧᱟᱢ ᱯᱨᱚᱵᱷᱩ ᱡᱤ, ᱡᱮᱢᱚᱱ ᱚᱞᱚᱜ ᱯᱟᱲᱦᱟᱣ ᱠᱟᱛᱮ ᱯᱨᱚᱵᱷᱩ ᱡᱤ, ᱰᱚᱠᱴᱚᱨ, ᱤᱧᱡᱤᱱᱤᱭᱟᱨ ᱥᱮ ᱵᱤᱡᱽᱱᱮᱥᱢᱮᱱ ᱥᱮ ᱟᱢᱟᱜ ᱫᱮᱣᱟ ᱥᱮᱣᱟ ᱠᱟᱹᱢᱤ ᱨᱮᱠᱚ ᱞᱟᱦᱟᱜ ᱢᱟ ᱯᱨᱚᱵᱷᱩ ᱡᱤ᱾ ᱦᱮ ᱵᱟᱵᱟ, ᱵᱟᱝᱞᱟᱫᱮᱥ ᱨᱮᱭᱟᱜ ᱥᱚᱢᱟᱡᱽ, ᱱᱮᱯᱟᱞ ᱨᱮᱭᱟᱜ ᱥᱚᱢᱟᱡᱽ ᱟᱨ ᱵᱷᱟᱨᱚᱛ ᱫᱮᱥ ᱨᱮᱭᱟᱜ ᱥᱚᱢᱟᱡᱽ ᱯᱨᱚᱵᱷᱩ ᱟᱞᱮᱢ ᱜᱚᱲᱚ ᱛᱟᱞᱮᱭᱟ ᱯᱨᱚᱵᱷᱩ, ᱟᱢ ᱵᱷᱚᱨ ᱛᱟᱞᱮᱭᱟ ᱯᱨᱚᱵᱷᱩ ᱡᱤ᱾ ᱡᱮᱢᱚᱱ ᱱᱚᱝᱠᱟ ᱞᱮᱠᱟᱛᱮ ᱯᱨᱚᱵᱷᱩ ᱡᱤ ᱟᱢ ᱞᱮ ᱢᱚᱦᱤᱢᱟ ᱫᱟᱲᱮᱭᱟᱢ ᱯᱨᱚᱵᱷᱩ ᱡᱤ᱾ ᱟᱞᱮᱭᱟᱜ ᱥᱚᱢᱟᱡᱽ ᱯᱨᱚᱵᱷᱩ ᱡᱤ ᱢᱤᱫᱴᱟᱝ ᱢᱚᱡᱽ ᱥᱚᱢᱟᱡᱽ ᱦᱩᱭᱩᱜ ᱢᱟ ᱯᱨᱚᱵᱷᱩ ᱡᱤ, ᱥᱚᱱᱚᱛ ᱥᱚᱢᱟᱡᱽ ᱦᱩᱭᱩᱜ ᱢᱟ ᱯᱨᱚᱵᱷᱩ ᱡᱤ᱾ ᱟᱢᱮᱢ ᱜᱚᱲᱚ ᱞᱮᱭᱟ ᱟᱨᱮᱢ ᱵᱷᱚᱨ ᱞᱮᱭᱟ ᱯᱨᱚᱵᱷᱩ ᱡᱤ᱾ ᱟᱢᱟᱜ ᱛᱤᱨᱮᱞᱮ ᱪᱤᱢᱟᱹᱭᱮᱱᱟ ᱯᱨᱚᱵᱷᱩ, ᱟᱢᱟᱜ ᱢᱚᱦᱤᱢᱟ ᱴᱷᱚᱱᱚᱠ ᱵᱟᱲᱟᱭ ᱦᱩᱭᱩᱜ ᱛᱟᱢᱟ ᱟᱞᱮᱭᱟᱜ ᱥᱚᱢᱟᱡᱽ ᱦᱚᱛᱮᱛᱮ ᱯᱨᱚᱵᱷᱩ ᱡᱤ᱾ ᱟᱢ ᱞᱮ ᱥᱟᱨᱦᱟᱣ ᱠᱮᱫ ᱢᱮᱭᱟ, ᱟᱢ ᱫᱚ ᱟᱞᱮᱭᱟᱜ ᱠᱚᱭ ᱟᱸᱡᱚᱢ ᱠᱮᱫᱟ ᱯᱨᱚᱵᱷᱩ, ᱚᱱᱟ ᱧᱩᱛᱩᱢ ᱛᱮ ᱟᱢᱟᱜ ᱢᱚᱦᱤᱢᱟ ᱟᱨ ᱴᱷᱚᱱᱚᱠ ᱜᱮ ᱵᱟᱲᱟᱭ ᱦᱩᱭᱩᱜ ᱛᱟᱢᱟ᱾ ᱵᱟᱹᱲᱛᱤ ᱪᱮᱫ ᱤᱧ ᱠᱚᱭᱟ, ᱱᱚᱣᱟ ᱦᱩᱰᱤᱧ ᱦᱚᱯᱚᱱᱟᱜ ᱠᱚᱭ ᱡᱚᱝ ᱯᱨᱚᱵᱷᱩ, ᱟᱢᱟᱜ ᱫᱟᱲᱮ ᱛᱤᱨᱤᱧ ᱪᱤᱢᱟᱹ ᱠᱟᱜ ᱠᱟᱱᱟ ᱯᱨᱚᱵᱷᱩ ᱡᱤ᱾ ᱟᱢ ᱜᱮ ᱟᱹᱭᱩᱨ ᱞᱮᱢ, ᱥᱩᱛᱩᱜ ᱞᱮᱢ, ᱜᱚᱲᱚ ᱞᱮᱢᱮ, ᱵᱷᱚᱨ ᱞᱮᱢᱮ ᱯᱨᱚᱵᱷᱩ, ᱛᱮᱦᱮᱧᱟᱜ ᱫᱤᱱ ᱞᱟᱹᱜᱤᱫ ᱛᱮᱦᱚᱸ ᱯᱨᱚᱵᱷᱩ ᱟᱢᱟᱜ ᱢᱚᱦᱤᱢᱟ ᱵᱟᱲᱟᱭ ᱦᱩᱭᱩᱜ ᱛᱟᱢᱟ᱾ ᱡᱤᱥᱩ ᱧᱩᱛᱩᱢ ᱛᱮᱧ ᱠᱚᱭᱮᱫ ᱠᱟᱱᱟ, ᱟᱢᱮᱱ, ᱟᱢᱮᱱ᱾ ᱟᱢᱮᱱ᱾ ᱟᱹᱰᱤ ᱥᱟᱨᱦᱟᱣ ᱢᱟᱱᱚᱛᱟᱱ ᱯᱟᱥᱴᱚᱨ᱾ ᱱᱤᱛᱚᱜ ᱟᱵᱚᱣᱟᱜ ᱠᱚᱭ ᱡᱚᱝ ᱵᱤᱥᱚᱭ ᱠᱚᱫᱚ ᱪᱟᱵᱟᱣ ᱠᱟᱱᱟ᱾ ᱟᱫᱚ ᱱᱤᱛᱚᱜ ᱞᱟᱦᱟ ᱥᱮᱫ ᱟᱹᱭᱩᱨ ᱞᱟᱹᱜᱤᱫ ᱟᱨᱦᱚᱸ ᱢᱟᱱᱚᱛᱟᱱ MC ᱤᱧ ᱡᱤᱢᱟᱹᱣᱟᱭ ᱠᱟᱱᱟ, ᱩᱱᱤ ᱟᱹᱭᱩᱨ ᱛᱟᱵᱚᱱ᱾ ᱟᱫᱚ ᱱᱤᱛᱚᱜ ᱥᱟᱱᱟᱢ ᱦᱚᱲ ᱞᱟᱹᱜᱤᱫ ᱜᱮ ᱚᱣᱥᱚᱨ ᱦᱮᱱᱟᱜᱼᱟ ᱡᱮ ᱠᱚᱭᱡᱚᱝ ᱨᱮᱭᱟᱜ ᱱᱮᱦᱚᱨ ᱡᱟᱦᱟᱸ ᱦᱮᱱᱟᱜ ᱠᱷᱟᱡ, ᱟᱹᱰᱤ ᱩᱥᱟᱹᱨᱟ ᱩᱥᱟᱹᱨᱟ ᱛᱮᱵᱚᱱ ᱨᱚᱲ ᱜᱚᱫᱟ ᱟᱨ ᱤᱱᱟᱹ ᱠᱟᱛᱮ ᱥᱟᱱᱟᱢ ᱦᱚᱲ ᱜᱮ ᱢᱤᱫ ᱫᱚᱢ ᱛᱮ ᱵᱚᱱ ᱠᱚᱭᱡᱚᱝ ᱞᱟᱹᱜᱤᱫ ᱵᱚᱱ ᱪᱟᱞᱟᱜᱼᱟ᱾ ᱡᱟᱦᱟᱸᱭ ᱴᱷᱮᱡ ᱠᱚᱭᱡᱚᱝ ᱨᱮᱭᱟᱜ ᱱᱮᱦᱚᱨ ᱦᱮᱱᱟᱜ ᱠᱷᱟᱱ ᱞᱟᱹᱭ ᱛᱟᱵᱚᱱ ᱯᱮ, ᱟᱨ ᱟᱹᱰᱤ ᱥᱚᱨᱴ᱾ ᱟᱢᱮᱱ᱾ ᱦᱮᱸ᱾ ᱡᱚᱛᱚ ᱠᱚ ᱡᱚᱦᱟᱨ᱾ ᱠᱚᱭᱡᱚᱝ ᱨᱮᱱᱟᱜ ᱵᱤᱥᱚᱭ ᱫᱚ ᱱᱚᱣᱟ ᱜᱮ, ᱟᱞᱮ ᱴᱷᱮᱱ ᱪᱟᱞᱟᱣᱮᱱ ᱵᱚᱪᱷᱚᱨ, ᱢᱤᱫ ᱵᱚᱪᱷᱚᱨ ᱞᱟᱦᱟ, ᱱᱚᱸᱰᱮ ᱫᱚ ᱦᱚᱲ ᱞᱮᱠᱷᱟ ᱦᱩᱭᱱᱟ, ᱥᱮᱱᱥᱟᱥ᱾ ᱢᱮᱱᱠᱷᱟᱱ ᱛᱤᱱᱟᱹᱜ ᱢᱮᱱᱟᱜ ᱞᱮᱭᱟ ᱚᱱᱟ ᱫᱚᱠᱚ ᱚᱰᱚᱠ ᱠᱮᱫᱟ, 2 ᱠᱟᱨᱳᱲ 91 ᱞᱟᱠᱷ ᱥᱟᱢᱛᱷᱤᱝ ᱢᱮᱱᱟᱜ ᱞᱮᱭᱟ, 3 ᱠᱟᱨᱳᱲ ᱦᱚᱸ ᱵᱟᱹᱱᱩᱜ ᱞᱮᱭᱟ᱾ ᱢᱮᱱᱠᱷᱟᱱ ᱛᱤᱱᱟᱹᱜ ᱫᱷᱚᱨᱚᱢ ᱨᱮᱭᱟᱜ ᱞᱮᱠᱷᱟ ᱫᱚ ᱵᱟᱠᱚ ᱚᱰᱚᱠ ᱫᱟᱲᱮᱭᱟᱜ ᱠᱟᱱᱟ᱾ ᱟᱨ ᱡᱟᱹᱛ ᱨᱮᱭᱟᱜ ᱞᱮᱠᱷᱟ, ᱵᱚᱞᱮ ᱤᱱᱴᱟᱨᱱᱟᱞ ᱥᱳᱨᱥ ᱛᱮ ᱵᱟᱰᱟᱭ ᱠᱟᱱᱟ, ᱱᱮᱯᱟᱞ ᱨᱮ ᱠᱨᱤᱥᱪᱟᱱᱤᱴᱤ 10 ᱥᱟᱞ ᱨᱮ ᱵᱚᱞᱮ 10 ᱜᱩᱱᱟᱹ ᱵᱟᱲᱦᱟᱣ ᱠᱟᱱᱟ᱾ ᱟᱨ ᱚᱱᱟ ᱨᱮᱱᱟᱜ ᱢᱚᱛᱞᱚᱵ ᱠᱟᱱᱟ ᱞᱟᱜᱽᱵᱷᱟᱜᱽ ᱟᱹᱰᱤ ᱰᱷᱮᱨ ᱜᱮ ᱠᱨᱤᱥᱪᱟᱱᱤᱴᱤ, ᱟᱹᱰᱤ ᱰᱷᱮᱨ ᱜᱮ ᱢᱮᱱᱟᱜ ᱠᱚᱣᱟ ᱱᱚᱰᱮ ᱱᱚᱣᱟ ᱫᱤᱥᱚᱢ ᱨᱮ᱾ ᱟᱨ ᱦᱤᱱᱫᱩᱡᱚᱢ ᱫᱚ 80% ᱠᱷᱚᱱ 63% ᱨᱮ ᱧᱩᱨᱦᱟᱹᱭᱮᱱᱟ᱾ ᱚᱱᱟ ᱥᱮᱱᱥᱟᱥ ᱮ ᱩᱫᱩᱜ ᱫᱟ, ᱵᱷᱤᱛᱨᱤ ᱠᱷᱚᱱ ᱞᱮ ᱵᱟᱲᱟᱭ ᱧᱟᱢ ᱫᱟᱲᱮᱭᱟᱜ ᱠᱟᱱᱟ᱾ ᱩᱰᱩᱠ ᱞᱮᱱᱠᱷᱟᱱ ᱛᱤᱨᱮᱠᱚ ᱠᱩᱞᱤᱭᱮᱫ ᱠᱚᱣᱟ ᱠᱚ, ᱪᱮᱫᱟᱜ ᱵᱟᱯᱮ ᱞᱟᱹᱭ ᱫᱟ? ᱵᱚᱞᱮ ᱯᱨᱤᱯᱟᱨᱮᱥᱚᱱ ᱨᱮ ᱢᱮᱱᱟᱜ ᱞᱮᱭᱟ᱾ ᱟᱫᱚ ᱱᱚᱣᱟ ᱫᱚ ᱵᱟᱰᱟᱭ ᱜᱮᱭᱟᱵᱚᱱ, ᱱᱮᱯᱟᱞ ᱫᱤᱥᱚᱢ ᱫᱚ ᱢᱤᱫᱴᱮᱱ ᱦᱤᱱᱫᱩ ᱯᱨᱚᱵᱷᱟᱣ ᱫᱤᱥᱚᱢ ᱠᱟᱱᱟ ᱟᱨ ᱵᱨᱟᱦᱢᱚᱱ ᱠᱚᱣᱟᱜ ᱯᱨᱚᱵᱷᱟᱣ ᱫᱤᱥᱚᱢ ᱠᱟᱱᱟ᱾ ᱠᱚᱭᱡᱚᱝ ᱨᱮᱵᱚᱱ ᱛᱟᱦᱮᱱ ᱢᱟ, ᱪᱮᱫ ᱞᱮᱠᱟ ᱠᱚ ᱞᱮᱠᱷᱟᱣ ᱟᱠᱟᱫ, ᱡᱮᱢᱚᱱ ᱚᱱᱠᱟ ᱞᱮᱠᱟ ᱠᱚ ᱩᱰᱩᱠ ᱫᱟᱲᱮᱭᱟᱜ, ᱟᱨ ᱡᱮᱢᱚᱱ ᱥᱮᱱᱥᱟᱥ ᱥᱟᱹᱨᱤᱭᱟᱜ ᱚᱠᱟᱴᱟᱜ ᱠᱚ ᱦᱟᱛᱟᱣ ᱟᱠᱟᱫ, ᱚᱱᱠᱟ ᱞᱮᱠᱟ ᱡᱮᱢᱚᱱ ᱦᱤᱡᱩᱜ, ᱡᱮᱢᱚᱱ ᱟᱞᱚ ᱠᱚ ᱦᱟᱱᱛᱮ ᱱᱟᱛᱮ᱾ ᱛᱚ ᱫᱷᱚᱨᱚᱢ ᱟᱨ ᱡᱟᱹᱛ ᱨᱮᱭᱟᱜ ᱠᱚ ᱨᱚᱠᱟᱣ ᱠᱟᱫᱟ, ᱡᱚᱛᱚ ᱫᱚᱠᱚ ᱩᱰᱩᱠ ᱠᱮᱫᱟ, ᱚᱱᱟ ᱵᱟᱠᱚ ᱤᱭᱟᱹ ᱫᱟᱲᱮᱭᱟᱜ ᱠᱟᱱᱟ, ᱰᱤᱥᱤᱥᱚᱱ ᱵᱟᱠᱚ ᱦᱟᱛᱟᱣ ᱫᱟᱲᱮᱭᱟᱜ ᱠᱟᱱᱟ᱾ ᱟᱠᱚ ᱵᱚᱱᱫ ᱠᱟᱫᱟ᱾ ᱫᱟᱭᱟ ᱠᱟᱛᱮ ᱡᱮᱢᱚᱱ ᱠᱚᱭᱡᱚᱝ ᱨᱮ ᱛᱟᱦᱮᱱ ᱯᱮ, ᱡᱮᱢᱚᱱ ᱱᱮᱯᱟᱞ ᱨᱮ ᱠᱨᱤᱥᱪᱟᱱᱤᱴᱤ ᱞᱟᱦᱟ ᱤᱫᱤ, ᱟᱨ ᱚᱠᱟᱴᱟᱜ ᱥᱮᱱᱥᱟᱥ ᱠᱟᱱ ᱡᱮᱢᱚᱱ ᱚᱱᱟ ᱫᱚ ᱥᱟᱹᱨᱤ ᱟᱨ ᱥᱟᱹᱨᱤᱭᱟᱜ ᱠᱚ ᱩᱰᱩᱠ ᱫᱟᱲᱮᱭᱟᱜ᱾ ᱴᱷᱤᱠ ᱜᱮᱭᱟ, ᱱᱚᱣᱟ ᱞᱟᱹᱜᱤᱫ ᱵᱚᱱ ᱠᱚᱭᱟ᱾ ᱟᱨ ᱡᱟᱦᱟᱸᱭ ᱴᱷᱮᱱ ᱦᱮᱱᱟᱜ ᱠᱷᱟᱡ ᱞᱟᱹᱭ ᱛᱟᱵᱚᱱ ᱯᱮ᱾ ᱢᱤᱫ ᱵᱟᱨ ᱦᱟᱱᱛᱮ ᱱᱟᱛᱮ ᱠᱷᱚᱱ ᱯᱷᱳᱱ ᱤᱧ ᱴᱷᱮᱱ ᱦᱮᱡ ᱵᱟᱲᱟ ᱟᱠᱟᱱᱟ᱾ ᱟᱨ ᱡᱟᱭᱜᱟ ᱡᱟᱭᱜᱟ ᱨᱮ ᱟᱵᱚᱨᱮᱱ ᱦᱚᱲ ᱠᱚ ᱡᱟᱦᱟᱸᱭ ᱢᱟᱹᱥᱤ ᱯᱟᱹᱛᱭᱟᱹᱣ ᱨᱮᱠᱚ ᱦᱤᱡᱩᱜ ᱠᱟᱱ, ᱩᱱᱠᱩ ᱟᱭᱢᱟ ᱨᱚᱠᱚᱢᱟᱜ ᱦᱟᱨᱠᱮᱛ ᱥᱟᱥᱮᱛ ᱥᱟᱦᱟᱣ ᱦᱩᱭᱩᱜ ᱠᱟᱱ ᱛᱟᱠᱚᱣᱟ᱾ ᱱᱩᱱᱟᱹᱜ ᱫᱷᱟᱹᱵᱤᱡ, ᱦᱚᱞᱟ ᱥᱮ ᱢᱟᱦᱫᱮᱨ ᱦᱤᱞᱳᱜ ᱢᱤᱫᱴᱮᱱ ᱜᱚᱜᱚ ᱦᱚᱲ ᱩᱲᱤᱥᱥᱟ ᱠᱷᱚᱱ ᱮ ᱯᱷᱳᱱ ᱠᱮᱫᱟ᱾ ᱵᱟᱝᱢᱟ ᱠᱟᱛᱷᱟᱭ ᱟᱛᱳ ᱨᱮᱱ ᱦᱚᱲ ᱠᱚ ᱢᱮᱱ ᱮᱫᱟ, "ᱞᱮ ᱜᱚᱡ ᱜᱤᱰᱤ ᱠᱟᱯᱮᱭᱟ, ᱟᱛᱳ ᱠᱷᱚᱡ ᱞᱮ ᱞᱟᱜᱟ ᱯᱮᱭᱟ", ᱟᱭᱢᱟ ᱨᱚᱠᱚᱢᱟᱜ ᱦᱟᱨᱟᱥᱢᱮᱱᱴ᱾ ᱠᱚᱭᱡᱚᱝ ᱨᱮᱵᱚᱱ ᱛᱟᱦᱮᱱᱟ, ᱡᱮᱢᱚᱱ ᱟᱵᱚᱨᱮᱱ ᱦᱚᱲ ᱦᱚᱯᱚᱱ ᱠᱚ ᱡᱟᱦᱟᱸᱭ ᱦᱟᱨᱠᱮᱛ ᱥᱟᱥᱮᱛ ᱨᱮ ᱢᱮᱱᱟᱜ ᱠᱚ, ᱩᱱᱠᱩ ᱥᱟᱦᱟᱣ ᱨᱮᱱᱟᱝ ᱫᱟᱲᱮ ᱤᱥᱥᱚᱨ ᱵᱟᱵᱟᱭ ᱮᱢᱟ ᱠᱚᱣᱟ᱾ ᱫᱚᱥᱟᱨ ᱥᱮᱫ, ᱤᱥᱥᱚᱨ ᱨᱮᱱ ᱦᱚᱲ ᱠᱚ ᱥᱟᱱᱛᱟᱣ ᱠᱚ ᱫᱚ ᱵᱷᱟᱹᱜᱤ ᱠᱟᱛᱷᱟ ᱫᱚ ᱵᱟᱝ ᱠᱟᱱᱟ᱾ ᱠᱚᱭ ᱡᱚᱝ ᱟᱵᱚᱱ ᱡᱮᱢᱚᱱ ᱟᱵᱚᱨᱮᱱ ᱦᱚᱲ ᱠᱚ ᱡᱟᱦᱟᱸᱭ ᱢᱟᱹᱥᱤ ᱯᱟᱹᱛᱭᱟᱹᱣ ᱨᱮ ᱵᱟᱹᱱᱩᱜ ᱠᱚ, ᱢᱟᱨᱮ ᱦᱚᱨᱟ ᱨᱮ ᱢᱮᱱᱟᱜ ᱠᱚ, ᱩᱱᱠᱩ ᱤᱥᱥᱚᱨ ᱵᱚᱛᱚᱨ ᱟᱛᱮ ᱡᱤᱵᱚᱱ ᱠᱚ ᱠᱷᱮᱢᱟᱣ, ᱟᱨ ᱱᱚᱝᱠᱟᱱ ᱠᱟᱹᱢᱤ ᱟᱞᱚ ᱠᱚ ᱠᱟᱹᱢᱤ ᱚᱠᱟᱴᱟᱜ ᱛᱮ ᱤᱥᱥᱚᱨ ᱵᱟᱵᱟ ᱫᱚ ᱩᱱᱠᱩ ᱵᱤᱨᱩᱫᱽ ᱨᱮ ᱦᱩᱭᱩᱜ ᱢᱟ᱾ ᱟᱫᱚ ᱚᱱᱟ ᱛᱮᱵᱚᱱ ᱠᱚᱭᱟ ᱵᱟᱱᱟᱨ ᱞᱟᱹᱜᱤᱫ ᱛᱮ, ᱥᱟᱦᱟᱣ ᱫᱟᱲᱮ ᱡᱮᱢᱚᱱ ᱠᱚ ᱧᱟᱢ ᱟᱵᱚᱨᱮᱱ ᱢᱟᱹᱥᱤ ᱯᱟᱹᱛᱭᱟᱹᱣ ᱨᱮᱱ ᱦᱚᱲ ᱠᱚ, ᱢᱟᱨᱮ ᱯᱟᱹᱛᱭᱟᱹᱣ ᱨᱮᱱ ᱦᱚᱲ ᱠᱚ ᱡᱮᱢᱚᱱ ᱤᱥᱥᱚᱨ ᱵᱤᱨᱩᱫᱽ ᱨᱮ ᱱᱚᱝᱠᱟᱱ ᱠᱟᱹᱢᱤ ᱟᱞᱚ ᱠᱚ ᱠᱟᱹᱢᱤ᱾ ᱮᱱᱛᱮ ᱤᱥᱥᱚᱨ ᱵᱤᱨᱩᱫᱽ ᱨᱮ ᱠᱟᱹᱢᱤ ᱫᱚ ᱟᱹᱰᱤ ᱛᱮᱫ ᱟᱹᱰᱤ ᱵᱟᱝ ᱢᱚᱡᱽ ᱠᱟᱹᱢᱤ ᱠᱟᱱᱟ᱾ ᱟᱫᱚ ᱱᱚᱣᱟ ᱤᱧ ᱥᱮᱫ ᱠᱷᱚᱱ ᱱᱮᱦᱚᱨ ᱤᱧ ᱫᱚᱦᱚᱭᱮᱫ ᱛᱟᱵᱚᱱᱟ᱾ ᱴᱷᱤᱠ ᱜᱮᱭᱟ, ᱱᱚᱣᱟ ᱞᱟᱹᱜᱤᱫ ᱦᱚᱸᱵᱚᱱ ᱠᱚᱭᱟ᱾ ᱟᱨ ᱢᱤᱫ ᱫᱚᱢ ᱠᱚᱭ ᱡᱚᱝ ᱨᱮ ᱱᱚᱣᱟ ᱵᱚᱱ ᱫᱤᱥᱟᱹᱭᱟ, ᱛᱮᱦᱮᱧᱟᱜ ᱫᱤᱱ ᱚᱠᱟᱴᱟᱜ ᱫᱚ ᱥᱟᱱᱟᱢ ᱡᱟᱭᱜᱟ ᱨᱮᱜᱮ ᱜᱤᱨᱡᱟᱹ ᱨᱮᱭᱟᱜ ᱫᱤᱱ ᱠᱟᱱᱟ ᱟᱨ ᱵᱚᱱ ᱥᱮᱞᱮᱫᱚᱜᱼᱟ, ᱚᱱᱟ ᱨᱮ ᱡᱮᱢᱚᱱ ᱟᱹᱰᱤ ᱜᱟᱢᱵᱷᱤᱨᱛᱟ ᱥᱟᱞᱟᱜ ᱥᱟᱱᱟᱢ ᱦᱚᱲ ᱡᱮᱢᱚᱱ ᱠᱚ ᱥᱮᱞᱮᱫ ᱫᱟᱲᱮᱭᱟᱜ ᱟᱨ ᱤᱥᱚᱨᱟᱜ ᱠᱟᱛᱷᱟ ᱟᱸᱡᱚᱢ ᱠᱟᱛᱮ ᱤᱥᱚᱨᱟᱜ ᱢᱚᱦᱤᱢᱟ ᱞᱟᱹᱜᱤᱫ ᱛᱮᱦᱮᱧᱟᱜ ᱥᱚᱢᱚᱭ ᱨᱮ ᱟᱯᱱᱟᱨᱟᱜ ᱡᱤᱭᱚᱱ ᱤᱥᱚᱨᱟᱜ ᱛᱤ ᱨᱮᱠᱚ ᱡᱤᱢᱟᱹ ᱫᱟᱲᱮᱭᱟᱜᱼᱟ, ᱚᱱᱟ ᱞᱟᱹᱜᱤᱫ ᱵᱚᱱ ᱠᱚᱭ ᱡᱚᱝᱟ᱾ ᱟᱫᱚ ᱟᱪᱪᱷᱟ, ᱢᱤᱫᱴᱮᱡ ᱱᱮᱦᱚᱨᱚᱜᱼᱟ, ᱡᱚᱛᱚ ᱠᱚ ᱡᱚᱦᱟᱨ᱾ ᱤᱧᱟᱹᱜ ᱠᱚᱭ ᱡᱚᱝ ᱵᱤᱥᱚᱭ ᱫᱚ, ᱱᱚᱰᱮ ᱤᱧᱟᱹᱜ ᱵᱤᱰᱤ ᱯᱷᱟᱭᱱᱟᱞ ᱮᱠᱡᱟᱢ ᱢᱮᱱᱟᱜᱼᱟ, ᱛᱚ ᱚᱱᱟ ᱞᱟᱹᱜᱤᱫ ᱵᱚᱱ ᱠᱚᱭᱟ᱾ ᱤᱧᱟᱹᱜ 11 ᱛᱟᱹᱨᱤᱠᱷ ᱠᱷᱚᱱ ᱮᱠᱡᱟᱢ ᱢᱮᱱᱟᱜ ᱛᱤᱧᱟᱹ, 29 ᱛᱟᱹᱨᱤᱠᱷ ᱦᱟᱹᱵᱤᱡ᱾ ᱟᱫᱚ ᱠᱚᱭ ᱡᱚᱝ ᱨᱮᱵᱚᱱ ᱫᱤᱥᱟᱹᱭᱤᱧᱟ, ᱡᱮᱢᱚᱱ ᱢᱚᱡᱽ ᱱᱟᱯᱟᱭ ᱛᱮ ᱮᱠᱡᱟᱢ ᱤᱧ ᱚᱞ ᱫᱟᱲᱮᱭᱟᱜ᱾ ᱴᱷᱤᱠ ᱜᱮᱭᱟ, ᱮᱞᱤᱡᱟᱵᱮᱛᱷ ᱠᱤᱥᱠᱩ ᱞᱟᱹᱜᱤᱫ ᱵᱚᱱ ᱠᱚᱭᱟ, ᱡᱮᱢᱚᱱ ᱵᱤᱰᱟᱹᱣ ᱟᱹᱰᱤ ᱢᱚᱡᱽ ᱛᱮ ᱚᱞ ᱫᱟᱲᱮᱭᱟᱜ᱾ ᱟᱫᱚ ᱫᱮᱞᱟ ᱠᱚᱭ ᱡᱚᱝ ᱨᱮᱵᱚᱱ ᱪᱟᱞᱟᱜᱼᱟ᱾ ᱟᱨ ᱡᱟᱦᱟᱸᱭ ᱴᱷᱮᱱ ᱦᱮᱱᱟᱜ ᱠᱷᱟᱡ ᱩᱥᱟᱹᱨᱟ ᱛᱮ ᱞᱟᱹᱭ ᱛᱟᱵᱚᱱ ᱯᱮ᱾ ᱯᱟᱥᱮᱡ ᱵᱟᱹᱱᱩᱜᱼᱟ᱾ ᱟᱫᱚ ᱫᱮᱞᱟ ᱢᱤᱫ ᱛᱮᱵᱚᱱ ᱠᱚᱭ ᱡᱚᱝᱟ, ᱥᱟᱱᱟᱢ ᱦᱚᱲ ᱜᱮ, ᱟᱨ ᱤᱱᱟᱹ ᱠᱟᱛᱮ ᱵᱚᱱ ᱞᱟᱦᱟᱜᱼᱟ᱾ ᱫᱮᱞᱟ ᱢᱤᱫ ᱛᱮ ᱱᱚᱣᱟ ᱱᱮᱯᱟᱞ ᱥᱮᱱᱥᱮᱠᱥ ᱵᱟᱵᱚᱛ ᱨᱮ ᱚᱠᱟᱴᱟᱜ ᱵᱚᱱ ᱟᱸᱡᱚᱢ ᱠᱮᱫ, ᱤᱱᱟᱹ ᱠᱟᱛᱮ ᱦᱟᱨᱠᱮᱛ ᱥᱟᱥᱮᱛ ᱨᱮ ᱚᱠᱚᱭ ᱠᱚ ᱢᱮᱱᱟᱜ ᱠᱚ ᱚᱱᱟ ᱞᱟᱹᱜᱤᱫ, ᱱᱚᱣᱟ ᱵᱤᱰᱟᱹᱣ ᱞᱟᱹᱜᱤᱫ, ᱟᱨ ᱛᱤᱦᱤᱧ ᱚᱠᱟᱴᱟᱜ ᱜᱩᱰ ᱯᱷᱨᱟᱭᱰᱮ ᱥᱟᱨᱵᱷᱤᱥ ᱡᱚᱛᱚ ᱡᱟᱭᱜᱟ ᱨᱮ ᱦᱩᱭᱩᱜᱼᱟ, ᱚᱱᱟ ᱨᱮ ᱞᱟᱹᱜᱤᱫ ᱵᱚᱱ ᱠᱚᱭᱟ᱾ ᱢᱤᱫ ᱫᱚᱢ ᱛᱮ ᱥᱟᱱᱟᱢ ᱦᱚᱲ ᱜᱮ ᱠᱚᱭ ᱡᱚᱝ ᱨᱮᱵᱚᱱ ᱥᱮᱞᱮᱫᱚᱜᱼᱟ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱤᱥᱚᱨ ᱵᱟᱵᱟ, ᱟᱢ ᱞᱮ ᱥᱟᱨᱦᱟᱣ ᱢᱮ ᱠᱟᱱᱟ ᱯᱨᱚᱵᱷᱩ, ᱪᱮᱫᱟᱜ ᱡᱮ ᱟᱢ ᱫᱚ ᱡᱟᱦᱟᱸ ᱛᱤ ᱨᱮᱜᱮᱢ ᱢᱮᱱ ᱠᱟᱫᱟ ᱡᱮ ᱟᱢ ᱴᱷᱮᱱ ᱪᱟᱞᱟᱜ ᱞᱮ ᱢᱮᱱᱟ, ᱠᱚᱭ ᱡᱚᱝ ᱞᱟᱹᱜᱤᱫ ᱫᱩᱲᱩᱵ ᱞᱮ ᱢᱮᱱᱟ, ᱞᱮ ᱪᱟᱞᱟᱣ ᱫᱟᱲᱮᱭᱟᱜᱼᱟ, ᱡᱟᱦᱟᱱᱟᱜ ᱟᱠᱚᱴ ᱫᱚ ᱵᱟᱹᱱᱩᱜᱼᱟ᱾ ᱯᱨᱚᱵᱷᱩ, ᱟᱢ ᱫᱚ ᱠᱷᱚᱡᱚᱜ ᱠᱟᱱᱟᱢ ᱡᱮᱢᱚᱱ ᱟᱢ ᱨᱮᱱ ᱜᱤᱫᱽᱨᱟᱹ ᱯᱨᱚᱵᱷᱩ ᱟᱢ ᱴᱷᱮᱱ ᱢᱤᱫ ᱛᱟᱞᱟ ᱱᱮᱦᱚᱨᱟᱱ ᱛᱮ ᱟᱢ ᱴᱷᱮᱱ ᱠᱚ ᱪᱟᱞᱟᱜ᱾ ᱟᱨ ᱯᱨᱚᱵᱷᱩ, ᱚᱱᱠᱟ ᱞᱮᱠᱟ ᱛᱮᱜᱮ ᱢᱤᱫᱴᱮᱡ ᱟᱹᱭᱫᱟᱹᱨᱤ ᱟᱢᱮᱢ ᱮᱢ ᱠᱟᱜ ᱞᱮᱭᱟ, ᱚᱫᱷᱤᱠᱟᱨ ᱟᱢᱮᱢ ᱮᱢ ᱠᱟᱜ ᱞᱮᱭᱟ᱾ ᱚᱱᱟ ᱞᱟᱹᱜᱤᱫ, ᱚᱱᱟ ᱚᱫᱷᱤᱠᱟᱨ ᱞᱟᱹᱜᱤᱫ ᱟᱨ ᱯᱨᱚᱵᱷᱩ, ᱠᱷᱟᱥ ᱠᱟᱭᱛᱮ ᱱᱤᱛᱚᱜ ᱞᱮ ᱠᱚᱭ ᱡᱚᱝ ᱠᱟᱱᱟ, ᱯᱨᱚᱵᱷᱩ, ᱚᱠᱟᱴᱟᱜ ᱱᱮᱯᱟᱞ ᱨᱮ ᱢᱤᱫᱴᱮᱡ ᱯᱨᱚᱵᱷᱟᱵᱤᱛ ᱢᱤᱫᱴᱮᱡ ᱫᱤᱥᱚᱢ ᱠᱟᱱᱟ, ᱟᱨ ᱚᱸᱰᱮ ᱯᱨᱚᱵᱷᱩ, ᱥᱮᱱᱥᱮᱠᱥ ᱨᱮ ᱯᱨᱚᱵᱷᱩ, ᱜᱚᱱᱚᱱᱟ ᱨᱮ ᱚᱠᱟᱴᱟᱜ ᱦᱮᱸ, ᱯᱨᱚᱵᱷᱩ, ᱟᱞᱮ ᱦᱚᱲ ᱦᱚᱯᱚᱱ ᱠᱚ ᱫᱟᱭᱟ᱾ ᱵᱟᱠᱚ ᱞᱟᱹᱭ ᱫᱟᱲᱮᱭᱟᱜ ᱠᱟᱱᱟ ᱡᱮ ᱪᱮᱫ ᱞᱮᱠᱟᱛᱮ ᱠᱷᱨᱤᱥᱪᱟᱱᱤᱴᱤ ᱨᱮᱭᱟᱜ ᱜᱨᱳᱛᱷ ᱦᱩᱭ ᱠᱟᱱᱟ᱾ ᱯᱨᱚᱵᱷᱩ, ᱚᱱᱟ ᱧᱩᱛᱩᱢ ᱛᱮ ᱥᱟᱨᱦᱟᱣ᱾ ᱟᱢ ᱜᱮᱢ ᱫᱟᱲᱮ᱾ ᱢᱮᱱᱠᱷᱟᱱ ᱥᱟᱶ ᱥᱟᱶᱛᱮ ᱢᱤᱫᱴᱮᱡ ᱪᱤᱱᱛᱟᱹ ᱦᱮᱱᱟᱜᱼᱟ, ᱡᱮᱢᱚᱱ ᱯᱨᱚᱵᱷᱩ, ᱯᱩᱥᱴᱟᱹᱣ ᱛᱮ ᱚᱱᱟ ᱵᱟᱰᱟᱭ ᱧᱟᱢᱚᱜ ᱡᱮ ᱚᱠᱚᱭ ᱛᱤᱱᱟᱹᱜ ᱜᱟᱱ ᱦᱚᱲ ᱢᱮᱱᱟᱜ ᱠᱚᱣᱟ᱾ ᱯᱨᱚᱵᱷᱩ, ᱟᱨ ᱚᱱᱟ ᱥᱟᱶ ᱥᱟᱶᱛᱮ ᱞᱮ ᱠᱚᱭ ᱡᱚᱝ ᱫᱟ, ᱡᱮᱢᱚᱱ ᱢᱟᱥᱤᱦᱤ ᱯᱟᱹᱛᱭᱟᱹᱣ ᱡᱮᱢᱚᱱ ᱠᱚ ᱥᱚᱫᱚᱨ ᱫᱟᱲᱮᱭᱟᱜ᱾ ᱯᱨᱚᱵᱷᱩ, ᱫᱤᱥᱚᱢ ᱨᱮᱱ ᱦᱚᱲ, ᱯᱨᱚᱵᱷᱩ, ᱥᱚᱨᱠᱟᱨ ᱡᱮᱢᱚᱱ ᱚᱱᱟ ᱡᱤᱱᱤᱥᱮ ᱥᱚᱫᱚᱨ ᱫᱟᱲᱮᱭᱟᱜ, ᱚᱱᱟ ᱧᱩᱛᱩᱢ ᱛᱮ ᱛᱮᱦᱮᱧᱟᱜ ᱫᱤᱱ ᱜᱮ ᱫᱤᱥᱟᱹ ᱠᱮᱫᱟ᱾ ᱚᱱᱟ ᱫᱤᱱ ᱚᱠᱟ ᱨᱮᱫᱚ ᱟᱢ ᱟᱞᱮ ᱢᱟᱱᱣᱟ ᱠᱚᱭ ᱡᱚᱝ ᱠᱟᱱ ᱠᱷᱚᱵᱚᱨ ᱞᱮ ᱵᱟᱰᱟᱭ ᱧᱟᱢ ᱠᱮᱫᱟ, ᱯᱷᱳᱱ ᱠᱚᱛᱮ ᱞᱮ ᱵᱟᱰᱟᱭ ᱧᱟᱢ ᱠᱮᱫᱟ᱾ ᱟᱨ ᱥᱟᱹᱨᱤ ᱠᱟᱱ ᱜᱮᱭᱟ ᱯᱨᱚᱵᱷᱩ, ᱟᱭᱢᱟ ᱡᱟᱭᱜᱟ ᱨᱮ ᱛᱤᱨᱮ ᱟᱢ ᱨᱮᱱ ᱜᱤᱫᱽᱨᱟᱹ ᱠᱚ ᱟᱢ ᱴᱷᱮᱱ ᱠᱚ ᱦᱤᱡᱩᱜ ᱠᱟᱱᱟ, ᱱᱟᱣᱟᱱ ᱠᱚ ᱯᱨᱚᱵᱷᱩ, ᱢᱤᱫ ᱜᱷᱟᱨᱚᱸᱡᱽ ᱠᱷᱚᱡ ᱠᱚ ᱟᱢ ᱴᱷᱮᱱ ᱦᱤᱡᱩᱜ ᱠᱟᱛᱮ ᱥᱟᱹᱨᱤ ᱤᱥᱥᱚᱨ ᱢᱮᱱᱛᱮ ᱠᱚ ᱵᱟᱰᱟᱭ ᱠᱟᱛᱮ ᱠᱚ ᱞᱟᱦᱟᱜ ᱠᱟᱱᱟ᱾ ᱩᱱᱨᱮ ᱯᱨᱚᱵᱷᱩ ᱟᱭᱢᱟ ᱞᱮᱠᱟᱱᱟᱜ ᱦᱟᱨᱠᱮᱛ ᱥᱟᱥᱮᱛ ᱠᱚ ᱥᱟᱦᱟᱣ ᱦᱮ ᱯᱨᱚᱵᱷᱩ, ᱡᱤᱭᱚᱱ ᱵᱚᱫᱚᱞᱚᱜ ᱨᱮ ᱯᱨᱚᱵᱷᱩ, ᱵᱟᱹᱲᱤᱡ ᱰᱟᱦᱟᱨ ᱠᱷᱚᱡ ᱢᱚᱡᱽ ᱰᱟᱦᱟᱨ ᱨᱮ ᱛᱟᱲᱟᱢ ᱨᱮ ᱞᱟᱹᱜᱤᱫ ᱢᱚᱡᱽ ᱢᱚᱱᱮᱭᱟᱱ ᱛᱮ ᱥᱟᱢᱟᱝ ᱨᱮ ᱢᱤᱫᱴᱮᱡ ᱥᱟᱯᱷᱟ ᱢᱚᱱᱮᱭᱟᱱ ᱛᱮ ᱡᱤᱭᱚᱱ ᱠᱷᱮᱢᱟᱣ ᱞᱟᱹᱜᱤᱫ ᱛᱮ ᱯᱨᱚᱵᱷᱩ, ᱚᱠᱟᱴᱟᱜ ᱥᱟᱱᱛᱷᱟᱣ ᱚᱱᱟ ᱠᱚ, ᱚᱱᱟ ᱥᱚᱢᱚᱭ ᱨᱮ ᱯᱨᱚᱵᱷᱩ, ᱟᱨ ᱟᱢᱟᱜ ᱚᱱᱟ, ᱟᱢᱟᱜ ᱚᱱᱟ ᱟᱨ ᱫᱟᱲᱮ ᱮᱢᱟᱣ ᱠᱚᱣᱟᱢ, ᱚᱱᱟ ᱧᱩᱛᱩᱢ ᱛᱮᱞᱮ ᱠᱚᱭ ᱡᱚᱝ ᱫᱟ᱾ ᱥᱟᱶ ᱥᱟᱶᱛᱮ ᱯᱨᱚᱵᱷᱩ, ᱱᱚᱣᱟ ᱦᱚᱸᱞᱮ ᱠᱚᱭ ᱡᱚᱝ ᱫᱟ, ᱯᱨᱚᱵᱷᱩ, ᱮᱞᱤᱡᱟᱵᱮᱛᱷ ᱚᱠᱚᱭ ᱫᱚ ᱵᱤᱰᱟᱹᱣ ᱚᱞ ᱞᱟᱹᱜᱤᱫ ᱛᱮ ᱥᱟᱯᱲᱟᱜ ᱠᱟᱱᱟᱭ, ᱩᱱᱤ ᱥᱟᱶᱛᱮᱢ ᱛᱟᱦᱮᱱᱟ ᱟᱨ ᱩᱱᱤᱢ ᱜᱚᱲᱚᱣᱟᱭᱟ ᱯᱨᱚᱵᱷᱩ᱾ ᱚᱱᱠᱟ ᱞᱮᱠᱟ ᱛᱮᱜᱮ ᱯᱨᱚᱵᱷᱩ, ᱛᱮᱦᱮᱧᱟᱜ ᱡᱟᱦᱟᱸ ᱴᱷᱮᱡ ᱜᱮ ᱯᱨᱚᱵᱷᱩ ᱛᱤᱨᱞᱟᱹ ᱞᱟᱹᱜᱤᱫ ᱛᱮᱠᱚ ᱡᱟᱨᱣᱟᱜ ᱠᱟᱱ, ᱯᱨᱚᱵᱷᱩ, ᱯᱨᱚᱵᱷᱩ, ᱚᱱᱟ ᱞᱟᱹᱜᱤᱫ ᱞᱮ ᱠᱚᱭ ᱡᱚᱝ ᱫᱟ, ᱡᱮᱢᱚᱱ ᱟᱢᱟᱜ ᱠᱟᱛᱷᱟ ᱦᱚᱛᱮ ᱛᱮ ᱥᱟᱱᱟᱢ ᱦᱚᱲ ᱩᱥᱠᱩᱨ ᱠᱚ ᱧᱟᱢ᱾ ᱱᱚᱣᱟ ᱠᱚᱭ ᱡᱚᱝ ᱟᱢ ᱥᱟᱢᱟᱝ ᱞᱮ ᱫᱚᱦᱚᱭᱮᱫᱟ᱾ ᱵᱟᱹᱲᱛᱤ ᱪᱮᱫ ᱤᱧ ᱠᱚᱭᱟ ᱯᱨᱚᱵᱷᱩ, ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱞᱮ ᱫᱚᱦᱚᱭᱮᱫᱟ, ᱠᱚᱭᱮᱜ ᱠᱟᱱᱟ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱥᱟᱹᱨᱤᱜᱮ ᱯᱨᱚᱵᱷᱩ ᱡᱤᱥᱩ ᱢᱟᱹᱥᱤᱭᱟᱜ ᱢᱟᱭᱟᱢ ᱜᱮ ᱟᱵᱚᱭᱮ ᱥᱟᱯᱷᱟ ᱫᱟᱲᱮᱭᱟᱵᱚᱱᱟ᱾ ᱟᱨ ᱟᱹᱰᱤ ᱢᱚᱡᱽ ᱱᱚᱣᱟ ᱥᱮᱨᱮᱧ ᱦᱚᱛᱮ ᱛᱮ ᱢᱤᱫᱴᱮᱱ ᱥᱟᱸᱫᱮᱥ ᱵᱚᱱ ᱧᱟᱢ ᱮᱫᱟ᱾ ᱟᱫᱚ ᱱᱤᱛ ᱱᱤᱭᱟᱹ ᱥᱚᱢᱚᱭ ᱞᱟᱜᱽᱵᱷᱟᱜᱽ ᱟᱵᱚ ᱫᱚᱵᱚᱱ ᱢᱩᱪᱟᱹᱫ ᱠᱟᱫᱟ ᱛᱮᱦᱮᱧᱟᱜ ᱠᱚᱭ ᱡᱚᱝ ᱨᱮᱭᱟᱜ ᱥᱚᱢᱚᱭ᱾ ᱟᱨ ᱢᱤᱫ ᱫᱚᱢ ᱟᱨᱦᱚᱸ ᱥᱟᱱᱟᱢ ᱦᱚᱲ ᱤᱧ ᱥᱟᱨᱦᱟᱣ ᱯᱮ ᱞᱟᱹᱜᱤᱫ ᱱᱚᱣᱟ ᱥᱚᱢᱚᱭᱤᱧ ᱦᱟᱛᱟᱣ ᱮᱫᱟ᱾ ᱛᱮᱦᱮᱧᱟᱜ ᱠᱚᱭ ᱡᱚᱝ ᱢᱤᱴᱤᱝ ᱮᱦᱚᱵ ᱨᱮ ᱞᱟᱹᱜᱤᱫ ᱟᱵᱚᱨᱮᱱ ᱵᱚᱭᱦᱟ ᱥᱳᱞᱳᱢᱚᱱ ᱢᱟᱨᱰᱤ ᱵᱟᱝᱞᱟᱫᱮᱥ ᱠᱷᱚᱡ ᱟᱹᱭᱩᱨ ᱠᱮᱫ ᱛᱟᱵᱚᱱᱟᱢ, ᱚᱱᱟ ᱧᱩᱛᱩᱢ ᱛᱮ ᱟᱹᱰᱤ ᱟᱭᱢᱟ ᱥᱟᱨᱦᱟᱣ᱾ ᱟᱨ ᱥᱟᱶ ᱥᱟᱶᱛᱮ ᱯᱟᱥᱴᱚᱨ ᱡᱚᱱ ᱫᱟᱥ, ᱚᱠᱚᱭ ᱫᱚ ᱛᱮᱦᱮᱧᱟᱜ ᱜᱮᱥᱴ ᱥᱯᱤᱠᱟᱨ ᱛᱟᱦᱮᱸ ᱠᱟᱱᱟ, ᱯᱟᱥᱴᱚᱨ ᱥᱮᱯᱷᱟᱱᱤᱭᱮᱞ ᱵᱟᱵᱚᱛ ᱨᱮ ᱯᱚᱨᱤᱪᱚᱭ ᱮᱢ ᱠᱟᱫᱟ᱾ ᱟᱨ ᱯᱟᱥᱴᱚᱨ ᱥᱮᱯᱷᱟᱱᱤᱭᱮᱞ, ᱟᱢ ᱦᱚᱸ ᱤᱥᱚᱨᱮ ᱵᱷᱚᱨ ᱟᱢᱟ, ᱮᱱᱛᱮ ᱤᱥᱚᱨᱟᱜ ᱥᱮᱣᱟ ᱨᱮ ᱢᱮᱱᱟᱢᱟ ᱟᱨ ᱥᱟᱹᱨᱤ ᱥᱟᱹᱨᱤ ᱛᱮᱦᱮᱧ ᱤᱥᱚᱨᱟᱜ ᱠᱟᱛᱷᱟ ᱠᱚᱛᱮ ᱟᱢ ᱫᱚ ᱟᱞᱮᱢ ᱫᱤᱥᱟᱹ ᱨᱩᱣᱟᱹᱲ ᱦᱚᱪᱚ ᱟᱠᱟᱫ ᱞᱮᱭᱟ ᱡᱮ ᱪᱮᱫ ᱞᱮᱠᱟᱛᱮ ᱠᱚᱭ ᱡᱚᱝ ᱟᱹᱰᱤ ᱡᱟᱹᱨᱩᱲ ᱠᱟᱱᱟ᱾ ᱟᱨ ᱚᱱᱟ ᱧᱩᱛᱩᱢ ᱛᱮ ᱟᱹᱰᱤ ᱟᱭᱢᱟ ᱥᱟᱨᱦᱟᱣ ᱥᱚᱢᱚᱭᱮᱢ ᱮᱢ ᱠᱮᱫᱟ᱾ ᱟᱨ ᱚᱱᱟ ᱥᱟᱶ ᱥᱟᱶᱛᱮ ᱨᱮᱵᱷᱟᱨᱮᱱᱰ ᱡᱚᱱ ᱢᱩᱨᱢᱩ ᱱᱮᱯᱟᱞ, ᱟᱢ ᱦᱚᱸᱧ ᱥᱟᱨᱦᱟᱣ ᱮᱢᱮᱫ ᱠᱟᱱᱟ᱾ ᱮᱱᱛᱮ ᱯᱟᱥᱴᱚᱨ ᱥᱮᱯᱷᱟᱱᱤᱭᱟᱞ ᱞᱟᱹᱜᱤᱫ ᱠᱚᱭ ᱡᱚᱝ ᱠᱮᱫᱟᱢ, ᱚᱠᱟᱴᱟᱜ ᱠᱟᱛᱷᱟ ᱞᱮ ᱟᱸᱡᱚᱢ ᱠᱮᱫᱟ, ᱚᱱᱟ ᱞᱟᱹᱜᱤᱫ ᱛᱮ ᱠᱚᱭ ᱡᱚᱝ ᱨᱮ ᱥᱚᱢᱚᱭᱮᱢ ᱮᱢ ᱮᱱᱟ᱾ ᱟᱨ ᱚᱱᱟ ᱥᱟᱶ ᱥᱟᱶᱛᱮ ᱵᱨᱟᱫᱟᱨ ᱠᱚᱨᱚᱱ ᱵᱮᱥᱨᱟ, ᱟᱢ ᱦᱚᱸᱧ ᱥᱟᱨᱦᱟᱣ ᱮᱢᱮ ᱠᱟᱱᱟ᱾ ᱮᱱᱛᱮ ᱯᱷᱮᱥᱤᱞᱤᱴᱮᱴ ᱞᱟᱹᱜᱤᱫ ᱪᱮᱫ ᱞᱮᱠᱟᱛᱮ ᱥᱯᱤᱨᱤᱪᱩᱣᱟᱞ, ᱯᱷᱤᱡᱤᱠᱟᱞ ᱟᱨ ᱥᱳᱥᱟᱞ ᱚᱠᱟᱴᱟᱜ ᱛᱟᱦᱮᱸ ᱠᱟᱱᱟ ᱯᱨᱮᱭᱟᱨ ᱯᱚᱭᱮᱱᱴᱥ ᱠᱚ, ᱚᱱᱟ ᱠᱚ ᱥᱮᱭᱟᱨ ᱠᱟᱛᱮ ᱪᱮᱫ ᱞᱮᱠᱟᱛᱮ ᱡᱩᱫᱟᱹ ᱡᱩᱫᱟᱹ ᱦᱚᱲ ᱠᱚ ᱠᱚᱭ ᱡᱚᱝᱟ, ᱚᱱᱟ ᱞᱟᱹᱜᱤᱫ ᱛᱮᱢ ᱟᱹᱭᱩᱨ ᱠᱮᱫ ᱛᱟᱵᱚᱱᱟ, ᱚᱱᱟ ᱧᱩᱛᱩᱢ ᱛᱮ ᱟᱹᱰᱤ ᱟᱭᱢᱟ ᱥᱟᱨᱦᱟᱣ᱾ ᱢᱤᱥᱨᱟ ᱫᱤᱯᱟᱞᱤ ᱢᱩᱨᱢᱩ ᱟᱨ ᱯᱟᱥᱴᱚᱨ ᱯᱨᱚᱫᱤᱯ, ᱯᱟᱥᱴᱚᱨ ᱢᱚᱛᱤᱞᱟᱞ, ᱟᱵᱮᱱ ᱦᱚᱸ ᱟᱹᱰᱤ ᱟᱭᱢᱟ ᱥᱟᱨᱦᱟᱣ᱾ ᱮᱱᱛᱮ ᱜᱨᱩᱯ ᱠᱚᱭ ᱡᱚᱝ ᱨᱮ, ᱠᱚᱱᱠᱞᱩᱰᱤᱝ ᱠᱚᱭ ᱡᱚᱝ ᱨᱮ ᱮᱢ ᱟᱹᱭᱩᱨ ᱠᱮᱫ ᱛᱟᱵᱮᱱᱟ ᱯᱮ, ᱟᱨ ᱚᱱᱟ ᱧᱩᱛᱩᱢ ᱛᱮ ᱟᱹᱰᱤ ᱟᱭᱢᱟ ᱥᱟᱨᱦᱟᱣ᱾ ᱡᱩᱫᱟᱹ ᱡᱩᱫᱟᱹ ᱯᱨᱮᱭᱟᱨ ᱨᱤᱠᱩᱭᱮᱥᱴ ᱵᱚᱱ ᱧᱟᱢ ᱞᱮᱫᱟ, ᱚᱱᱟ ᱞᱟᱹᱜᱤᱫ ᱛᱮ ᱡᱚᱛᱚ ᱦᱚᱲ ᱛᱮᱵᱚᱱ ᱠᱚᱭ ᱡᱚᱝ ᱠᱮᱫᱟ᱾ ᱟᱨ ᱥᱟᱶ ᱥᱟᱶᱛᱮ ᱠᱚᱨᱚᱱ ᱵᱮᱥᱨᱟ, ᱟᱢ ᱟᱹᱰᱤ ᱟᱭᱢᱟ ᱥᱟᱨᱦᱟᱣ ᱤᱧ ᱮᱢᱟᱢ ᱠᱟᱱᱟ᱾ ᱮᱱᱛᱮ ᱱᱚᱣᱟ ᱣᱟᱨᱥᱤᱯ ᱥᱚᱝ ᱟᱨ ᱢᱩᱪᱟᱹᱫ ᱨᱮ ᱚᱠᱟᱴᱟᱜ ᱥᱮᱨᱮᱧ ᱛᱟᱦᱮᱸ ᱠᱟᱱᱟ, ᱚᱱᱟ ᱠᱚ ᱞᱟᱹᱜᱤᱫ ᱦᱚᱸᱢ ᱥᱟᱯᱲᱟᱣ ᱠᱮᱫᱟ, ᱟᱨ ᱥᱟᱶ ᱥᱟᱶᱛᱮ ᱡᱟᱵᱮᱫ ᱥᱚᱸᱜᱮᱢ ᱠᱳᱚᱨᱰᱤᱱᱮᱴ ᱠᱮᱫᱟ, ᱟᱨ ᱱᱚᱣᱟ ᱟᱹᱰᱤ ᱢᱚᱡᱽ ᱯᱨᱳᱜᱨᱟᱢ ᱦᱩᱭ ᱫᱟᱲᱮᱭᱟᱫᱟ᱾ ᱢᱩᱪᱟᱹᱫ ᱨᱮᱧ ᱱᱮᱦᱚᱨᱮᱭᱟ ᱨᱮᱵᱷᱟᱨᱮᱱᱰ ᱤᱢᱟᱱᱩᱭᱮᱞ ᱢᱩᱨᱢᱩ, ᱤᱱᱰᱤᱭᱟ ᱠᱷᱚᱡ, ᱵᱷᱟᱨᱚᱛ ᱫᱤᱥᱚᱢ ᱠᱷᱚᱡ ᱢᱤᱫᱴᱮᱡ ᱠᱞᱳᱡᱤᱝ ᱯᱨᱮᱭᱟᱨ ᱟᱨ ᱵᱷᱚᱨᱟᱜ ᱠᱟᱛᱷᱟ ᱛᱮ ᱛᱤᱦᱤᱧ ᱠᱚᱭ ᱡᱚᱝ ᱮ ᱢᱩᱪᱟᱹᱫ ᱛᱟᱵᱚᱱᱟ, ᱟᱨ ᱱᱤᱭᱟᱹ ᱥᱚᱢᱚᱭ ᱩᱱᱤᱧ ᱡᱤᱢᱟᱹᱣᱟᱭ ᱠᱟᱱᱟ᱾ ᱟᱵᱚ ᱱᱚᱣᱟ ᱢᱩᱪᱟᱹᱫ ᱚᱠᱛᱮ ᱨᱮ ᱤᱥᱚᱨ ᱵᱚᱱ ᱨᱮᱱᱟᱜ ᱵᱟᱧᱪᱟᱣ ᱨᱮᱭᱟᱜ ᱫᱤᱱ ᱵᱟᱝᱞᱟᱫᱮᱥ, ᱱᱮᱯᱟᱞ ᱟᱨ ᱤᱱᱰᱤᱭᱟ ᱨᱮᱱ ᱢᱤᱫ ᱠᱟᱛᱮ ᱦᱳᱯ ᱯᱷᱚᱨ ᱥᱟᱱᱛᱟᱞ ᱦᱚᱛᱮ ᱛᱮ ᱟᱵᱚᱨᱮᱱ ᱡᱟᱹᱛ ᱞᱟᱹᱜᱤᱫ ᱱᱚᱣᱟ ᱥᱚᱢᱚᱭ ᱵᱚᱱ ᱵᱤᱛᱟᱹᱣ ᱫᱟᱲᱮ ᱟᱠᱟᱫᱟ᱾ ᱟᱨ ᱚᱱᱟ ᱫᱚ ᱟᱹᱣᱲᱤᱭᱟᱜ ᱫᱚ ᱵᱟᱝ ᱠᱟᱱᱟ᱾ ᱮᱱᱛᱮ ᱛᱤᱦᱤᱧ ᱵᱟᱧᱪᱟᱣ ᱨᱮ ᱟᱵᱮᱱ ᱡᱟᱹᱛ ᱵᱚᱭᱦᱟ ᱠᱚᱵᱚᱱ ᱥᱚᱦᱚᱨ ᱟᱠᱟᱫ ᱠᱚᱣᱟ, ᱚᱱᱟ ᱧᱩᱛᱩᱢ ᱛᱮ ᱤᱥᱚᱨ ᱵᱚᱱ ᱥᱟᱨᱦᱟᱣ ᱫᱮ ᱠᱟᱱᱟ᱾ ᱫᱮᱞᱟ ᱱᱚᱣᱟ ᱢᱩᱪᱟᱹᱫ ᱵᱚᱱ ᱥᱮᱞᱮᱫᱚᱜ᱾ ᱯᱮᱨᱮᱡ ᱥᱮᱨᱢᱟ ᱵᱟᱵᱟ, ᱥᱟᱨᱦᱟᱣ ᱢᱟᱱᱟᱣ ᱡᱚᱦᱟᱨᱟᱢ ᱠᱟᱱᱟ ᱤᱥᱚᱨ ᱵᱟᱵᱟ᱾ ᱮᱱᱛᱮ ᱟᱢᱟᱜ ᱫᱟᱭᱟ ᱫᱩᱞᱟᱹᱲ ᱥᱟᱢᱵᱤᱲ ᱜᱮᱭᱟ᱾ ᱟᱨ ᱚᱱᱠᱟᱛᱮ ᱛᱤᱦᱤᱧ ᱱᱚᱣᱟ ᱵᱤᱥᱮᱥ ᱫᱤᱱ ᱨᱮ ᱱᱚᱣᱟ ᱠᱨᱩᱥᱤᱯᱷᱤᱠᱮᱥᱚᱱ, ᱢᱮᱛᱟᱜ ᱢᱮ, ᱵᱷᱟᱹᱜᱤ ᱥᱩᱯᱚᱞ ᱨᱮ ᱟᱢᱨᱮᱱ ᱜᱤᱫᱽᱨᱟᱹ ᱠᱚ ᱛᱤᱦᱤᱧ ᱧᱟᱯᱟᱢ ᱠᱟᱛᱮ ᱱᱚᱣᱟ ᱦᱚᱛᱮ ᱛᱮ ᱟᱢ ᱴᱷᱮᱱ ᱞᱮ ᱥᱚᱦᱚᱫ ᱫᱟᱲᱮ ᱟᱠᱟᱫ ᱠᱚᱣᱟ ᱟᱞᱮᱨᱮᱱ ᱡᱟᱹᱛ ᱠᱚ᱾ ᱚᱱᱟ ᱧᱩᱛᱩᱢ ᱛᱮᱧ ᱥᱟᱨᱦᱟᱣᱮᱫ ᱢᱮ ᱠᱟᱱᱟ ᱯᱨᱚᱵᱷᱩ᱾ ᱛᱮ ᱱᱚᱣᱟ ᱦᱚᱛᱮ ᱛᱮ ᱟᱢᱟᱜ ᱜᱮ ᱥᱟᱨᱦᱟᱣ ᱟᱨ ᱢᱚᱦᱤᱢᱟ ᱦᱩᱭᱩᱜ ᱢᱟ᱾ ᱵᱟᱹᱲᱛᱤ ᱠᱟᱭᱛᱮ ᱤᱥᱚᱨ ᱵᱟᱵᱟ, ᱟᱞᱮ ᱡᱟᱹᱛ ᱨᱮᱱ ᱠᱚ ᱞᱟᱹᱜᱤᱫ ᱚᱠᱟ ᱞᱮ ᱠᱚᱭ ᱠᱟᱜ, ᱚᱱᱟ ᱨᱮᱭᱟᱜ ᱨᱚᱲ ᱨᱩᱣᱟᱹᱲ ᱫᱚ ᱟᱢ ᱫᱚᱢ ᱮᱢ ᱟᱠᱟᱫᱟ᱾ ᱵᱟᱵᱟ ᱤᱥᱚᱨ, ᱥᱟᱨᱦᱟᱣ ᱟᱞᱮ ᱜᱩᱱ ᱢᱟᱱᱟᱣ ᱡᱚᱦᱟᱨᱟᱢ ᱠᱟᱱᱟ᱾ ᱵᱟᱹᱲᱛᱤ ᱠᱟᱭᱛᱮ ᱛᱤᱦᱤᱧ ᱱᱚᱣᱟ ᱨᱮ ᱥᱮᱞᱮᱫ ᱟᱠᱟᱱ ᱢᱤᱢᱤᱫ ᱠᱚ ᱟᱢᱟᱜ ᱛᱤᱨᱤᱧ ᱡᱤᱢᱟᱹᱣ ᱟᱠᱟᱫ ᱠᱚᱣᱟ, ᱡᱮᱢᱚᱱ ᱩᱱᱠᱩ ᱫᱚ ᱟᱢ ᱨᱮᱱ ᱦᱚᱨᱟᱱ ᱠᱚ ᱦᱩᱭᱩᱜ ᱮᱴᱟᱜ ᱠᱚ ᱞᱟᱹᱜᱤᱫ᱾ ᱵᱟᱵᱟ ᱤᱥᱚᱨ, ᱱᱚᱣᱟ ᱨᱮᱱ ᱪᱟᱞᱟᱣ ᱵᱟᱱᱟᱣ ᱠᱚ, ᱟᱹᱭᱩᱨ ᱠᱚ ᱧᱩᱛᱩᱢ ᱛᱮᱧ ᱥᱟᱨᱦᱟᱣᱮᱫ ᱢᱮ ᱠᱟᱱᱟ᱾ ᱯᱨᱚᱵᱷᱩ, ᱤᱱᱟᱹ ᱢᱚᱱ, ᱤᱱᱟᱹ ᱟᱸᱴ ᱢᱚᱱ ᱵᱟᱲᱮ ᱫᱟᱱ ᱟᱞᱮ ᱢᱮ, ᱡᱮᱢᱚᱱ ᱡᱟᱣᱜᱮ ᱮᱠᱮᱱ ᱱᱚᱣᱟ ᱦᱚᱛᱮ ᱛᱮᱫᱚ ᱵᱟᱝ, ᱟᱯᱟᱱ ᱟᱹᱯᱤᱱ ᱡᱤᱭᱚᱱ ᱦᱚᱛᱮ ᱛᱮ ᱮᱴᱟᱜ ᱠᱚ ᱞᱟᱹᱜᱤᱫ, ᱢᱤᱫ ᱮᱴᱟᱜ ᱠᱚ ᱞᱟᱹᱜᱤᱫ ᱞᱮ ᱠᱚᱭ ᱥᱚᱦᱚᱫ ᱫᱟᱲᱮᱭᱟᱜ᱾ ᱟᱨ ᱚᱱᱠᱟᱛᱮ ᱤᱥᱚᱨ ᱵᱟᱵᱟ, ᱢᱤᱫᱴᱮᱱ ᱥᱚᱱᱚᱨ ᱥᱟᱹᱫᱷᱤᱱ ᱥᱟᱱᱛᱟᱞ ᱥᱚᱢᱟᱡᱽ ᱵᱮᱱᱟᱣ ᱨᱟᱠᱟᱵ ᱞᱟᱹᱜᱤᱫ ᱟᱢ ᱫᱚᱢ ᱢᱤᱢᱤᱫ ᱠᱚ ᱦᱚᱛᱮ ᱛᱮ ᱱᱚᱣᱟ ᱯᱩᱨᱟᱹᱣ ᱞᱟᱹᱜᱤᱫ ᱮᱢ ᱫᱟᱲᱮ ᱦᱚᱪᱚ ᱞᱮᱭᱟ᱾ ᱵᱟᱵᱟ ᱤᱥᱚᱨ, ᱛᱮᱦᱮᱧᱟᱜ ᱯᱨᱳᱜᱨᱟᱢ ᱧᱩᱛᱩᱢ ᱛᱮᱧ ᱥᱟᱨᱦᱟᱣ ᱟᱠᱟᱫ ᱢᱮᱭᱟ, ᱟᱨ ᱱᱚᱣᱟ ᱨᱮ ᱥᱮᱞᱮᱫ ᱟᱠᱟᱱ ᱧᱩᱛᱩᱢ ᱛᱮ ᱥᱟᱨᱦᱟᱣ ᱟᱠᱟᱫ ᱢᱮᱭᱟ᱾ ᱟᱢᱟᱜ ᱜᱮ ᱥᱟᱨᱦᱟᱣ ᱟᱨ ᱢᱚᱦᱤᱢᱟ ᱦᱩᱭᱩᱜ ᱢᱟ᱾ ᱵᱟᱹᱲᱛᱤ ᱠᱟᱭᱛᱮ ᱤᱥᱚᱨ ᱵᱟᱵᱟ, ᱱᱚᱣᱟ ᱜᱩᱰ ᱯᱷᱨᱟᱭᱰᱮ ᱨᱮ ᱠᱟᱞᱤᱥᱤᱭᱟ ᱨᱮ, ᱫᱮᱣᱟ ᱥᱮᱣᱟ ᱨᱮ, ᱴᱷᱟᱹᱭ ᱴᱷᱟᱹᱭ ᱨᱮ ᱥᱟᱱᱟᱢ ᱠᱚ ᱛᱩᱞᱩᱡ ᱤᱱᱟᱹ ᱜᱩᱦᱟ ᱟᱨ ᱤᱱᱟᱹ ᱥᱟᱨᱦᱟᱣ ᱵᱟᱲᱮ ᱦᱩᱭᱩᱜ ᱢᱟ᱾ ᱟᱨ ᱚᱱᱠᱟᱛᱮ ᱱᱚᱣᱟ ᱫᱤᱥᱚᱢ ᱨᱮ ᱯᱨᱚᱵᱷᱩ, ᱟᱢᱟᱜ ᱠᱟᱛᱷᱟ ᱵᱟᱹᱲᱛᱤ ᱤᱫᱤ ᱞᱟᱹᱜᱤᱫ ᱟᱢᱜᱮ ᱫᱟᱭᱟᱜ ᱢᱮ᱾ ᱱᱚᱣᱟᱧ ᱠᱚᱭ ᱠᱟᱭ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱤᱥᱚᱨ ᱵᱟᱵᱟ ᱫᱟᱭᱟ, ᱡᱤᱥᱩ ᱢᱟᱹᱥᱤᱭᱟᱜ ᱫᱩᱞᱟᱹᱲ ᱟᱨ ᱥᱚᱱᱚᱨ ᱡᱤᱣᱤ ᱨᱮ ᱦᱮᱞᱢᱮᱞ ᱢᱤᱢᱤᱫ ᱠᱚ ᱛᱩᱞᱩᱡ ᱱᱤᱛ ᱠᱷᱚᱱ ᱫᱟᱨᱟᱭ ᱫᱤᱱ ᱫᱷᱟᱹᱵᱤᱡ ᱛᱟᱦᱮᱸ ᱟᱠᱟᱱ ᱛᱟᱦᱮᱱ ᱢᱟ᱾ ᱟᱢᱮᱱ᱾ ᱟᱢᱮᱱ᱾ ᱡᱚᱛᱚ ᱠᱚ᱾ ᱡᱚᱦᱟᱨ᱾ ᱟᱢᱮᱱ᱾ ᱥᱟᱱᱟᱢ ᱠᱚ ᱡᱚᱦᱟᱨ, ᱟᱹᱰᱤ ᱟᱭᱢᱟ ᱥᱟᱨᱦᱟᱣ᱾ ᱡᱚᱛᱚ ᱦᱚᱲ ᱟᱹᱰᱤ ᱢᱚᱡᱽ ᱵᱚᱱ ᱡᱟᱨᱣᱟᱭᱮᱱᱟ, ᱠᱚᱭ ᱡᱚᱝ ᱨᱮᱵᱚᱱ ᱥᱮᱞᱮᱫ ᱮᱱᱟ᱾ ᱟᱨ ᱯᱟᱥᱮᱡ ᱟᱨᱦᱚᱸ ᱛᱤᱠᱤᱱ ᱚᱠᱛᱮ ᱡᱚᱛᱚ ᱡᱟᱭᱜᱟ ᱨᱮᱜᱮ ᱟᱵᱚ ᱵᱚᱱ ᱟᱨᱦᱚᱸ ᱟᱯᱱᱟ ᱟᱯᱱᱤ ᱢᱟᱸᱰᱮᱨ ᱨᱮᱵᱚᱱ ᱡᱟᱨᱣᱟᱜᱼᱟ᱾ ᱱᱚᱝᱠᱟ ᱜᱮ ᱠᱚᱭ ᱡᱚᱝ ᱨᱮᱵᱚᱱ ᱛᱟᱦᱮᱱ ᱢᱟ ᱟᱨ ᱤᱥᱚᱨ ᱵᱟᱵᱟ ᱟᱵᱚᱭ ᱵᱷᱚᱨ ᱵᱚᱱᱟ ᱟᱨ ᱵᱟᱹᱲᱛᱤ ᱧᱚᱜ ᱢᱤᱫ ᱢᱚᱱᱮᱭᱟᱱ ᱛᱮ ᱡᱮᱢᱚᱱ ᱵᱚᱱ ᱞᱟᱦᱟᱜ᱾ ᱤᱥᱚᱨ ᱜᱚᱲᱚ ᱟᱵᱚᱱ ᱢᱟ᱾ ᱤᱧ ᱥᱮᱫ ᱠᱷᱚᱱ ᱥᱟᱱᱟᱢ ᱠᱚ ᱡᱤᱥᱩ ᱢᱟᱨᱟᱝ᱾ ᱡᱚᱦᱟᱨ᱾